ᱡᱚᱦᱟᱨ, ᱤᱧ ᱞᱟᱫᱚᱢ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱛᱤᱦᱤᱧ ᱦᱚᱸ ᱫᱟᱸᱥᱟᱭ ᱫᱟᱬᱟᱱ ᱠᱚᱲᱟ ᱠᱚᱠᱚ ᱩᱰᱩᱠ ᱟᱠᱟᱱᱟ᱾ ᱢᱮᱱᱫᱚ ᱱᱚᱣᱟ ᱫᱟᱸᱥᱟᱭ ᱫᱟᱬᱟᱱ ᱮᱛᱚᱦᱚᱵ ᱟᱠᱟᱱᱟ, ᱜᱩᱨᱩ ᱪᱮᱞᱟ ᱫᱤᱥᱚᱢ ᱠᱚ ᱥᱟᱸᱜᱷᱟᱨ ᱮᱫᱟ, ᱫᱤᱥᱚᱢ ᱠᱚ ᱫᱟᱬᱟᱱ ᱠᱟᱱᱟ, ᱥᱟᱶ ᱥᱟᱶᱛᱮ ᱴᱷᱟᱹᱠᱩᱨᱟᱜ ᱠᱟᱛᱷᱟ ᱦᱚᱸᱠᱚ ᱯᱟᱥᱱᱟᱣ ᱮᱫᱟ ᱟᱨ ᱦᱟᱭ ᱦᱟᱭ ᱛᱟᱞᱟᱛᱮ ᱫᱩᱠ ᱨᱮᱱᱟᱜ ᱠᱟᱛᱷᱟ ᱦᱚᱸᱠᱚ ᱥᱚᱫᱚᱨ ᱮᱫᱟ᱾ ᱟᱨ ᱚᱱᱟ ᱞᱮᱠᱟ ᱨᱮᱜᱮ ᱱᱚᱣᱟ ᱫᱩᱠ ᱫᱟᱸᱥᱟᱭ ᱠᱟᱛᱷᱟ ᱫᱚ ᱦᱮᱡ ᱟᱠᱟᱱᱟ, ᱥᱮ ᱫᱩᱠ ᱫᱟᱸᱥᱟᱭ ᱛᱤᱦᱤᱧ ᱦᱚᱸ ᱫᱩᱠ ᱫᱟᱸᱥᱟᱭ ᱜᱮ ᱢᱮᱱᱚᱜᱚᱜ ᱠᱟᱱᱟ᱾ ᱟᱨ ᱱᱚᱣᱟ ᱠᱚ ᱵᱟᱵᱚᱫ ᱛᱮ ᱡᱟᱹᱥᱛᱤ ᱥᱟᱺᱦᱤᱡ ᱜᱟᱞᱢᱟᱨᱟᱣ ᱞᱟᱹᱜᱤᱫ ᱛᱮ ᱟᱵᱚ ᱥᱟᱶᱛᱮ ᱡᱚᱯᱲᱟᱣ ᱠᱟᱛᱮ ᱢᱮᱱᱟᱭ ᱠᱟᱫᱮᱭᱟ ᱥᱟᱹᱨᱤ ᱫᱷᱚᱨᱚᱢ ᱜᱩᱨᱩ ᱵᱟᱵᱟ ᱢᱟᱱᱚᱛᱟᱱ ᱥᱚᱢᱟᱭ ᱠᱤᱥᱠᱩ ᱜᱚᱢᱠᱮ ᱢᱮᱱᱟᱭ ᱠᱟᱫᱮᱭᱟ ᱥᱟᱶᱨᱮ᱾ ᱮᱸᱰᱮᱠᱷᱟᱱ ᱥᱟᱹᱜᱩᱱ ᱫᱟᱨᱟᱢ ᱜᱚᱢᱠᱮ᱾ ᱦᱮᱸ, ᱦᱮᱸ, ᱡᱚᱦᱟᱨ ᱜᱮ᱾ ᱡᱚᱦᱟᱨ᱾ ᱜᱚᱢᱠᱮ ᱴᱷᱮᱱ ᱯᱳᱭᱞᱳ ᱢᱤᱫᱴᱟᱝ ᱠᱟᱛᱷᱟ, ᱱᱚᱜᱼᱚᱭ ᱡᱮ ᱫᱟᱸᱥᱟᱭ ᱫᱟᱬᱟᱱ ᱠᱚᱲᱟ ᱠᱚᱠᱚ ᱩᱰᱩᱠ ᱠᱟᱱᱟ, ᱜᱩᱨᱩ ᱪᱮᱞᱟ ᱠᱚ ᱩᱰᱩᱠ ᱟᱠᱟᱱᱟ, ᱟᱫᱚ ᱛᱤᱦᱤᱧ ᱞᱮᱠᱟᱱ ᱫᱤᱱ ᱨᱮ ᱜᱩᱨᱩ ᱪᱮᱞᱟ ᱡᱚᱠᱷᱚᱱ ᱠᱚ ᱩᱰᱩᱠᱚᱜ ᱠᱟᱱᱟ, ᱟᱫᱚ ᱢᱤᱫᱴᱟᱝ ᱯᱳᱭᱞᱳ ᱨᱮᱜᱮ ᱢᱤᱫᱴᱟᱝ ᱨᱟᱹᱲ ᱟᱲᱟᱝ ᱛᱮ ᱟᱸᱡᱚᱢ ᱥᱟᱱᱟ ᱠᱟᱱᱟ ᱡᱮ ᱚᱠᱟ ᱞᱮᱠᱟ ᱨᱟᱹᱲ ᱨᱟᱦᱟᱣ ᱟᱛᱮᱫ ᱱᱚᱣᱟ ᱫᱩᱠ ᱫᱟᱸᱥᱟᱭ ᱟᱛᱮᱫ ᱜᱩᱨᱩ ᱪᱮᱞᱟ ᱠᱚ ᱩᱰᱩᱠᱚᱜ ᱠᱟᱱᱟ᱾ ᱦᱮᱸ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱛᱚᱠᱚᱭ ᱜᱩᱨᱩ ᱱᱩᱨᱟᱞ ᱛᱮ ᱵᱚᱦᱚᱜ ᱫᱚᱠᱚ ᱱᱟᱲᱜᱚᱭᱮ᱾ ᱦᱟᱭ ᱦᱟᱭ, ᱛᱚᱠᱚᱭ ᱪᱮᱞᱟ ᱵᱟᱦᱮᱨ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨᱩ ᱠᱮ᱾ ᱦᱟᱭ ᱨᱮ, ᱦᱟᱭ ᱨᱮ, ᱫᱷᱚᱨᱚᱢ ᱜᱩᱨᱩ ᱱᱩᱨᱟᱞ ᱛᱮ ᱯᱚᱦᱚ ᱫᱚᱠᱚ ᱱᱟᱲᱠᱚᱭᱮ᱾ ᱦᱟᱭ ᱦᱟᱭ, ᱫᱷᱚᱨᱚᱢ ᱪᱮᱞᱟ ᱵᱟᱦᱮᱨ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨᱩ ᱠᱮ᱾ ᱦᱟᱭ ᱨᱮ, ᱦᱟᱭ ᱨᱮ, ᱠᱟᱢᱨᱩ ᱜᱩᱨᱩ ᱰᱩᱨᱟᱞ ᱛᱮ ᱯᱚᱫᱚ ᱠᱚ ᱱᱟᱲᱜᱚᱭᱮ᱾ ᱦᱟᱭ ᱦᱟᱭ, ᱠᱟᱢᱨᱩ ᱪᱮᱞᱟ ᱵᱟᱦᱨᱮ ᱛᱮ ᱜᱷᱟᱱᱴᱟ ᱵᱟᱲᱮ ᱯᱟᱠᱟᱲᱮ ᱠᱚ ᱰᱤᱧ ᱰᱟᱹᱵᱩᱨ ᱠᱮ᱾ ᱦᱟᱭ ᱨᱮ, ᱦᱟᱭ ᱨᱮ, ᱵᱷᱩᱣᱟᱹᱝ ᱜᱩᱨᱩ ᱰᱩᱨᱟᱞ ᱛᱮ ᱯᱚᱫᱚ ᱠᱚ ᱱᱟᱲᱜᱚᱭᱮ᱾ ᱦᱟᱭ ᱦᱟᱭ, ᱵᱷᱩᱣᱟᱹᱝ ᱪᱮᱞᱟ ᱵᱟᱦᱨᱮ ᱛᱮ ᱜᱷᱟᱱᱴᱟ ᱵᱟᱲᱮ ᱯᱟᱠᱟᱲᱮ ᱠᱚ ᱰᱤᱧ ᱰᱟᱹᱵᱩᱨ ᱠᱮ᱾ ᱜᱷᱟᱱᱴᱟ ᱵᱟᱲᱮ ᱯᱟᱠᱟᱲᱮ ᱠᱚ ᱰᱤᱧ ᱰᱟᱹᱵᱩᱨ ᱠᱮ᱾ ᱡᱚᱦᱟᱨ᱾ ᱟᱹᱰᱤ ᱱᱟᱯᱟᱭ ᱢᱤᱫᱴᱟᱝ ᱫᱟᱸᱥᱟᱭ ᱥᱮᱨᱮᱧ᱾ ᱟᱫᱚ ᱱᱚᱣᱟ ᱜᱩᱨᱩ ᱵᱟᱵᱟ ᱟᱢ ᱴᱷᱮᱱ ᱠᱷᱚᱱ ᱟᱥᱚᱜ ᱦᱩᱭᱩᱜᱼᱟ, ᱦᱚᱸᱜᱼᱚᱭ ᱱᱚᱣᱟ ᱡᱟᱦᱟᱸ ᱫᱟᱸᱥᱟᱭ ᱥᱮᱨᱮᱧ ᱮᱢ ᱟᱹᱲᱛᱤ ᱠᱮᱫ ᱛᱟᱵᱚᱱᱟ, ᱱᱚᱣᱟ ᱨᱮᱱᱟᱜ ᱵᱷᱮᱫ ᱦᱚᱸ ᱵᱷᱟᱜᱟᱣ ᱠᱟᱛᱟᱵᱚᱱ ᱢᱮ᱾ ᱦᱮᱸ, ᱠᱟᱛᱷᱟ ᱦᱩᱭᱩᱜ ᱠᱟᱱᱟ, ᱴᱷᱟᱹᱠᱩᱨ ᱥᱮᱨᱢᱟᱯᱩᱨᱤ ᱠᱷᱚᱱ ᱯᱟᱯ ᱠᱟᱹᱢᱤ ᱨᱮ ᱵᱟᱹᱭ ᱟᱠᱟᱱ ᱢᱟᱹᱱᱢᱤ ᱠᱚ ᱱᱟᱥᱟᱣ ᱞᱟᱹᱜᱤᱫ, ᱱᱩᱠᱩ ᱫᱷᱟᱥᱟᱣ ᱜᱤᱰᱤ ᱞᱟᱹᱜᱤᱫ ᱢᱟᱹᱱᱢᱤ ᱫᱤᱥᱚᱢ ᱠᱚ ᱫᱟᱸᱥ ᱮᱫᱟ, ᱢᱟᱱᱮ ᱴᱷᱟᱹᱠᱨᱟᱹᱱᱟᱜ ᱥᱩᱱᱩᱢ ᱥᱤᱸᱫᱩᱨ ᱥᱮᱨᱢᱟᱯᱩᱨᱤ ᱨᱮᱠᱚ ᱟᱥᱮᱱ ᱮᱫᱟ᱾ ᱟᱫᱚ ᱛᱟᱦᱚᱞᱮ ᱠᱷᱟᱱ ᱱᱩᱠᱩ ᱥᱮᱨᱢᱟᱯᱩᱨᱤ ᱠᱷᱚᱱ ᱴᱷᱟᱹᱠᱩᱨ ᱥᱮᱸᱜᱮᱞ ᱫᱟᱜ ᱡᱟᱹᱲᱤ ᱠᱮᱫᱟ᱾ ᱥᱮᱸᱜᱮᱞ ᱫᱟᱜ ᱡᱟᱹᱲᱤ ᱥᱟᱶ ᱥᱟᱶᱛᱮ ᱥᱤᱧ ᱵᱤᱨ ᱢᱟᱱ ᱵᱤᱨ ᱨᱮ ᱥᱮᱸᱜᱮᱞ ᱫᱟᱜ ᱡᱟᱹᱲᱤᱭᱮᱱᱟ, ᱢᱟᱹᱱᱢᱤ ᱠᱚ ᱵᱚᱛᱚᱨ ᱞᱟᱯᱟᱞᱚᱯᱚᱭᱮᱱᱟ ᱠᱚ᱾ ᱥᱮᱨᱢᱟᱯᱩᱨᱤ ᱠᱷᱚᱱ ᱴᱷᱟᱹᱠᱩᱨ ᱯᱚᱦᱚᱭ ᱟᱲᱟᱜ ᱠᱮᱫ ᱠᱚᱣᱟ᱾ ᱯᱚᱦᱚᱲ ᱫᱚ ᱡᱤᱵᱟᱱᱩ ᱠᱟᱱᱟ ᱠᱚ, ᱵᱷᱟᱭᱨᱟᱥ ᱠᱟᱱᱟ ᱠᱚ᱾ ᱱᱩᱠᱩ ᱟᱲᱟᱜ ᱠᱮᱫ ᱠᱷᱟᱱ ᱢᱟᱹᱱᱢᱤᱭᱟᱜ ᱦᱚᱲᱢᱚ ᱨᱮ ᱵᱚᱞᱚ ᱠᱟᱛᱮ ᱨᱳᱜᱽ ᱟᱡᱟᱨ ᱠᱚ ᱥᱤᱨᱡᱚᱱ ᱠᱮᱫᱟ᱾ ᱛᱚ ᱢᱟᱹᱱᱢᱤᱭᱟᱜ ᱦᱚᱲᱢᱚ ᱜᱮ ᱢᱤᱫᱴᱟᱝ ᱜᱷᱟᱱᱴᱟ ᱵᱟᱲᱮ ᱯᱟᱠᱟᱲᱮ ᱠᱟᱱᱟ᱾ ᱱᱚᱣᱟ ᱜᱮ ᱢᱤᱫᱴᱟᱝ ᱞᱩᱜᱩ ᱵᱩᱨᱩ ᱠᱟᱱᱟ᱾ ᱦᱚᱭ ᱫᱚ ᱦᱚᱭ, ᱞᱩᱜᱩ ᱵᱩᱨᱩ ᱨᱮ ᱦᱚᱭ ᱫᱚ ᱦᱚᱭ, ᱜᱷᱟᱱᱴᱟ ᱵᱟᱲᱮ ᱨᱮ ᱦᱚᱭ ᱫᱚ ᱦᱚᱭ᱾ ᱱᱚᱜᱼᱚᱭ ᱡᱮ ᱦᱚᱭ ᱠᱟᱛᱷᱟ ᱞᱟᱹᱭᱚᱜ ᱠᱟᱱ ᱫᱚ ᱫᱟᱸᱥᱟᱭ ᱥᱮᱨᱮᱧ ᱨᱮᱜᱮ, ᱱᱚᱣᱟ ᱫᱚ ᱦᱚᱲᱢᱚ ᱨᱮᱱᱟᱜ ᱢᱩ ᱛᱮ ᱦᱚᱭ ᱵᱚᱞᱚᱱ ᱠᱟᱱᱟ, ᱩᱰᱩᱠ ᱠᱟᱛᱮ ᱡᱤᱣᱤ ᱟᱹᱛᱤᱧᱚᱜ ᱠᱟᱱᱟ᱾ ᱛᱟᱦᱞᱮ ᱱᱚᱜᱼᱚᱭ ᱞᱩᱜᱩ ᱵᱩᱨᱩ ᱨᱮ ᱞᱩᱜᱩ ᱞᱩᱢᱟᱹᱝ ᱢᱮᱱᱟᱭᱟ, ᱱᱩᱭᱮ ᱟᱹᱛᱤᱧ ᱠᱟᱱᱟᱭ, ᱴᱩᱰᱟᱹᱝ ᱠᱟᱱᱟᱭ᱾ ᱱᱚᱣᱟ ᱜᱮ ᱢᱤᱫᱴᱟᱝ ᱜᱷᱟᱱᱴᱟ ᱵᱟᱲᱮ ᱯᱟᱠᱟᱲᱮ ᱠᱟᱱᱟ᱾ ᱱᱚᱣᱟ ᱫᱚ ᱡᱤᱣᱤ ᱨᱮᱱᱟᱜ ᱨᱟᱹᱲ ᱠᱟᱱᱟ᱾ ᱟᱫᱚ ᱢᱟᱹᱱᱢᱤ ᱡᱚᱠᱷᱚᱱᱟᱜ ᱱᱚᱝᱠᱟ ᱡᱳᱜᱽ ᱥᱮ ᱡᱤᱵᱟᱱᱩ ᱨᱮᱱᱟᱜ ᱚᱨᱥᱚᱝ ᱛᱮ ᱦᱚᱲᱢᱚ ᱨᱩᱯᱤ ᱜᱷᱟᱱᱴᱟ ᱵᱟᱲᱮ ᱯᱟᱠᱟᱲᱮ ᱱᱟᱥᱟᱜ ᱠᱟᱱ ᱫᱚ, ᱰᱤᱝ ᱰᱟᱹᱵᱽᱨᱩᱜ ᱠᱟᱱ ᱫᱚ, ᱚᱱᱟᱜᱮ ᱴᱷᱟᱹᱠᱩᱨ ᱟᱨᱟᱫᱷᱚᱱ ᱨᱮ ᱴᱷᱟᱹᱠᱩᱨ ᱴᱷᱮᱱ ᱠᱚ ᱱᱚᱣᱟ ᱠᱚ ᱜᱟᱦᱟᱣ ᱫᱟᱠᱚ, ᱴᱷᱟᱹᱠᱩᱨᱟᱜ ᱠᱟᱛᱷᱟ ᱨᱮ ᱦᱟᱭ ᱦᱟᱭ ᱫᱟᱠᱚ ᱡᱮ ᱚᱠᱚᱭ ᱜᱩᱨᱩ ᱩᱰᱟᱹᱞ ᱛᱮ ᱯᱩᱦᱩ ᱫᱚᱠᱚ ᱟᱬᱜᱚᱭᱮᱱ, ᱯᱩᱦᱩ ᱢᱟᱱᱮ ᱡᱤᱵᱟᱱᱩ, ᱱᱚᱣᱟ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨ ᱠᱮᱫ᱾ ᱟᱨ ᱫᱷᱚᱨᱚᱢ ᱜᱩᱨᱩ ᱩᱰᱟᱹᱞ ᱛᱮ ᱯᱩᱦᱩ ᱫᱚᱠᱚ ᱟᱬᱜᱚᱭᱮᱱ, ᱥᱮ ᱫᱷᱚᱨᱚᱢ ᱪᱮᱞᱟ ᱵᱟᱦᱮᱨ ᱛᱮ ᱯᱩᱦᱩ ᱫᱚᱠᱚ ᱟᱬᱜᱚᱭᱮᱱ, ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨ ᱠᱮᱫ᱾ ᱢᱟᱹᱱᱢᱤᱭᱟᱜ ᱟᱠᱚᱣᱟᱜ ᱡᱤᱣᱤ ᱟᱨᱟᱫᱷᱚᱱ ᱨᱮ ᱱᱚᱜᱼᱚᱭ ᱡᱮ ᱦᱚᱲᱢᱚ ᱱᱟᱥᱟᱜ ᱠᱟᱱᱟ, ᱱᱤᱛᱚᱜ ᱵᱟᱥᱛᱚᱵ ᱠᱷᱮᱛᱨᱮ ᱨᱮ ᱱᱚᱜᱼᱚᱭ ᱛᱮᱦᱮᱧ ᱟᱵᱚ ᱯᱩᱦᱩᱭ ᱟᱲᱟᱜ ᱟᱠᱟᱫ ᱠᱚ ᱴᱷᱟᱹᱠᱩᱨ᱾ ᱰᱟᱠᱛᱟᱨᱤ ᱥᱟᱥᱛᱨᱚ ᱱᱚᱣᱟ ᱫᱷᱟᱹᱨᱛᱤ ᱨᱮ ᱢᱤᱫᱴᱟᱝ ᱚᱠᱮᱡᱚᱜ ᱚᱵᱚᱥᱛᱷᱟ ᱨᱮ ᱦᱮᱡ ᱟᱠᱟᱱᱟ᱾ ᱟᱵᱚᱣᱟᱜ ᱡᱚᱢᱥᱤᱢ ᱵᱤᱱᱛᱤ ᱨᱮᱱᱟᱜ ᱥᱮᱫᱟᱭ ᱨᱮᱱᱟᱜ ᱱᱚᱣᱟ ᱠᱟᱛᱷᱟ ᱛᱤᱱᱟᱹᱜ ᱯᱨᱟᱥᱚᱝᱜᱤᱠᱚᱛᱟ, ᱛᱤᱱᱟᱹᱜ ᱵᱟᱥᱛᱚᱵᱚᱛᱟ ᱱᱤᱛᱚᱜ ᱦᱚᱸ ᱧᱮᱞᱚᱜ ᱠᱟᱱᱟ᱾ ᱛᱮᱦᱮᱧ ᱚᱱᱟ ᱠᱚᱨᱳᱱᱟ ᱵᱷᱟᱭᱨᱟᱥ ᱦᱮᱡ ᱮᱱᱟ᱾ ᱦᱟᱱᱮ ᱡᱚᱠᱷᱚᱱ ᱱᱚᱣᱟ ᱵᱷᱟᱭᱨᱟᱥ ᱠᱚ ᱩᱱᱤ 2020 ᱥᱟᱞ ᱥᱮᱫ ᱮᱦᱚᱵ ᱮᱱᱟ, ᱩᱱ ᱥᱚᱢᱚᱭ ᱩᱱᱠᱩ ᱤᱱᱴᱟᱨᱱᱮᱴ ᱨᱮᱠᱚ ᱱᱤᱛᱚᱜ ᱤᱱᱴᱟᱨᱱᱮᱴ ᱰᱚᱴ ᱠᱚᱢ ᱡᱩᱜᱽ ᱨᱮᱠᱚ ᱞᱟᱹᱭ ᱠᱮᱫᱟ ᱠᱚ ᱡᱮ ᱦᱟᱱᱟ ᱵᱷᱩᱢᱚᱫᱽᱫᱷᱚ ᱥᱟᱜᱚᱨ ᱦᱟᱱᱟ ᱯᱟᱨᱚᱢ ᱠᱷᱚᱱᱟᱜ ᱯᱚᱝᱜᱚᱯᱟᱞ ᱠᱚ ᱦᱤᱡᱩᱜ ᱠᱟᱱᱟ, ᱯᱩᱦᱩ ᱠᱚ ᱦᱤᱡᱩᱜ ᱠᱟᱱᱟ᱾ ᱱᱩᱠᱩ ᱦᱮᱡ ᱠᱟᱛᱮ ᱟᱵᱚ ᱱᱚᱣᱟ ᱫᱤᱥᱚᱢ ᱠᱚ ᱵᱚᱞᱚᱭᱮᱱᱟ ᱠᱚ, ᱯᱟᱠᱤᱥᱛᱟᱱ ᱠᱚ ᱵᱚᱞᱚ ᱞᱮᱱᱟ, ᱱᱚᱝᱠᱟ ᱵᱟᱝᱞᱟᱫᱮᱥ ᱨᱮᱱᱟᱜ ᱱᱚᱣᱟ ᱠᱚᱠᱥ ᱵᱟᱡᱟᱨ ᱠᱚ ᱵᱚᱞᱚ ᱞᱮᱱᱟ᱾ ᱟᱨᱚ ᱯᱟᱠᱤᱥᱛᱟᱱ ᱫᱚ ᱪᱤᱱᱟ ᱯᱨᱚᱡᱩᱠᱛᱤ ᱠᱚ ᱟᱹᱜᱩ ᱠᱟᱛᱮ ᱱᱩᱠᱩ ᱜᱚᱡ ᱠᱮᱫ ᱠᱚᱣᱟ ᱠᱚ᱾ ᱛᱟᱦᱞᱮ ᱩᱱᱠᱩ ᱯᱚᱝᱜᱚᱯᱟᱞ ᱡᱮᱢᱚᱱ ᱥᱮᱨᱢᱟ ᱛᱮ ᱫᱟᱨᱮ ᱱᱟᱥᱟᱣ ᱞᱟᱹᱜᱤᱫ ᱠᱚ ᱦᱮᱡ ᱟᱠᱟᱱᱟ, ᱟᱵᱟᱨ ᱵᱷᱟᱭᱨᱟᱥ ᱦᱚᱸ ᱱᱩᱠᱩ ᱯᱩᱦᱩ ᱠᱚ ᱦᱮᱡ ᱟᱠᱟᱱᱟ, ᱢᱟᱹᱱᱢᱤᱭᱟᱜ ᱡᱤᱣᱤ ᱠᱚ ᱱᱟᱥᱟᱣ ᱮᱫᱟ᱾ ᱱᱚᱣᱟ ᱠᱟᱛᱷᱟ ᱜᱮ ᱱᱚᱣᱟ ᱥᱮᱨᱮᱧ ᱛᱟᱞᱟᱛᱮ ᱴᱷᱟᱹᱠᱩᱨ ᱟᱨᱟᱫᱷᱚᱱ ᱨᱮ ᱢᱟᱹᱱᱢᱤ ᱠᱚ ᱱᱚᱣᱟ ᱠᱚ ᱜᱟᱦᱟᱣ ᱠᱮᱫᱟ᱾ ᱟᱹᱰᱤ ᱱᱟᱯᱟᱭ ᱢᱤᱫᱴᱟᱝ ᱥᱮᱨᱮᱧ, ᱟᱨ ᱱᱚᱣᱟ ᱨᱮᱱᱟᱜ ᱡᱟᱦᱟᱸ ᱵᱷᱤᱛᱤᱨ ᱜᱟᱵᱮ ᱨᱟᱥᱟ ᱠᱟᱱᱟ, ᱥᱟᱹᱨᱤᱜᱮ ᱡᱮ 2020 ᱥᱟᱞ ᱨᱮ ᱠᱳᱨᱳᱱᱟ ᱵᱷᱟᱭᱨᱟᱥ ᱦᱤᱡᱩᱜ ᱠᱟᱱᱟ, ᱢᱮᱱᱠᱷᱟᱱ ᱟᱹᱰᱤ ᱯᱟᱹᱦᱤᱞ ᱨᱮ ᱥᱟᱱᱛᱟᱲ ᱱᱚᱣᱟ ᱠᱚ ᱟᱭ ᱩᱢᱟᱹᱱ ᱫᱟᱲᱮ ᱠᱟᱜ ᱛᱟᱦᱮᱸᱫ, ᱡᱟᱦᱟᱸ ᱫᱚ ᱥᱮᱨᱮᱧ ᱨᱮ ᱛᱤᱦᱤᱧ ᱦᱚᱸ ᱜᱟᱜ ᱜᱟᱵᱟᱱ ᱠᱟᱛᱮ ᱢᱮᱱᱟᱜ ᱟᱠᱟᱫᱟ ᱟᱨ ᱥᱮᱨᱮᱧ ᱛᱟᱞᱟ ᱛᱮᱜᱮ ᱪᱟᱨᱪᱟ ᱦᱤᱡᱩᱜ ᱠᱟᱱᱟ᱾ ᱟᱫᱚ ᱜᱩᱨᱩ ᱵᱟᱵᱟ ᱴᱷᱮᱱ ᱢᱤᱫᱴᱟᱝ ᱠᱩᱠᱞᱤ ᱱᱤᱛ ᱛᱟᱦᱮᱱᱟ, ᱱᱚᱜᱼᱚᱭ ᱡᱮ ᱩᱱᱟᱹᱜ ᱫᱤᱱ ᱠᱷᱚᱱ ᱫᱟᱸᱥᱟᱭ ᱫᱟᱬᱟᱱ ᱦᱩᱭᱩᱜ ᱠᱟᱱᱟ, ᱟᱫᱚ ᱫᱟᱸᱥᱟᱭ ᱫᱟᱬᱟᱱ ᱨᱮᱱᱟᱜ ᱢᱤᱫᱴᱟᱝ ᱥᱟᱡᱽ ᱧᱮᱞ ᱟᱠᱟᱱᱟ ᱡᱮ ᱜᱚᱜᱚ ᱦᱚᱲᱟᱜ ᱨᱩᱯ ᱦᱟᱛᱟᱣ ᱠᱟᱛᱮ ᱢᱟᱱᱮ ᱫᱟᱸᱥᱟᱭ ᱫᱟᱬᱟᱱ ᱠᱚ ᱩᱰᱩᱝᱚᱜᱼᱟ᱾ ᱟᱫᱚ ᱦᱚᱸᱜᱼᱚᱭ ᱱᱚᱣᱟ ᱫᱚ ᱪᱮᱫ ᱞᱟᱹᱜᱤᱫ, ᱪᱮᱫ ᱠᱷᱟᱹᱛᱤᱨ? ᱱᱚᱣᱟ ᱟᱹᱰᱤ ᱢᱟᱨᱟᱝ ᱢᱤᱫᱴᱟᱝ ᱠᱟᱛᱷᱟ ᱨᱟᱯᱟᱪᱟᱜ ᱛᱤᱦᱤᱧ ᱮᱛᱚᱦᱚᱵ ᱟᱠᱟᱱᱟ᱾ ᱟᱫᱚ ᱚᱱᱟ ᱦᱚᱛᱮᱡ ᱛᱮ ᱚᱱᱟ ᱠᱩᱠᱞᱤᱧ ᱫᱚᱦᱚᱭᱮᱫᱟ, ᱜᱩᱨᱩ ᱵᱟᱵᱟ᱾ ᱦᱮᱸ, ᱦᱮᱸ, ᱦᱮᱸ᱾ ᱠᱟᱛᱷᱟ ᱦᱩᱭᱩᱜ ᱠᱟᱱᱟ, ᱥᱮᱨᱢᱟᱯᱩᱨᱤ ᱨᱮ ᱴᱷᱟᱹᱠᱩᱨᱮ ᱢᱮᱱ ᱠᱮᱫᱟ ᱡᱮ ᱱᱩᱠᱩ ᱯᱟᱹᱯᱤ ᱟᱠᱟᱱ ᱢᱟᱹᱱᱢᱤ ᱫᱚ, ᱡᱟᱦᱟᱸᱭ ᱫᱚ ᱤᱧᱟᱹᱜ ᱱᱮᱢᱟᱪᱟᱨ ᱪᱚᱞ ᱞᱟᱹᱜᱤᱫ, ᱤᱧᱟᱹᱜ ᱟᱹᱨᱤ, ᱤᱧᱟᱹᱜ ᱥᱮᱨᱣᱟ ᱪᱚᱞ ᱞᱟᱹᱜᱤᱫ ᱢᱚᱧᱪᱚᱯᱩᱨᱤ ᱨᱮ ᱠᱷᱩᱞᱟᱹᱣ ᱞᱟᱹᱜᱤᱫ ᱤᱧ ᱠᱳᱞ ᱟᱠᱟᱫ ᱠᱚᱫᱚ, ᱤᱧᱟᱹᱜ ᱡᱤᱣᱤᱧ ᱦᱟᱹᱴᱤᱧ ᱟᱠᱟᱫ ᱠᱚᱫᱚ, ᱱᱩᱠᱩ ᱯᱟᱯ ᱨᱮᱠᱚ ᱵᱟᱹᱭᱮᱱ ᱠᱷᱟᱱ ᱫᱚ ᱤᱧᱟᱹᱜ ᱛᱚ ᱡᱟᱦᱟᱸ ᱱᱮᱢᱟᱪᱟᱨ, ᱤᱧᱟᱹᱜ ᱥᱮᱨᱣᱟ ᱢᱚᱧᱪᱚᱯᱩᱨᱤ ᱨᱮ ᱵᱟᱝ ᱠᱚ ᱪᱚᱞᱟ, ᱛᱟᱦᱞᱮ ᱱᱩᱠᱩ ᱫᱚᱧ ᱫᱷᱟᱥᱟᱣ ᱠᱚᱣᱟ, ᱱᱟᱥᱟᱣ ᱠᱚᱣᱟ᱾ ᱛᱟᱦᱞᱮ ᱱᱚᱝᱠᱟ ᱡᱚᱠᱷᱚᱱᱮ ᱞᱟᱹᱭ ᱠᱮᱫ ᱠᱷᱟᱱ ᱫᱚ, ᱛᱟᱦᱞᱮ ᱠᱟᱛᱷᱟ ᱥᱟᱶ ᱥᱟᱶᱛᱮ ᱢᱚᱧᱪᱚᱯᱩᱨᱤ ᱨᱮ ᱥᱮᱸᱜᱮᱞ ᱫᱟᱜ ᱡᱟᱹᱲᱤᱭᱮᱫ ᱢᱮᱱᱟ, ᱯᱩᱦᱩᱭ ᱟᱲᱟᱜ ᱠᱮᱫ ᱠᱚᱣᱟ, ᱡᱤᱵᱟᱱᱩ ᱠᱚ ᱦᱮᱡ ᱮᱱᱟ ᱢᱟᱹᱱᱢᱤᱭᱟᱜ ᱜᱷᱟᱱᱴᱟ ᱵᱟᱲᱮ ᱯᱟᱠᱟᱲᱮ ᱠᱚ, ᱰᱤᱝ ᱰᱟᱹᱵᱩᱨ ᱫᱟᱠᱚ, ᱦᱚᱲᱢᱚ ᱠᱚ ᱫᱷᱩᱣᱟᱹ ᱠᱚ ᱱᱚᱥᱴᱚᱭ ᱫᱟᱠᱚ ᱥᱮ ᱵᱟᱹᱲᱤᱡ ᱫᱟᱠᱚ, ᱟᱡᱟᱨ ᱵᱚᱞᱚᱭᱮᱱᱟ᱾ ᱛᱟᱦᱞᱮ ᱠᱷᱟᱱ ᱴᱷᱟᱹᱠᱩᱨ ᱛᱤ ᱥᱟᱵ ᱠᱟᱛᱮ ᱴᱷᱟᱹᱠᱨᱟᱹᱱᱮ ᱢᱮᱱ ᱠᱮᱫᱟ, "ᱮ ᱜᱚᱸᱥᱟᱭ, ᱟᱞᱟᱝ ᱨᱮᱱ ᱦᱚᱯᱚᱱ ᱠᱟᱱᱟ ᱠᱚ, ᱦᱟᱯᱮ ᱟᱞᱚᱢ ᱨᱟᱸᱜᱟᱜ ᱛᱟᱞᱟᱝᱟ᱾ ᱢᱟᱦᱮ ᱠᱟᱹᱭ ᱜᱚᱫ ᱟᱠᱟᱫᱟ ᱠᱚ, ᱫᱮ ᱤᱠᱟᱹ ᱠᱚᱢ, ᱤᱧ ᱞᱤᱴᱟᱹᱧ ᱦᱚᱦᱚᱣᱟᱭ ᱠᱟᱱᱟ᱾ ᱞᱤᱴᱟᱹ ᱛᱟᱹᱞᱤᱧ ᱢᱟᱹᱱᱢᱤ ᱫᱷᱚᱨᱚᱢ ᱰᱟᱦᱟᱨ ᱨᱮ ᱱᱩᱠᱩ ᱢᱟᱹᱱᱢᱤ ᱞᱤᱧ ᱤᱫᱤ ᱠᱚᱣᱟᱞᱤᱧ᱾ ᱟᱞᱟᱝᱟᱜ ᱠᱚ ᱜᱟᱦᱟᱣ ᱦᱚᱪᱚ ᱠᱚᱣᱟᱹᱧ, ᱟᱫᱚ ᱟᱞᱚᱢ ᱨᱟᱹᱜᱤᱜ ᱛᱟᱞᱟᱝ, ᱦᱟᱯᱮ ᱥᱮ ᱱᱟᱦᱟᱜ ᱠᱟᱹᱴᱤᱡ ᱤᱭᱟᱹ ᱥᱟᱵ ᱢᱮ, ᱫᱷᱳᱨᱡᱚ ᱛᱟᱞᱟᱝ ᱢᱮ᱾" ᱟᱫᱚ ᱚᱱᱠᱟ ᱚᱵᱚᱥᱛᱷᱟ ᱞᱤᱴᱟᱹ ᱦᱚᱦᱚᱣᱟᱫᱮ ᱛᱮ ᱴᱷᱟᱹᱠᱨᱟᱹᱱ ᱟᱭᱟᱜ ᱥᱟᱯᱟᱵ, ᱥᱩᱱᱩᱢ ᱥᱤᱸᱫᱩᱨ, ᱟᱭᱟᱜ ᱥᱟᱝᱠᱷᱟ, ᱥᱟᱹᱲᱤ, ᱟᱨ ᱚᱱᱟ ᱥᱟᱶᱛᱮ ᱴᱷᱟᱹᱠᱩᱨᱟᱜ ᱞᱤᱯᱷᱩᱨ ᱯᱟᱭᱜᱚᱱ, ᱱᱚᱣᱟ ᱥᱟᱱᱟᱢ ᱢᱚᱧᱪᱚᱯᱩᱨᱤ ᱨᱮ ᱠᱳᱞ ᱠᱮᱫᱟᱭ᱾ ᱢᱮᱛᱟ ᱫᱮᱭᱟ, ᱢᱚᱧᱪᱚᱯᱩᱨᱤ ᱨᱮ ᱢᱟᱹᱱᱢᱤ, ᱱᱩᱠᱩ 12 ᱜᱚᱴᱟᱝ ᱜᱩᱨᱩ ᱵᱚᱸᱜᱟᱧ ᱥᱚᱛᱚᱜ ᱟᱢ ᱠᱟᱱᱟ, ᱫᱷᱚᱨᱚᱢ ᱜᱩᱨᱩ, ᱠᱟᱹᱢᱱᱩ ᱜᱩᱨᱩ, ᱵᱷᱩᱣᱟᱹᱝ ᱜᱩᱨᱩ, ᱥᱤᱫ ᱜᱩᱨᱩ, ᱥᱤᱫᱚ ᱜᱩᱨᱩ, ᱱᱚᱨᱥᱤᱝ ᱜᱩᱨᱩ, ᱱᱚᱝᱠᱟ 12 ᱜᱚᱴᱟᱝ ᱜᱩᱨᱩᱧ ᱠᱳᱞᱟᱢ ᱠᱟᱱᱟ᱾ ᱱᱩᱠᱩ ᱢᱟᱹᱱᱢᱤ ᱥᱟᱶ ᱥᱟᱹᱜᱟᱹᱭ ᱛᱚᱞ ᱠᱟᱛᱮ, ᱟᱹᱞᱤᱧᱟᱜ ᱥᱟᱯᱟᱵ ᱦᱚᱨᱚᱜ ᱠᱟᱛᱮ, ᱢᱟᱱᱮ ᱢᱤᱫᱴᱟᱝ ᱦᱚᱲᱢᱚ ᱨᱮᱜᱮ, ᱤᱧᱟᱹᱜ ᱦᱚᱲᱢᱚ ᱡᱟᱦᱟᱸ ᱥᱟᱹᱲᱤ ᱠᱟᱱᱟ, ᱱᱚᱣᱟ ᱟᱯᱮ ᱫᱷᱩᱛᱤ ᱪᱚᱠᱚᱢ, ᱤᱧᱟᱹᱜ ᱡᱟᱦᱟᱸ ᱥᱟᱝᱠᱷᱟ ᱠᱟᱱᱟ, ᱦᱚᱨᱚᱜ ᱪᱚᱠᱚᱢ, ᱤᱧᱟᱹᱜ ᱡᱟᱦᱟᱸ ᱢᱩᱫᱟᱹᱢ ᱠᱟᱱᱟ, ᱚᱱᱟ ᱵᱟᱠᱲᱮ ᱢᱩᱫᱟᱹᱢ, ᱚᱱᱟ ᱦᱚᱨᱚᱜ ᱪᱚᱠᱚᱢ, ᱟᱨ ᱢᱤᱫ ᱫᱷᱟᱨᱮ ᱫᱚ ᱴᱷᱟᱹᱠᱩᱨᱟᱜ ᱯᱟᱭᱜᱚᱱ ᱦᱚᱨᱚᱜ ᱪᱚᱠᱚᱢ, ᱞᱤᱯᱷᱩᱨ ᱦᱚᱨᱚᱜ ᱪᱚᱠᱚᱢ, ᱯᱟᱭᱜᱚᱱ ᱰᱟᱸᱰᱟ ᱨᱮ ᱛᱚᱞ ᱪᱚᱠᱚᱢ, ᱟᱨᱦᱚᱸ ᱵᱚᱦᱚᱜ ᱨᱮᱫᱚ ᱴᱷᱟᱹᱠᱩᱨᱟᱜ ᱠᱚᱞᱜᱟ ᱥᱮ ᱢᱟᱨᱟᱜ ᱯᱤᱧᱪᱟᱹᱨ, ᱚᱱᱟ ᱴᱷᱟᱹᱠᱩᱨᱟᱜ ᱤᱞ ᱠᱟᱱᱟ ᱱᱚᱣᱟ ᱫᱚ, ᱚᱱᱟ ᱟᱢ ᱛᱚᱞ ᱠᱟᱛᱮ ᱟᱠᱚ ᱟᱹᱞᱤᱧᱟᱜ ᱜᱟᱦᱟᱣ ᱪᱚᱠᱚᱢ᱾ ᱟᱫᱚ ᱚᱱᱟ ᱦᱚᱛᱮᱡ ᱛᱮ ᱟᱭᱳ ᱦᱚᱲᱟᱜ ᱥᱟᱡᱽ ᱟᱨᱠᱤ, ᱠᱚᱲᱟ ᱦᱚᱯᱚᱱ ᱨᱮᱜᱮ, ᱠᱚᱲᱟ ᱦᱚᱸᱠᱚ ᱥᱟᱡᱽ, ᱠᱚᱲᱟ ᱦᱚᱯᱚᱱ ᱢᱚᱫᱽᱫᱷᱮ ᱨᱮᱜᱮ ᱟᱨᱦᱚᱸ ᱴᱷᱟᱹᱠᱩᱨ ᱦᱚᱸᱠᱚ ᱥᱟᱡᱽ ᱟᱠᱟᱱᱟ, ᱟᱵᱟᱨ ᱴᱷᱟᱹᱠᱨᱟᱹᱱ ᱦᱚᱸᱠᱚ ᱥᱟᱡᱽ ᱟᱠᱟᱱᱟ᱾ ᱴᱷᱟᱹᱠᱩᱨ ᱠᱚ ᱥᱟᱡᱽ ᱟᱠᱟᱱᱟ ᱱᱚᱣᱟ ᱦᱤᱥᱟᱹᱵ ᱛᱮ, ᱠᱚᱲᱟ ᱦᱚᱯᱚᱱᱟᱜ ᱵᱚᱦᱚᱜ ᱨᱮ ᱢᱟᱨᱟᱜ ᱯᱤᱧᱪᱟᱹᱨ ᱢᱮᱱᱟᱜᱼᱟ᱾ ᱢᱟᱨᱟᱜ ᱯᱤᱧᱪᱟᱹᱨ ᱫᱚ ᱮᱸᱜᱟ ᱢᱟᱨᱟᱜ ᱫᱚ ᱵᱟᱝ ᱠᱟᱱᱟ, ᱱᱚᱣᱟ ᱫᱚ ᱢᱟᱨᱟᱜ, ᱥᱟᱺᱰᱤ ᱢᱟᱨᱟᱜ ᱠᱟᱱᱟ, ᱚᱱᱟ ᱫᱚ ᱴᱷᱟᱹᱠᱩᱨ ᱠᱟᱱᱟᱭ᱾ ᱟᱵᱟᱨ ᱥᱟᱹᱲᱤ ᱫᱚ ᱴᱷᱟᱹᱠᱩᱨᱟᱜ ᱫᱚ ᱵᱟᱝ ᱠᱟᱱᱟ, ᱱᱚᱣᱟ ᱫᱚ ᱴᱷᱟᱹᱠᱨᱟᱹᱱᱟᱜ ᱠᱟᱱᱟ᱾ ᱥᱟᱝᱠᱟ ᱦᱚᱸ ᱱᱚᱣᱟ ᱚᱝᱜᱚ ᱨᱮᱜᱮ ᱴᱷᱟᱹᱠᱩᱨ ᱦᱚᱸ ᱢᱮᱱᱟᱭ, ᱴᱷᱟᱹᱠᱨᱟᱹᱱ ᱦᱚᱸ ᱢᱮᱱᱟᱭ, ᱚᱱᱠᱟ ᱥᱟᱡᱽ ᱠᱟᱛᱮ᱾ ᱚᱱᱟᱛᱮ ᱠᱩᱲᱤ ᱦᱚᱯᱚᱱ ᱥᱟᱡᱽ ᱠᱟᱛᱮ ᱦᱩᱫᱩᱲ ᱵᱷᱩᱣᱟᱹᱝ ᱟᱛᱮ ᱱᱚᱣᱟ ᱢᱚᱧᱪᱚᱯᱩᱨᱤ ᱨᱮᱠᱚ ᱱᱚᱣᱟ ᱠᱚ ᱫᱟᱸᱥᱟᱭ ᱠᱚ ᱴᱷᱟᱹᱠᱩᱨ ᱴᱷᱟᱹᱠᱨᱟᱹᱱ ᱞᱤᱞᱟᱹ ᱠᱚ ᱜᱟᱦᱟᱣ ᱮᱫᱟ, ᱥᱮᱠᱚ ᱚᱱᱠᱟ ᱮᱱᱮᱡ ᱥᱮᱨᱮᱧ ᱫᱟᱠᱚ ᱥᱮᱠᱚ ᱱᱨᱤᱛᱛᱚᱭᱮᱫᱟ᱾ ᱚᱱᱟ ᱦᱚᱛᱮᱡ ᱛᱮ ᱠᱩᱲᱤ ᱦᱚᱯᱚᱱᱟᱜ ᱥᱟᱡᱽ ᱦᱚᱸ ᱟᱵᱚ ᱛᱟᱞᱟᱨᱮ ᱚᱱᱟ ᱧᱮᱞᱚᱜ ᱠᱟᱱᱟ᱾ ᱦᱮᱸ, ᱚᱱᱟ ᱟᱭᱢᱟ ᱫᱤᱱ ᱠᱷᱚᱱᱟᱜ ᱜᱮ, ᱟᱨ ᱢᱮᱱᱠᱷᱟᱱ ᱛᱤᱦᱤᱧ ᱞᱮᱠᱟᱱ ᱫᱤᱱ ᱨᱮ ᱚᱱᱟ ᱠᱟᱹᱴᱤᱡ ᱵᱚᱫᱚᱞ ᱟᱠᱟᱱᱟ, ᱵᱚᱫᱚᱞ ᱟᱠᱟᱱᱟ, ᱱᱩᱱᱟᱹᱜ ᱵᱚᱫᱚᱞ ᱟᱠᱟᱱᱟ, ᱱᱟᱦᱟᱜ ᱫᱚ ᱟᱫᱚ ᱵᱟᱹᱭ ᱵᱟᱹᱭ ᱛᱮ ᱚᱱᱟ ᱡᱟᱦᱟᱸ ᱴᱷᱟᱹᱠᱨᱟᱹᱱᱟᱜ ᱥᱟᱡᱽ, ᱚᱱᱟ ᱫᱚ ᱵᱟᱝ ᱠᱚ ᱧᱮᱞᱚᱜᱚᱜ ᱠᱟᱱᱟ ᱥᱮ ᱵᱟᱝ ᱠᱚ ᱥᱟᱡᱚᱜ ᱠᱟᱱᱟ᱾ ᱟᱫᱚ ᱦᱚᱸᱜᱼᱚᱭ ᱱᱚᱣᱟ ᱵᱚᱱᱚᱫᱚᱞ ᱥᱮ ᱵᱚᱫᱚᱞ ᱪᱮᱫ ᱞᱮᱠᱟ ᱨᱮ ᱦᱤᱡᱩᱜ ᱠᱟᱱᱟ? ᱜᱩᱨᱩ ᱵᱟᱵᱟ, ᱟᱨ ᱢᱤᱫᱴᱟᱝ ᱠᱩᱠᱞᱤ ᱱᱚᱰᱮᱧ ᱛᱚᱸᱜᱮ ᱛᱚᱨᱟᱣᱟᱜᱼᱟ᱾ ᱦᱚᱸᱜᱼᱚᱭ ᱡᱮ ᱫᱟᱸᱥᱟᱭ ᱫᱟᱬᱟᱱ ᱚᱠᱟ ᱠᱚᱨᱮ ᱵᱚᱱ ᱫᱟᱬᱟᱱᱟ, ᱵᱟᱡᱟᱨ ᱥᱟᱦᱟᱨ ᱨᱮ ᱥᱮ ᱟᱹᱛᱩ ᱚᱲᱟᱜ ᱨᱮ? ᱦᱚᱸᱜᱼᱚᱭ ᱱᱚᱣᱟ ᱨᱮᱱᱟᱜ ᱛᱮᱞᱟ ᱦᱚᱸ ᱤᱧ ᱟᱥᱚᱜ ᱟᱹᱧ᱾ ᱦᱮᱸ, ᱵᱟᱝ᱾ ᱟᱵᱚ ᱱᱚᱣᱟ ᱫᱟᱸᱥᱟᱭ ᱨᱮᱱᱟᱜ ᱡᱚᱠᱷᱚᱱ ᱫᱤᱱ ᱛᱤᱱ ᱠᱷᱚᱱᱟᱜ ᱴᱷᱟᱹᱠᱩᱨᱮ ᱥᱤᱨᱡᱚᱱ ᱟᱠᱟᱫ ᱫᱚ, ᱞᱤᱴᱟᱹᱭ ᱥᱤᱨᱡᱚᱱ ᱟᱠᱟᱫ ᱫᱚ, ᱩᱱ ᱫᱚ ᱥᱚᱦᱚᱨ ᱱᱟᱜᱟᱨ ᱵᱟᱡᱟᱨ ᱵᱟᱝ ᱦᱩᱭ ᱠᱟᱱᱟ᱾ ᱩᱱ ᱫᱚ ᱮᱠᱮᱱ ᱟᱵᱚ ᱢᱟᱹᱱᱢᱤᱭᱟᱜ ᱥᱤᱨᱡᱚᱱ ᱨᱮᱱᱟᱜ ᱠᱟᱛᱷᱟ ᱜᱮ ᱞᱟᱹᱭᱚᱜ ᱠᱟᱱᱟ᱾ ᱟᱵᱚ ᱩᱱ ᱫᱚ ᱡᱟᱦᱟᱸ ᱠᱟᱛᱷᱟ ᱴᱷᱟᱹᱠᱨᱟᱹᱱ ᱠᱟᱛᱷᱟ ᱞᱮᱠᱟᱛᱮ ᱴᱷᱟᱹᱠᱩᱨ ᱨᱮ ᱱᱚᱣᱟ ᱜᱟᱦᱟᱣ ᱠᱟᱹᱢᱤ ᱦᱚᱨᱟ ᱞᱤᱴᱟᱹ ᱢᱟᱹᱱᱢᱤ ᱛᱟᱞᱟᱨᱮ ᱟᱹᱲᱛᱤ ᱠᱮᱫ ᱫᱚᱭ, ᱩᱱ ᱫᱚ ᱢᱟᱹᱡᱷᱤ ᱛᱷᱟᱱ ᱨᱮ, ᱡᱟᱦᱟᱸ ᱢᱟᱹᱡᱷᱤ ᱛᱷᱟᱱ ᱨᱮᱫᱚ ᱥᱮᱫᱟᱭ ᱴᱷᱟᱹᱠᱩᱨ ᱱᱚᱣᱟ ᱢᱚᱧᱪᱚᱯᱩᱨᱤ ᱨᱮ ᱫᱩᱲᱩᱵ ᱛᱤᱸᱜᱩ ᱞᱮᱱ ᱫᱚᱭ, ᱚᱱᱟ ᱢᱟᱹᱡᱷᱤ ᱛᱷᱟᱱ ᱨᱮ ᱱᱩᱠᱩ ᱵᱩᱨᱩ ᱵᱚᱸᱜᱟᱭ ᱟᱬᱜᱚ ᱠᱮᱫ ᱠᱚᱣᱟ᱾ ᱚᱸᱰᱮ ᱠᱷᱚᱱᱟᱜ ᱢᱤᱫᱴᱟᱝ ᱢᱤᱫᱴᱟᱝ ᱢᱟᱹᱡᱷᱤ ᱥᱟᱵ ᱠᱟᱛᱮ ᱟᱵᱚ ᱛᱤᱱᱟᱹᱜ ᱟᱵᱚ ᱦᱚᱲ ᱚᱲᱟᱜ ᱨᱮ ᱢᱟᱹᱡᱷᱤ ᱢᱮᱱᱟᱜ ᱫᱚ, ᱩᱱᱤ ᱢᱟᱹᱡᱷᱤ ᱟᱣᱛᱟ ᱵᱮᱜᱚᱨ ᱛᱚ ᱢᱤᱫᱴᱟᱝ ᱥᱚᱢᱟᱡᱽ ᱫᱚ ᱜᱷᱟᱨᱚᱸᱡᱽ ᱦᱚᱸ ᱟᱵᱚᱣᱟᱜ ᱫᱚ ᱵᱟᱹᱱᱩᱜ ᱛᱟᱵᱚᱱᱟ᱾ ᱚᱱᱟ ᱞᱮᱠᱟᱛᱮ ᱢᱟᱹᱡᱷᱤ ᱚᱲᱟᱜ ᱨᱮ ᱯᱳᱭᱞᱳ ᱠᱚ ᱮᱱᱮᱡᱟ᱾ ᱚᱱᱮ ᱠᱚ ᱥᱮᱨᱮᱧᱟ, ᱚᱠᱟ ᱨᱮᱫᱚ ᱢᱟᱹᱡᱷᱤ ᱚᱲᱟᱜ ᱫᱚ ᱵᱟᱞᱮ ᱵᱟᱲᱟᱭᱟ, ᱢᱟᱹᱡᱷᱤ ᱵᱟᱠᱷᱳᱞ ᱫᱚ ᱵᱟᱞᱮ ᱵᱟᱲᱟᱭᱟ, ᱯᱟᱨᱟᱱᱤᱠ ᱵᱟᱠᱷᱳᱞ ᱫᱚ ᱞᱟᱹᱭ ᱟᱞᱮ ᱯᱮ ᱦᱳ, ᱢᱟᱹᱡᱷᱤ ᱚᱲᱟᱜ ᱫᱚ ᱩᱫᱩᱜ ᱟᱞᱮ ᱯᱮ ᱦᱳ, ᱯᱟᱨᱟᱱᱤᱠ ᱵᱟᱠᱷᱳᱞ ᱫᱚ᱾ ᱡᱚᱠᱷᱚᱱ ᱠᱚ ᱟᱹᱛᱩ ᱠᱚ ᱵᱚᱞᱚᱱᱟ, ᱩᱱᱤ ᱢᱟᱹᱡᱷᱤᱭᱟᱜ ᱚᱲᱟᱜ ᱯᱳᱭᱞᱳ ᱠᱚ ᱮᱱᱮᱡᱟ᱾ ᱚᱱᱟ ᱮᱱᱮᱡ ᱠᱟᱛᱮ ᱚᱱᱟ ᱟᱹᱛᱩ ᱨᱮ ᱛᱤᱱᱟᱹᱜ ᱜᱷᱟᱨᱚᱸᱡᱽ ᱢᱮᱱᱟᱜ, ᱦᱚᱲᱟᱜ ᱜᱷᱟᱨᱚᱸᱡᱽ ᱢᱮᱱᱟᱜ ᱫᱚ, ᱚᱱᱟ ᱡᱚᱛᱚ ᱜᱷᱟᱨᱚᱸᱡᱽ ᱜᱮᱠᱚ ᱮᱱᱮᱡᱟ᱾ ᱡᱟᱦᱟᱸ ᱜᱷᱟᱨᱚᱸᱡᱽ ᱨᱮ ᱢᱤᱫᱴᱟᱝ ᱦᱚᱭᱛᱳ ᱦᱚᱲ ᱵᱟᱹᱱᱩᱜ ᱠᱚᱣᱟ ᱥᱮ ᱰᱟᱹᱰᱤ ᱜᱩᱸᱰᱤ ᱜᱮᱭᱟ, ᱚᱠᱚᱭ ᱵᱟᱹᱱᱩᱜ ᱠᱚᱨᱮ, ᱮᱱᱦᱚᱸ ᱢᱤᱫ ᱫᱷᱟᱣ ᱫᱚᱠᱚ ᱮᱱᱮᱡ ᱟᱹᱪᱩᱨᱟᱜᱼᱟ᱾ ᱛᱟᱦᱞᱮ ᱚᱱᱟ ᱦᱤᱥᱟᱹᱵ ᱛᱮ ᱧᱮᱞᱚᱜ ᱠᱟᱱᱟ, ᱟᱵᱚ ᱦᱚᱲ ᱦᱚᱯᱚᱱᱟᱜ ᱡᱟᱦᱟᱸ ᱫᱟᱸᱥᱟᱭ ᱫᱟᱬᱟᱱ, ᱫᱟᱸᱥᱟᱭ ᱮᱱᱮᱡ ᱫᱚ, ᱱᱚᱣᱟ ᱫᱚ ᱥᱚᱦᱚᱨ ᱵᱟᱡᱟᱨ ᱱᱟᱜᱟᱨ ᱨᱮᱱᱟᱜ ᱫᱚ ᱠᱳᱱᱳ ᱯᱨᱚᱥᱱᱚ ᱜᱮ ᱵᱟᱹᱱᱩᱜᱼᱟ, ᱠᱟᱛᱷᱟ ᱜᱮ ᱵᱟᱹᱱᱩᱜᱼᱟ᱾ ᱟᱵᱚ ᱢᱟᱹᱡᱷᱤ ᱵᱮᱜᱚᱨ ᱚᱠᱚᱭ ᱚᱲᱟᱜ ᱨᱮᱦᱚᱸ ᱵᱟᱵᱚᱱ ᱮᱱᱮᱡᱟ᱾ ᱪᱮᱫᱟᱜ? ᱢᱚᱧᱪᱚᱯᱩᱨᱤ ᱨᱮ ᱴᱷᱟᱹᱠᱩᱨ ᱜᱮ ᱢᱟᱹᱡᱷᱤ ᱦᱟᱲᱟᱢ ᱨᱩᱯ ᱨᱮ ᱢᱮᱱᱟᱭᱟ᱾ ᱱᱚᱣᱟ ᱫᱚ ᱢᱟᱹᱡᱷᱤ ᱦᱟᱲᱟᱢᱟᱜ ᱯᱟᱴᱟ ᱠᱟᱱᱟ᱾ ᱢᱚᱧᱪᱚᱯᱩᱨᱤ ᱡᱟᱦᱟᱸᱭ ᱜᱚᱰᱮᱛ ᱢᱮᱱᱟᱭ ᱫᱚ, ᱩᱱᱤ ᱫᱚ ᱞᱤᱴᱟᱹᱣᱟᱜ ᱯᱟᱴᱟ ᱠᱟᱱᱟ᱾ ᱥᱮᱨᱢᱟᱯᱩᱨᱤ ᱞᱤᱴᱟᱹ ᱫᱚ ᱴᱷᱟᱹᱠᱩᱨᱟᱜ ᱢᱟᱹᱡᱷᱤ ᱵᱟᱠᱷᱳᱞ ᱨᱮ ᱥᱮ ᱪᱟᱹᱣᱲᱤᱭᱟᱹ ᱢᱮᱞᱟ ᱨᱮ ᱥᱮ ᱫᱮᱵ ᱥᱚᱵᱷᱟ ᱨᱮ ᱴᱷᱟᱹᱠᱩᱨ ᱜᱮ ᱢᱟᱹᱡᱷᱤ ᱦᱟᱲᱟᱢᱮ ᱛᱟᱦᱮᱸ ᱠᱟᱱᱟ᱾ ᱛᱟᱦᱞᱮ ᱩᱱᱤ ᱵᱮᱲᱦᱟᱭ ᱨᱮᱜᱮ ᱥᱟᱱᱟᱢ ᱦᱚᱲᱟᱜ ᱡᱤᱵᱚᱱ, ᱚᱱᱟ ᱵᱮᱲᱦᱟᱭ ᱵᱟᱦᱮᱨ ᱨᱮ ᱦᱚᱨ ᱵᱤᱨ ᱨᱮ ᱡᱟᱦᱟᱸ ᱢᱟᱱ ᱛᱟᱦᱟᱸ ᱵᱟᱵᱚᱱ ᱮᱱᱮᱡᱼᱟ᱾ ᱟᱵᱚ ᱱᱚᱣᱟ ᱮᱱᱮᱡ ᱵᱟᱨ ᱨᱚᱠᱚᱢ ᱦᱤᱸᱥ ᱛᱮ ᱦᱟᱹᱴᱤᱧ ᱢᱮᱱᱟᱜᱼᱟ᱾ ᱢᱤᱫᱴᱟᱝ ᱦᱩᱭᱩᱜ ᱠᱟᱱᱟ ᱵᱷᱩᱣᱟᱹᱝ ᱮᱱᱮᱡ, ᱢᱤᱫᱴᱟᱝ ᱫᱚ ᱞᱚᱵᱚᱭ ᱮᱱᱮᱡ᱾ ᱵᱷᱩᱣᱟᱹᱝ ᱜᱮ ᱦᱩᱭᱩᱜ ᱠᱟᱱᱟ ᱱᱚᱣᱟ ᱥᱤᱨᱡᱚᱱ ᱨᱮᱱᱟᱜ ᱢᱩᱞ ᱛᱚᱛᱛᱷᱚ ᱠᱟᱱᱟ, ᱠᱟᱨᱚᱱ ᱵᱷᱩᱣᱟᱹᱝ ᱥᱟᱰᱮ ᱠᱟᱱ, ᱠᱟᱸᱥᱟᱭ ᱨᱟᱣᱟᱜ ᱠᱟᱱ, ᱱᱚᱣᱟ ᱠᱟᱛᱷᱟ ᱜᱮ ᱢᱮᱱᱟᱜᱼᱟ᱾ ᱢᱟᱹᱱᱢᱤ ᱦᱚᱲᱢᱚ ᱜᱮ ᱦᱩᱫᱩᱲ ᱵᱷᱩᱣᱟᱹᱝ ᱠᱟᱱᱟ, ᱚᱱᱟ ᱢᱮᱱᱟᱜᱼᱟ᱾ ᱟᱫᱚ ᱱᱚᱣᱟ ᱟᱠᱷᱲᱟ ᱨᱮᱦᱚᱸ ᱞᱚᱵᱚᱭ ᱮᱱᱮᱡ ᱦᱚᱸ ᱱᱚᱣᱟ ᱫᱚ ᱢᱟᱨᱟᱜ ᱯᱤᱧᱪᱟᱹᱨ ᱟᱛᱮ ᱠᱚ ᱮᱱᱮᱡᱼᱟ᱾ ᱡᱮ ᱚᱠᱛᱚ ᱨᱮ ᱟᱵᱚ ᱥᱤᱫᱩ ᱠᱟᱹᱱᱦᱩ ᱠᱤᱱ ᱦᱩᱞ ᱠᱮᱫᱟ, ᱟᱵᱚ ᱦᱚᱲ ᱦᱚᱯᱚᱱ ᱡᱮ ᱚᱸᱰᱮ ᱠᱷᱚᱱ ᱠᱚ ᱞᱟᱜᱟ ᱧᱤᱨ ᱠᱮᱫ ᱠᱚᱫᱚ, ᱟᱵᱚ ᱦᱚᱲᱟᱜ ᱢᱤᱫᱴᱟᱝ ᱵᱤᱯᱚᱫ ᱦᱩᱭᱱᱟ᱾ ᱡᱮ ᱚᱸᱰᱮ ᱴᱟᱢᱟᱠ ᱨᱩ ᱛᱮ, ᱰᱩᱵᱩ ᱰᱩᱵᱩ ᱨᱩ ᱛᱮ, ᱫᱚᱝᱜᱮᱲ ᱫᱚᱱ ᱛᱮ ᱦᱚᱲ ᱡᱟᱣᱨᱟ ᱠᱟᱛᱮ ᱚᱱᱮ ᱡᱮ ᱡᱤᱣᱤ ᱠᱚ ᱥᱚᱞᱚᱝ ᱠᱟᱛᱮ ᱤᱝᱨᱮᱡᱽ ᱯᱷᱟᱹᱫ ᱴᱷᱮᱱ ᱠᱚ ᱞᱟᱹᱲᱦᱟᱹᱭ ᱠᱮᱫ ᱫᱚ, ᱚᱱᱠᱟᱱ ᱜᱮ ᱡᱚᱠᱷᱚᱱ ᱜᱮ ᱥᱤᱫᱩ ᱠᱟᱹᱱᱦᱩ ᱠᱚ ᱥᱟᱵ ᱠᱮᱫ ᱠᱤᱱᱟ, ᱥᱮ ᱦᱩᱞ ᱪᱮᱛᱟᱱ ᱨᱮᱠᱚ ᱦᱚᱲ ᱠᱚ ᱢᱤᱫᱴᱟᱝ ᱮᱢᱵᱟᱨᱜᱳ ᱠᱚ ᱮᱢ ᱠᱮᱫᱟ ᱡᱮ ᱴᱟᱢᱟᱠ ᱛᱩᱢᱫᱟᱜ ᱨᱩ ᱵᱚᱱᱫᱚ, ᱵᱷᱩᱣᱟᱹᱝ, ᱡᱷᱟᱹᱭ, ᱠᱚᱨᱛᱟᱞ ᱨᱩ ᱵᱚᱱᱫᱚ᱾ ᱛᱟᱦᱞᱮ ᱚᱱᱟ ᱫᱤᱥᱚᱢ ᱨᱮᱱ ᱦᱚᱲ ᱟᱵᱚ ᱫᱚ ᱩᱠᱩ ᱩᱠᱩ ᱛᱮᱠᱚ ᱵᱟᱯᱞᱟᱭᱮᱱᱟ᱾ ᱥᱮᱬᱟ ᱴᱟᱢᱟᱠ ᱠᱷᱚᱱᱟᱜ ᱠᱟᱹᱴᱤᱡ ᱠᱟᱹᱴᱤᱡ ᱴᱟᱢᱟᱠ ᱱᱤᱛᱚᱜ ᱚᱱᱟ ᱫᱤᱥᱚᱢ ᱨᱮ, ᱟᱵᱚ ᱢᱟᱨᱮ ᱫᱤᱥᱚᱢ ᱨᱮ, ᱚᱱᱟ ᱛᱮᱠᱚ ᱵᱟᱯᱞᱟᱜ ᱠᱟᱱᱟ, ᱢᱮᱱᱟᱜ ᱜᱮᱭᱟ, ᱥᱮᱨᱣᱟ ᱦᱮᱡ ᱮᱱᱟ᱾ ᱛᱟᱦᱞᱮ ᱵᱷᱩᱣᱟᱹᱝ ᱨᱩ ᱞᱮᱠᱟᱱ ᱠᱟᱸᱥᱟ ᱥᱮᱨᱢᱟᱯᱩᱨᱤ ᱨᱟᱣᱟᱜᱼᱟ, ᱨᱩ ᱵᱟᱭ ᱜᱟᱱᱚᱜ ᱠᱟᱱᱟ᱾ ᱛᱟᱦᱞᱮ ᱞᱚᱵᱚᱭ ᱢᱟᱱᱮ ᱢᱟᱨᱟᱜ ᱟᱜ ᱚᱱᱟ ᱯᱤᱧᱪᱟᱹᱨ ᱫᱚ ᱞᱚᱵᱚᱭ ᱞᱚᱵᱚᱭ ᱜᱮᱭᱟ᱾ ᱛᱟᱦᱞᱮ ᱮᱠᱮᱱ ᱩᱱᱤᱭᱟᱜ ᱢᱟᱨᱟᱜ ᱯᱤᱧᱪᱟᱹᱨ ᱟᱛᱮ ᱠᱚ ᱚᱱᱠᱟ ᱫᱟᱸᱥᱟᱭ ᱵᱚᱸᱜᱟ ᱠᱚ ᱴᱷᱟᱹᱠᱩᱨ ᱟᱨᱟᱫᱷᱚᱱ ᱨᱮᱠᱚ ᱠᱟᱹᱢᱤ ᱡᱤᱣᱤ ᱠᱚ ᱥᱟᱯᱳᱨᱴ ᱠᱮᱫᱟ ᱥᱮ ᱠᱚ ᱡᱤᱭᱚᱱ ᱨᱟᱸᱫᱟ ᱨᱮ ᱟᱵᱚ ᱴᱷᱟᱹᱠᱩᱨᱟᱜ ᱠᱚ ᱟᱨᱟᱫᱷᱚᱱ ᱠᱮᱫᱟ᱾ ᱢᱮᱱᱠᱷᱟᱱ ᱛᱟᱭᱚᱢ ᱫᱟᱨᱟᱢ ᱛᱮ ᱟᱫᱚ ᱚᱠᱚᱭ ᱫᱚ ᱰᱨᱟᱢ, ᱚᱠᱚᱭ ᱫᱚ ᱛᱩᱢᱫᱟᱜ, ᱚᱠᱚᱭ ᱫᱚ ᱴᱟᱢᱟᱠ ᱥᱟᱢᱵᱟᱣ ᱠᱟᱛᱮ ᱟᱵᱚ ᱞᱚᱵᱚᱭ ᱮᱱᱮᱡ ᱨᱮᱫᱚ ᱚᱱᱟ ᱵᱚᱞᱚ ᱟᱠᱟᱱᱟ᱾ ᱡᱟᱭᱦᱳᱠ, ᱟᱵᱚᱣᱟᱜ ᱫᱚ ᱤᱭᱟᱹ ᱨᱮᱫᱚ ᱦᱩᱫᱩᱲ ᱵᱷᱩᱣᱟᱹᱝ ᱫᱚ ᱞᱟᱜᱟᱜ ᱜᱮᱭᱟ᱾ ᱞᱟᱜᱟᱜ ᱜᱮᱭᱟ᱾ ᱟᱫᱚ ᱤᱧ ᱦᱚᱸ ᱮᱱᱠᱷᱟᱱ ᱡᱚᱦᱟᱨ ᱜᱮ, ᱟᱨᱚ ᱛᱟᱭᱚᱢ ᱫᱟᱨᱟᱢ ᱚᱱᱟ ᱠᱟᱛᱷᱟ ᱟᱛᱮᱧ ᱦᱤᱡᱩᱜ ᱠᱟᱱᱟ ᱦᱟᱸᱜ, ᱟᱨ ᱚᱱᱟ ᱥᱮᱨᱮᱧ ᱦᱚᱸ ᱟᱸᱡᱚᱢ ᱦᱩᱭᱩᱜᱼᱟ, ᱡᱟᱦᱟᱸ ᱫᱚ ᱜᱩᱨᱩ ᱵᱟᱵᱟᱭ ᱢᱮᱱᱮᱫ ᱛᱟᱦᱮᱸᱫ ᱡᱮ ᱵᱟᱝᱢᱟ ᱡᱚᱠᱷᱚᱱ ᱢᱟᱹᱡᱷᱤ ᱚᱲᱟᱜ ᱠᱚ ᱵᱚᱞᱚᱱᱟ ᱡᱮ ᱵᱟᱞᱮ ᱵᱟᱲᱟᱭᱟ ᱢᱟᱹᱡᱷᱤ ᱪᱷᱟᱴᱠᱟ ᱚᱠᱟ, ᱢᱟᱹᱡᱷᱤ ᱵᱟᱠᱷᱳᱞ ᱚᱠᱟᱴᱟᱜ ᱠᱟᱱᱟ, ᱵᱟᱞᱮ ᱵᱟᱲᱟᱭᱟ ᱚᱠᱟᱴᱟᱜ ᱯᱟᱨᱟᱱᱤᱠ ᱵᱟᱠᱷᱳᱞ᱾ ᱚᱱᱟ ᱥᱮᱨᱮᱧ ᱦᱚᱸ ᱤᱧ ᱟᱥᱚᱜ ᱟᱹᱧ ᱦᱟᱸᱜ ᱚᱱᱟ ᱜᱩᱨᱩ ᱵᱟᱵᱟ ᱦᱟᱸᱜ ᱮ ᱟᱸᱡᱚᱢ ᱟᱵᱚᱱᱟ᱾ ᱢᱮᱱᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱢᱮᱱᱛᱮ ᱠᱷᱟᱱ ᱟᱵᱚ ᱵᱚᱱ ᱜᱟᱞᱢᱟᱨᱟᱣ ᱮᱫᱟ ᱫᱟᱸᱥᱟᱭ ᱵᱟᱵᱚᱫ, ᱟᱨ ᱟᱵᱚ ᱥᱟᱞᱟᱜ ᱱᱤᱛ ᱦᱚᱸ ᱡᱚᱯᱲᱟᱣ ᱠᱟᱛᱮ ᱢᱮᱱᱟᱭ ᱠᱟᱫᱮᱭᱟ ᱥᱟᱹᱨᱤ ᱫᱷᱚᱨᱚᱢ ᱜᱩᱨᱩ ᱵᱟᱵᱟ ᱢᱟᱱᱚᱛᱟᱱ ᱥᱚᱢᱟᱭ ᱠᱤᱥᱠᱩ ᱜᱚᱢᱠᱮ᱾ ᱩᱱᱤ ᱴᱷᱮᱱ ᱵᱚᱱ ᱜᱟᱞᱢᱟᱨᱟᱣᱮᱫ ᱛᱟᱦᱮᱸᱫ᱾ ᱟᱫᱚ ᱥᱚᱢᱟᱭ ᱜᱚᱢᱠᱮ ᱴᱷᱮᱱ ᱡᱟᱦᱟᱸ ᱠᱩᱠᱞᱤ ᱥᱮᱱᱚᱜ ᱞᱟᱦᱟᱧ ᱞᱟᱹᱭ ᱞᱮᱫ ᱫᱚ, ᱡᱮ ᱦᱚᱸᱜᱼᱚᱭ ᱡᱮ ᱢᱟᱹᱡᱷᱤ ᱵᱟᱠᱷᱳᱞ ᱵᱚᱞᱚᱱ ᱨᱮᱱᱟᱜ ᱡᱟᱦᱟᱸ ᱫᱟᱸᱥᱟᱭ ᱥᱮᱨᱮᱧ ᱢᱮᱱᱟᱜ ᱟᱠᱟᱫᱟ, ᱚᱱᱟ ᱱᱟᱥᱮᱱᱟᱜ ᱨᱟᱹᱲ ᱟᱲᱟᱝ ᱛᱮ ᱟᱸᱡᱚᱢ ᱟᱵᱚᱱ ᱢᱮ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱵᱟᱞᱮ ᱵᱟᱲᱟᱭᱟ, ᱦᱟᱭ, ᱦᱟᱭ, ᱢᱟᱹᱡᱷᱤ ᱚᱲᱟᱜ ᱫᱚ, ᱦᱟᱭ, ᱦᱟᱭ, ᱢᱟᱹᱡᱷᱤ ᱵᱟᱠᱷᱳᱞ ᱫᱚ, ᱦᱟᱭ, ᱦᱟᱭ, ᱯᱟᱨᱟᱱᱤᱠ ᱵᱟᱠᱷᱳᱞ ᱫᱚ᱾ ᱦᱟᱭ ᱦᱟᱭ ᱵᱟᱞᱮ ᱵᱟᱲᱟᱭᱟ, ᱦᱟᱭ ᱦᱟᱭ ᱯᱟᱨᱟᱱᱤᱠ ᱵᱟᱠᱷᱳᱞ ᱫᱚ, ᱦᱟᱭ ᱦᱟᱭ ᱯᱟᱨᱟᱱᱤᱠ ᱱᱚᱣᱟ ᱫᱚ, ᱦᱟᱭ ᱦᱟᱭ ᱯᱟᱨᱟᱱᱤᱠ ᱵᱟᱠᱷᱳᱞ ᱫᱚ᱾ ᱦᱟᱭ ᱨᱮ, ᱦᱟᱭ ᱨᱮ, ᱱᱚ ᱫᱚ ᱟᱞᱮ ᱯᱮ ᱜᱚ, ᱦᱟᱭ ᱦᱟᱭ, ᱢᱟᱹᱡᱷᱤ ᱱᱚᱲᱟ ᱫᱚ, ᱦᱟᱭ ᱦᱟᱭ, ᱱᱚ ᱫᱚ ᱟᱞᱮ ᱯᱮ, ᱦᱟᱭ ᱦᱟᱭ, ᱯᱟᱨᱟᱱᱤᱠ ᱵᱟᱠᱷᱳᱞ ᱫᱚ᱾ ᱦᱟᱭ ᱨᱮ, ᱦᱟᱭ ᱨᱮ, ᱥᱤᱞᱯᱤᱧ ᱡᱷᱤᱡ ᱯᱮ ᱜᱚ, ᱴᱟᱴᱤ ᱞᱟᱰᱟᱜ ᱯᱮ᱾ ᱦᱟᱭ ᱦᱟᱭ, ᱥᱮᱴᱮᱨ ᱟᱠᱟᱱᱟᱞᱮ, ᱦᱟᱭ ᱦᱟᱭ, ᱫᱟᱸᱥᱟᱭ ᱫᱟᱬᱟᱱ ᱠᱚ᱾ ᱦᱟᱭ ᱨᱮ, ᱦᱟᱭ ᱨᱮ, ᱥᱤᱞᱯᱤᱧ ᱡᱷᱤᱡ ᱯᱮ ᱦᱳ, ᱴᱟᱴᱤ ᱞᱟᱰᱟᱜ ᱯᱮ᱾ ᱦᱟᱭ ᱦᱟᱭ, ᱥᱮᱴᱮᱨ ᱦᱟᱭ ᱦᱟᱭ ᱫᱟᱸᱥᱟᱭ ᱫᱟᱬᱟᱱ ᱠᱚ᱾ ᱦᱟᱭ ᱦᱟᱭ ᱫᱟᱸᱥᱟᱭ ᱫᱟᱬᱟᱱ ᱠᱚ, ᱦᱟᱭ ᱦᱟᱭ ᱫᱤᱥᱚᱢ ᱥᱟᱸᱜᱷᱟᱨ ᱠᱚ, ᱦᱟᱭ ᱦᱟᱭ ᱫᱟᱸᱥᱟᱭ ᱥᱟᱸᱜᱷᱟᱨ ᱠᱚ᱾ ᱟᱹᱰᱤ ᱱᱟᱯᱟᱭ ᱢᱤᱫᱴᱟᱝ ᱥᱮᱨᱮᱧ, ᱡᱟᱦᱟᱸ ᱫᱚ ᱢᱟᱹᱡᱷᱤ ᱵᱟᱠᱷᱳᱞ ᱵᱚᱞᱚᱱ ᱨᱮᱱᱟᱜ ᱱᱚᱣᱟ ᱢᱤᱫᱴᱟᱝ ᱟᱹᱰᱤ ᱱᱟᱯᱟᱭ ᱥᱮᱨᱮᱧ ᱠᱟᱱᱟ᱾ ᱛᱤᱦᱤᱧ ᱞᱮᱠᱟᱱ ᱫᱤᱱ ᱨᱮ ᱦᱚᱭᱛᱳ ᱵᱟᱹᱭ ᱵᱟᱹᱭ ᱛᱮ ᱦᱚᱸᱜᱼᱚᱭ ᱱᱚᱣᱟ ᱠᱚ ᱥᱮᱨᱣᱟ ᱟᱫᱚᱜᱚᱜ ᱠᱟᱱᱟ, ᱡᱮ ᱱᱚᱜᱼᱚᱭ ᱡᱮ ᱢᱟᱹᱡᱷᱤ ᱚᱲᱟᱜ ᱵᱚᱞᱚᱱ ᱨᱮᱱᱟᱜ ᱱᱚᱝᱠᱟᱱᱟᱜ ᱥᱮᱨᱮᱧ ᱦᱚᱭᱛᱳ ᱵᱟᱝ ᱥᱮᱨᱮᱧᱚᱜ ᱠᱟᱱᱟ ᱛᱤᱦᱤᱧ ᱞᱮᱠᱟᱱ ᱫᱤᱱ ᱨᱮ᱾ ᱱᱚᱣᱟ ᱫᱚ ᱥᱟᱹᱨᱤᱜᱮ ᱡᱩᱫᱤ ᱞᱟᱹᱭ ᱦᱩᱭᱩᱜᱼᱟ, ᱮᱸᱰᱮᱠᱷᱟᱱ ᱢᱤᱫᱴᱟᱝ ᱵᱚᱱᱚᱫᱚᱞ ᱦᱚᱸ ᱦᱤᱡᱩᱜ ᱠᱟᱱᱟ᱾ ᱵᱟᱹᱭ ᱵᱟᱹᱭ ᱛᱮ ᱚᱱᱟ ᱵᱚᱱᱚᱫᱚᱞ ᱱᱚᱝᱠᱟ ᱦᱤᱡᱩᱜ ᱠᱟᱱᱟ, ᱡᱟᱦᱟᱸ ᱨᱮᱫᱚ ᱥᱟᱱᱛᱟᱲᱟᱜ ᱡᱟᱦᱟᱸ ᱱᱟᱜᱟᱢ ᱠᱟᱱᱟ, ᱨᱮᱦᱮᱫ ᱠᱟᱱᱟ, ᱚᱸᱰᱮ ᱠᱷᱚᱱ ᱥᱟᱦᱟ ᱠᱟᱛᱮ ᱱᱚᱜᱼᱚᱭ ᱱᱚᱣᱟ ᱵᱚᱱᱚᱫᱚᱞ ᱦᱤᱡᱩᱜ ᱠᱟᱱᱟ᱾ ᱟᱫᱚ ᱚᱱᱟ ᱠᱩᱠᱞᱤ ᱜᱮ ᱤᱧ ᱜᱩᱨᱩ ᱵᱟᱵᱟ ᱴᱷᱮᱱᱤᱧ ᱫᱚᱦᱚᱭᱟ᱾ ᱢᱮᱱᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱤᱧ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ ᱟᱨ ᱦᱟᱸᱜ ᱠᱩᱠᱞᱤ ᱫᱚᱧ ᱫᱚᱦᱚᱭᱮᱫᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱫᱟᱸᱥᱟᱭ ᱵᱟᱵᱚᱫ ᱛᱮ᱾ ᱟᱨ ᱫᱟᱸᱥᱟᱭ ᱵᱟᱵᱚᱫ ᱛᱮ ᱜᱟᱞᱢᱟᱨᱟᱣ ᱞᱟᱹᱜᱤᱫ ᱟᱵᱚ ᱥᱟᱞᱟᱜ ᱢᱮᱱᱟᱭ ᱠᱟᱫᱮ ᱜᱮᱭᱟ ᱱᱤᱛ ᱦᱚᱸ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱜᱚᱢᱠᱮ, ᱟᱨ ᱱᱤᱛ ᱟᱨ ᱢᱤᱫᱴᱟᱝ ᱯᱮᱲᱟ ᱦᱚᱸᱭ ᱡᱚᱯᱲᱟᱣ ᱟᱠᱟᱱ ᱛᱟᱵᱚᱱᱟ, ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ ᱜᱚᱢᱠᱮ᱾ ᱱᱩᱠᱤᱱ ᱵᱟᱱᱟ ᱦᱚᱲ ᱥᱟᱞᱟᱜ ᱜᱮᱵᱚᱱ ᱜᱟᱞᱢᱟᱨᱟᱣᱟ᱾ ᱟᱨ ᱥᱩᱵᱳᱫᱷ ᱦᱟᱸᱥᱫᱟ ᱜᱚᱢᱠᱮ, ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱥᱟᱹᱜᱩᱱ ᱫᱟᱨᱟᱢ᱾ ᱟᱵᱚᱣᱟᱜ ᱜᱟᱞᱢᱟᱨᱟᱣ ᱛᱟᱞᱟᱨᱮ ᱡᱟᱦᱟᱸ ᱴᱷᱮᱱ ᱥᱚᱢᱟᱭ ᱜᱚᱢᱠᱮ ᱞᱟᱹᱭ ᱠᱮᱫ ᱛᱟᱵᱚᱱᱟᱭ ᱡᱮ ᱱᱚᱣᱟ ᱫᱟᱸᱥᱟᱭ ᱮᱱᱮᱡ, ᱡᱟᱦᱟᱸ ᱨᱮᱫᱚ ᱢᱤᱫ ᱥᱮᱫ ᱫᱚ ᱪᱟᱞᱟᱣ ᱮᱱᱟ ᱵᱷᱩᱣᱟᱹᱝ ᱮᱱᱮᱡ ᱟᱨ ᱢᱤᱫ ᱥᱮᱫ ᱫᱚ ᱞᱚᱵᱚᱭ ᱮᱱᱮᱡ, ᱦᱚᱸᱜᱼᱚᱭ ᱱᱚᱣᱟ ᱦᱟᱹᱴᱤᱧ ᱮᱱᱟ᱾ ᱟᱨ ᱚᱱᱟ ᱛᱟᱞᱟᱨᱮ ᱟᱨᱦᱚᱸ ᱢᱤᱫᱴᱟᱝ ᱠᱟᱛᱷᱟ ᱦᱮᱡ ᱮᱱᱟ ᱡᱮ ᱦᱚᱸᱜᱼᱚᱭ ᱡᱮ ᱵᱟᱹᱭ ᱵᱟᱹᱭ ᱛᱮ ᱛᱩᱢᱫᱟᱜ ᱴᱟᱢᱟᱠ ᱠᱚᱦᱚᱸ ᱢᱮᱥᱟᱣ ᱟᱠᱟᱱᱟ, ᱢᱮᱱᱠᱷᱟᱱ ᱚᱱᱮ ᱡᱮ ᱱᱤᱛ ᱟᱹᱛᱩ ᱚᱲᱟᱜ ᱵᱟᱹᱜᱤ ᱠᱟᱛᱮᱫ ᱵᱟᱡᱟᱨ ᱥᱟᱦᱟᱨ ᱨᱮ ᱦᱮᱡ ᱟᱠᱟᱱᱟ ᱟᱨ ᱵᱟᱡᱟᱨ ᱥᱟᱦᱟᱨ ᱨᱮ ᱱᱤᱛ ᱮᱱᱮᱡ ᱥᱮᱨᱮᱧ ᱦᱩᱭᱩᱜ ᱠᱟᱱᱟ, ᱧᱮᱞ ᱧᱟᱢᱚᱜ ᱠᱟᱱᱟ ᱡᱮ ᱵᱟᱡᱟᱨ ᱥᱟᱦᱟᱨ ᱨᱮ ᱥᱮᱴᱮᱨ ᱠᱟᱛᱮᱫ ᱜᱟᱹᱰᱤ ᱟᱴᱚᱠ ᱠᱟᱛᱮᱫ ᱫᱟᱸᱥᱟᱭ ᱮᱱᱮᱡ ᱦᱩᱭᱩᱜ ᱠᱟᱱᱟ᱾ ᱟᱨ ᱩᱱᱠᱩ ᱴᱷᱮᱱ ᱠᱟᱹᱣᱰᱤ ᱦᱚᱸ ᱠᱚᱠᱚᱭ ᱦᱩᱭᱩᱜ ᱠᱟᱱᱟ᱾ ᱟᱫᱚ ᱥᱩᱵᱳᱫᱷ ᱜᱚᱢᱠᱮ ᱴᱷᱮᱱ ᱦᱚᱸᱜᱼᱚᱭ ᱱᱚᱣᱟ ᱠᱩᱠᱞᱤᱧ ᱫᱚᱦᱚᱭᱟ, ᱦᱚᱸᱜᱼᱚᱭ ᱡᱮ ᱢᱤᱫᱴᱟᱝ ᱵᱚᱱᱚᱫᱚᱞ ᱦᱮᱡ ᱟᱠᱟᱱᱟ, ᱱᱚᱣᱟ ᱵᱚᱱᱚᱫᱚᱞ, ᱦᱚᱸᱜᱼᱚᱭ ᱡᱮ ᱵᱟᱡᱟᱨ ᱥᱟᱦᱟᱨ ᱨᱮ ᱫᱟᱸᱥᱟᱭ, ᱜᱟᱹᱰᱤ ᱟᱴᱚᱠ ᱠᱟᱛᱮ ᱫᱟᱸᱥᱟᱭ, ᱚᱸᱰᱮ ᱜᱟᱹᱰᱤ ᱟᱴᱚᱠ ᱠᱟᱛᱮ ᱫᱟᱸᱥᱟᱭ ᱮᱱᱮᱡ ᱠᱟᱛᱮ ᱴᱟᱠᱟ ᱠᱚᱭ, ᱦᱚᱸᱜᱼᱚᱭ ᱱᱚᱣᱟ ᱠᱚ ᱫᱟᱨᱟᱭ ᱠᱟᱱ ᱫᱤᱱ ᱨᱮ ᱥᱟᱶᱛᱟ ᱪᱮᱛᱟᱱ ᱨᱮ ᱛᱤᱱᱟᱹᱜ ᱢᱟᱨᱟᱝ ᱮᱥᱮᱨ ᱧᱩᱨᱩᱜᱼᱟ ᱟᱨ ᱱᱟᱦᱟᱜ ᱯᱤᱲᱦᱤ ᱪᱮᱛᱟᱱ ᱨᱮ ᱛᱤᱱᱟᱹᱜ ᱢᱟᱨᱟᱝ ᱵᱟᱹᱲᱤᱡ ᱮᱥᱮᱨ ᱧᱩᱨᱩᱜᱼᱟ? ᱱᱚᱣᱟ ᱫᱚ ᱠᱷᱩᱵ ᱟᱹᱰᱤ ᱵᱷᱟᱜᱮ ᱡᱤᱱᱤᱥ ᱜᱮᱢ ᱥᱟᱵ ᱨᱟᱠᱟᱵ ᱟᱠᱟᱫ ᱛᱟᱵᱚᱱᱟ᱾ ᱠᱟᱛᱷᱟ ᱫᱚ ᱱᱚᱣᱟ ᱠᱟᱱᱟ, ᱟᱵᱚ ᱫᱚ ᱥᱟᱹᱨᱤ ᱫᱷᱚᱨᱚᱢᱟᱜ ᱟᱹᱨᱤ ᱞᱮᱠᱟᱛᱮ ᱰᱟᱦᱟᱨ ᱠᱚ, ᱦᱚᱨ ᱠᱚ ᱮᱥᱮᱫ ᱠᱟᱛᱮ ᱠᱟᱹᱣᱰᱤ ᱫᱚ ᱦᱚᱲ ᱵᱟᱵᱚᱱ ᱠᱷᱚᱡ ᱠᱚᱣᱟ᱾ ᱟᱵᱚᱨᱮᱱ ᱵᱚᱸᱜᱟ ᱵᱩᱨᱩ ᱫᱚ ᱟᱵᱚ ᱛᱮ ᱡᱟᱦᱟᱸ ᱵᱚᱱ ᱫᱟᱲᱮᱭᱟᱜᱼᱟ, ᱚᱱᱟ ᱛᱮᱜᱮ ᱵᱚᱱ ᱥᱮᱵᱟ ᱫᱮᱵᱟ ᱟᱠᱟᱫ ᱠᱚᱣᱟ᱾ ᱟᱨ ᱱᱚᱣᱟ ᱫᱟᱸᱥᱟᱭ ᱮᱱᱮᱡ ᱦᱚᱸ ᱱᱚᱜᱼᱚᱭ ᱡᱮ ᱟᱛᱳ ᱠᱚ ᱥᱟᱸᱜᱷᱟᱨᱟ, ᱟᱵᱚ ᱫᱚ ᱮᱴᱟᱜ ᱫᱤᱠᱩ ᱴᱷᱮᱱ ᱥᱮ ᱡᱟᱦᱟᱸ ᱠᱚ ᱢᱮᱱ ᱮᱫᱟ, ᱦᱚᱨ ᱨᱮ ᱜᱟᱹᱰᱤ ᱠᱚ ᱮᱥᱮᱫ ᱠᱟᱛᱮ ᱡᱟᱦᱟᱸ ᱠᱟᱹᱣᱰᱤ ᱠᱚ ᱠᱷᱚᱡ ᱮᱫᱟ ᱥᱚᱦᱚᱨ ᱵᱟᱡᱟᱨ ᱠᱚᱨᱮ, ᱱᱚᱣᱟ ᱫᱚ ᱴᱷᱤᱠ ᱫᱚ ᱵᱟᱠᱚ ᱠᱚᱨᱟᱣ ᱮᱫᱟ᱾ ᱚᱱᱛᱚᱛᱚ ᱱᱚᱣᱟ ᱫᱚ ᱟᱵᱚᱣᱟᱜ ᱥᱟᱹᱨᱤ ᱫᱷᱚᱨᱚᱢ ᱟᱹᱨᱤ ᱞᱮᱠᱟᱛᱮ ᱴᱷᱤᱠ ᱠᱟᱹᱢᱤ ᱫᱚ ᱵᱟᱝ ᱦᱩᱭᱩᱜ ᱠᱟᱱᱟ᱾ ᱱᱚᱣᱟ ᱫᱚ ᱡᱟᱦᱟᱸᱭ ᱠᱚ ᱠᱟᱹᱢᱤᱭᱮᱫ ᱛᱟᱵᱚᱱᱟ, ᱤᱧ ᱫᱩᱧ ᱞᱟᱹᱭᱟ ᱱᱚᱣᱟ ᱫᱚ ᱵᱟᱝ ᱴᱷᱤᱠ ᱜᱮᱠᱚ ᱠᱟᱹᱢᱤᱭᱮᱫᱟ᱾ ᱠᱟᱨᱚᱱ ᱫᱟᱸᱥᱟᱭ ᱨᱮᱱᱟᱜ ᱨᱮᱦᱮᱫ ᱡᱩᱫᱤ ᱵᱚᱱ ᱯᱟᱸᱡᱟᱭᱟ, ᱱᱚᱰᱮ ᱫᱚ ᱚᱱᱠᱟᱱ ᱥᱤᱠᱷᱱᱟᱹᱛ ᱫᱚ ᱵᱟᱭ ᱮᱢ ᱟᱠᱟᱫ ᱵᱚᱱᱟ᱾ ᱱᱚᱰᱮ ᱫᱚ ᱠᱟᱹᱣᱰᱤ ᱟᱨᱡᱟᱣ ᱞᱟᱹᱜᱤᱫ ᱥᱮ ᱠᱟᱹᱣᱰᱤ ᱡᱟᱦᱟᱸ ᱞᱮᱠᱟᱛᱮ ᱥᱚᱝᱜᱨᱚᱦᱚ ᱦᱩᱭᱩᱜᱼᱟ, ᱚᱱᱟ ᱠᱟᱹᱢᱤ ᱞᱟᱹᱜᱤᱫ ᱫᱚ ᱫᱟᱸᱥᱟᱭ ᱮᱱᱮᱡ ᱫᱚ ᱵᱟᱝ ᱠᱟᱱᱟ᱾ ᱫᱟᱸᱥᱟᱭ ᱮᱱᱮᱡ ᱫᱚ ᱟᱵᱚ ᱦᱟᱱᱮ ᱥᱤᱨᱡᱚᱱ ᱨᱮᱱᱟᱜ ᱮᱛᱚᱦᱚᱵ ᱥᱚᱢᱚᱭ ᱠᱷᱚᱱ ᱡᱟᱦᱟᱸ ᱠᱷᱟᱹᱛᱤᱨ ᱛᱮᱠᱚ ᱮᱱᱮᱡᱮᱫ ᱛᱟᱦᱮᱸᱫ, ᱱᱚᱜᱼᱚᱭ ᱡᱮ ᱦᱚᱲ ᱵᱟᱹᱲᱤᱡ ᱦᱚᱨ ᱛᱮᱠᱚ ᱛᱟᱲᱟᱢ ᱞᱮᱫᱟ, ᱟᱫᱚ ᱴᱷᱟᱹᱠᱩᱨ ᱡᱤ ᱥᱟᱥᱮᱛ ᱞᱮᱫ ᱠᱚᱣᱟᱭ, ᱥᱮᱸᱜᱮᱞ ᱡᱟᱹᱲᱤ ᱫᱟᱜ ᱮ ᱡᱚᱨᱚ ᱦᱚᱪᱚ ᱞᱟᱜᱼᱟᱭ᱾ ᱟᱫᱚ ᱢᱟᱹᱱᱢᱤ ᱴᱷᱟᱹᱠᱩᱨᱟᱜ ᱠᱟᱛᱷᱟ ᱜᱚᱴᱟ ᱫᱮᱥ ᱫᱤᱥᱚᱢ ᱟᱥᱮᱱ ᱦᱚᱪᱚ ᱞᱟᱹᱜᱤᱫ ᱛᱮ ᱴᱷᱟᱹᱠᱨᱟᱹᱱ ᱟᱨ ᱞᱤᱴᱟᱹ ᱜᱚᱰᱮᱛ ᱛᱟᱹᱠᱤᱱ ᱡᱟᱦᱟᱸ ᱠᱤᱱ ᱠᱟᱹᱢᱤ ᱦᱚᱨᱟ ᱠᱤᱱ ᱥᱟᱵ ᱠᱮᱫᱟ, ᱚᱱᱟ ᱠᱟᱹᱢᱤ ᱦᱚᱨᱟ ᱠᱟᱱᱟ ᱫᱟᱸᱥᱟᱭ ᱮᱱᱮᱡ ᱫᱚ᱾ ᱩᱱ ᱨᱮᱜᱮ ᱛᱚ ᱦᱚᱞᱟ ᱦᱚᱸᱵᱚᱱ ᱞᱟᱹᱭ ᱠᱮᱫᱟ, ᱱᱤᱛᱚᱜ ᱦᱚᱸᱵᱚᱱ ᱞᱟᱹᱭᱮᱫ ᱜᱮᱭᱟ, ᱜᱚᱴᱟ ᱨᱮᱜᱮ ᱡᱟᱦᱟᱸᱭ ᱥᱮᱨᱮᱧ ᱠᱚ ᱥᱮᱨᱮᱧ ᱛᱟᱵᱚᱱᱟ, ᱯᱳᱭᱞᱳ ᱤᱱᱟᱹ ᱠᱟᱛᱷᱟ ᱜᱮᱠᱚ ᱞᱟᱹᱭᱟ ᱡᱮ ᱟᱵᱚᱣᱟᱜ ᱫᱚ ᱪᱮᱫ ᱞᱟᱹᱜᱤᱫ ᱵᱷᱩᱣᱟᱹᱝ ᱥᱟᱰᱮ ᱠᱟᱱᱟ, ᱪᱮᱫ ᱞᱟᱹᱜᱤᱫ ᱠᱟᱸᱥᱟᱭ ᱨᱟᱣᱟᱜ ᱠᱟᱱᱟ, ᱚᱱᱟ ᱠᱟᱛᱷᱟ ᱢᱟ ᱥᱮᱨᱮᱧ ᱨᱮ ᱢᱮᱱᱟᱜ ᱟᱱ ᱜᱮᱭᱟ᱾ ᱥᱩᱱᱩᱢᱮ ᱥᱤᱸᱫᱩᱨ ᱞᱟᱹᱜᱤᱫ ᱵᱷᱩᱣᱟᱹᱝ ᱥᱟᱰᱮ ᱠᱟᱱᱟ, ᱫᱤᱥᱚᱢ ᱫᱟᱬᱟᱱ ᱞᱟᱹᱜᱤᱫ ᱠᱟᱸᱥᱟᱭ ᱨᱟᱣᱟᱜ ᱠᱟᱱᱟ᱾ ᱟᱫᱚ ᱦᱚᱸᱜᱼᱚ ᱱᱚᱣᱟ ᱡᱮ ᱟᱵᱚᱣᱟᱜ ᱛᱷᱤᱢ, ᱱᱚᱜᱼᱚ ᱱᱚᱣᱟ ᱡᱮ ᱟᱵᱚᱣᱟᱜ ᱢᱮᱥᱮᱡᱽ, ᱱᱚᱣᱟ ᱫᱚ ᱫᱷᱚᱨᱚᱢ ᱨᱮᱱᱟᱝ ᱠᱟᱛᱷᱟ ᱠᱟᱱᱟ᱾ ᱱᱤᱛᱚᱜ ᱡᱟᱦᱟᱸᱭ ᱦᱮᱸ, ᱱᱚᱣᱟ ᱵᱷᱤᱛᱟᱹᱨ ᱛᱮ, ᱦᱮᱸ, ᱦᱮᱞᱳ, ᱦᱮᱸ, ᱥᱚᱨᱳᱡᱽ ᱜᱚᱢᱠᱮ, ᱱᱚᱣᱟ ᱵᱷᱤᱛᱟᱹᱨ ᱛᱮ ᱟᱨ ᱢᱤᱫᱴᱟᱝ ᱠᱟᱛᱷᱟᱧ ᱞᱟᱹᱭ ᱢᱮᱥᱟᱜ ᱠᱟᱱᱟ ᱟᱢᱟᱜ ᱠᱟᱛᱷᱟ ᱨᱮᱱᱟᱜ ᱤᱭᱟᱹ ᱚᱨ ᱠᱟᱛᱮ ᱜᱮ᱾ ᱚᱱᱟ ᱫᱚ ᱦᱩᱭᱩᱜ ᱠᱟᱱᱟ, ᱱᱚᱜᱼᱚᱭ ᱟᱵᱚ ᱡᱟᱦᱟᱸ ᱚᱲᱟᱜ ᱚᱲᱟᱜ ᱵᱚᱱ ᱥᱟᱸᱜᱷᱟᱨᱮᱫ ᱫᱚ, ᱟᱵᱚ ᱫᱚ ᱠᱚᱠᱚᱭ ᱫᱚ ᱵᱟᱵᱚᱱ ᱪᱟᱞᱟᱜ ᱠᱟᱱᱟ᱾ ᱟᱵᱚ ᱫᱚ ᱡᱮ ᱚᱱᱟ ᱡᱟᱦᱟᱱᱟᱜ ᱥᱚᱯᱚᱦᱚᱫ ᱦᱟᱛᱟᱣ ᱵᱟᱵᱚᱱ ᱪᱟᱞᱟᱜ ᱠᱟᱱᱟ᱾ ᱟᱵᱚ ᱫᱚ ᱴᱷᱟᱹᱠᱨᱟᱹᱱᱟᱜ ᱥᱩᱱᱩᱢ ᱥᱤᱸᱫᱩᱨ ᱵᱚᱱ ᱟᱥᱮᱱ ᱮᱫᱟ᱾ ᱦᱮᱸ, ᱦᱮᱸ, ᱦᱳᱭ, ᱡᱟᱦᱟᱸ ᱫᱟᱸᱥᱟᱭ ᱵᱚᱱ ᱮᱱᱮᱡᱟ, ᱦᱮᱸ, ᱞᱟᱹᱭ ᱫᱟᱹᱧ, ᱡᱟᱦᱟᱸ ᱫᱟᱸᱥᱟᱭ ᱵᱚᱱ ᱮᱱᱮᱡᱟ, ᱚᱱᱟ ᱚᱸᱰᱮ ᱫᱚ ᱥᱩᱱᱩᱢ ᱥᱤᱸᱫᱩᱨ ᱠᱚ ᱴᱤᱰᱟᱹᱜᱟᱠᱚ᱾ ᱴᱷᱤᱠ ᱜᱮᱭᱟ᱾ ᱩᱱᱠᱩ ᱚᱸᱰᱮ ᱚᱱᱟ ᱡᱟᱦᱟᱸ ᱵᱚᱸᱜᱟ ᱨᱮᱱᱟᱜ ᱪᱮᱫ ᱠᱚ, ᱢᱤᱫᱴᱟᱝ ᱵᱷᱮᱫᱟ ᱞᱮᱠᱟᱛᱮ, ᱵᱚᱸᱜᱟ ᱥᱩᱯᱨᱩᱫᱚᱜ ᱞᱮᱠᱟᱛᱮ, ᱟᱠᱚ ᱜᱮ ᱚᱱᱟ ᱯᱟᱹᱭ ᱛᱮᱥᱮ ᱯᱟᱹᱭᱞᱟᱹ ᱛᱮᱯᱮ ᱮᱢᱟ ᱞᱮ ᱠᱟᱱ ᱦᱟᱴᱟᱜ ᱛᱮᱜᱚ ᱥᱚᱞᱚᱝ ᱟᱠᱚ ᱯᱮ᱾ ᱡᱮᱠᱳᱱᱳ ᱦᱚᱲ ᱮᱢᱚᱜ ᱫᱚ ᱟᱵᱚ ᱫᱚ ᱦᱟᱴᱟᱜ ᱛᱮ ᱵᱟᱵᱚᱱ ᱥᱚᱞᱚᱝ ᱟᱠᱚᱣᱟ᱾ ᱛᱟᱦᱞᱮ ᱱᱚᱣᱟ ᱟᱵᱚ ᱨᱮᱫᱚ ᱵᱚᱸᱜᱟ, ᱡᱚᱠᱷᱚᱱ ᱵᱚᱸᱜᱟ ᱨᱮᱱᱟᱜ ᱵᱷᱮᱫᱟ ᱦᱤᱡᱩᱜᱼᱟ, ᱩᱱᱫᱚ ᱚᱱᱟ ᱥᱟᱯᱟᱵ ᱛᱮᱠᱚ, ᱵᱚᱸᱜᱟ ᱥᱟᱯᱟᱵ ᱛᱮ, ᱢᱟᱱᱮ ᱦᱟᱴᱟᱜ ᱛᱮᱠᱚ ᱥᱚᱞᱚᱝ ᱟᱠᱚᱣᱟ᱾ ᱚᱱᱟ ᱡᱟᱦᱟᱸ ᱵᱷᱮᱫᱟ ᱠᱚ ᱦᱟᱛᱟᱣ ᱫᱚ, ᱡᱟᱦᱟᱸ ᱫᱚ ᱵᱚᱸᱜᱟ ᱴᱷᱮᱠᱟ ᱨᱮ ᱧᱩᱨᱩᱜᱼᱟ, ᱮᱴᱟᱜ ᱨᱮᱫᱚ ᱵᱟᱝ ᱧᱩᱨᱩᱜᱼᱟ᱾ ᱵᱚᱸᱜᱟ ᱴᱷᱮᱠᱟ ᱨᱮ ᱟᱛᱟᱝ ᱠᱟᱛᱮ ᱚᱱᱟ ᱫᱚ ᱟᱨᱚ ᱡᱚᱠᱷᱚᱱ ᱫᱟᱸᱥᱟᱭ ᱢᱩᱪᱟᱹᱫ ᱮᱱᱟ, ᱡᱷᱚᱛᱚ ᱦᱚᱲ ᱜᱮ ᱩᱱᱠᱩ ᱜᱩᱨᱩ ᱵᱚᱸᱜᱟ ᱧᱩᱛᱩᱢ ᱛᱮ ᱟᱨᱦᱚᱸ ᱚᱱᱟ ᱠᱚ ᱥᱳᱲᱮ ᱠᱟᱛᱮ, ᱚᱱᱟ ᱫᱚ ᱜᱩᱨᱩ ᱵᱚᱸᱜᱟ ᱴᱷᱮᱱ ᱩᱭᱩᱜ ᱠᱟᱛᱮ, ᱟᱨᱦᱚᱸ ᱚᱱᱟ ᱫᱷᱚᱨᱚᱢ ᱜᱩᱨᱩ, ᱠᱟᱢᱨᱩ ᱜᱩᱨᱩ ᱟᱨ ᱵᱷᱩᱣᱟᱹᱝ ᱜᱩᱨᱩ, ᱯᱮᱱᱮ ᱜᱩᱨᱩ ᱴᱷᱮᱱ ᱚᱱᱟ ᱥᱳᱲᱮ ᱩᱭᱩᱜ ᱠᱟᱛᱮ, ᱟᱹᱛᱩ ᱨᱮᱱ ᱢᱟᱹᱡᱷᱤ ᱜᱟᱶᱛᱟ ᱨᱮ ᱡᱟᱦᱟᱸ ᱠᱚ ᱫᱟᱸᱥᱟᱭ ᱫᱟᱬᱟᱱ ᱡᱟᱦᱟᱸ ᱟᱹᱛᱩ ᱨᱮᱱ ᱦᱚᱲ ᱠᱚ ᱩᱰᱩᱠ ᱠᱟᱫ ᱫᱚ, ᱚᱱᱟ ᱵᱷᱮᱫᱟ ᱛᱮ ᱥᱟᱱᱟᱢ ᱦᱚᱲ ᱱᱚᱣᱟ ᱫᱚ ᱥᱚᱢᱟᱱ ᱡᱟᱛᱮ ᱡᱚᱢ ᱦᱟᱹᱴᱤᱧ ᱟᱠᱚ, ᱯᱨᱚᱥᱟᱫ ᱞᱮᱠᱟᱛᱮ, ᱡᱟᱛᱮ ᱠᱷᱚᱱᱟᱜ ᱱᱩᱠᱩᱣᱟᱜ ᱦᱚᱲᱢᱚ ᱨᱮ ᱡᱟᱦᱟᱸ ᱱᱟᱲᱟ ᱯᱤᱲᱟᱹ ᱵᱚᱞᱚ ᱟᱠᱟᱱ ᱫᱚ, ᱨᱳᱜᱽ ᱟᱡᱟᱨ ᱵᱚᱞᱚ ᱟᱠᱟᱱ ᱫᱚ, ᱱᱚᱣᱟ ᱠᱷᱚᱱᱟᱜ ᱱᱟᱥ ᱠᱟᱛᱮ ᱢᱟᱹᱱᱢᱤ ᱠᱚ ᱵᱟᱧᱪᱟᱜ ᱟᱠᱚ᱾ ᱱᱚᱜᱼᱚ ᱱᱚᱣᱟ ᱡᱟᱦᱟᱸ ᱵᱷᱮᱫᱟ ᱨᱮᱱᱟᱜ ᱱᱚᱣᱟ ᱨᱮᱱᱟᱜ ᱴᱟᱠᱟ ᱛᱮ ᱱᱩᱠᱩ ᱫᱚ ᱚᱠᱚᱭ ᱦᱚᱸ ᱦᱟᱺᱰᱤ ᱵᱟᱠᱚ ᱫᱚᱦᱚᱭᱟ, ᱚᱱᱟ ᱪᱟᱣᱞᱮ ᱨᱮᱱᱟᱜ ᱦᱟᱺᱰᱤ ᱵᱟᱠᱚ ᱫᱚᱦᱚᱭᱟ᱾ ᱪᱮᱫᱟᱜ? ᱟᱵᱚᱨᱮᱱ ᱥᱟᱱᱟᱢ ᱵᱚᱸᱜᱟ ᱵᱩᱨᱩ, ᱫᱟᱸᱥᱟᱭ ᱵᱚᱸᱜᱟ ᱦᱟᱺᱰᱤ ᱵᱟᱠᱚ ᱧᱩᱭᱟ᱾ ᱛᱟᱦᱞᱮ ᱢᱟᱴᱷ ᱜᱷᱟᱴ ᱨᱮ ᱥᱮ ᱚᱱᱟ ᱦᱚᱨ ᱨᱮ ᱟᱴᱚᱠ ᱠᱟᱛᱮ ᱯᱚᱭᱥᱟ ᱠᱟᱹᱣᱰᱤ ᱟᱹᱫᱟᱹᱭ, ᱱᱚᱣᱟ ᱫᱚ ᱟᱵᱚ ᱫᱚ ᱥᱟᱹᱨᱤ ᱫᱷᱚᱨᱚᱢ ᱫᱟᱸᱥᱟᱭ ᱟᱹᱨᱤ ᱵᱤᱨᱳᱫᱷᱤ ᱠᱟᱱᱟ᱾ ᱢᱟ ᱮᱱᱠᱷᱟᱱ, ᱢᱟ ᱞᱟᱹᱭ ᱢᱮ᱾ ᱚᱱᱟᱛᱮ, ᱦᱮᱸ, ᱚᱱᱟ ᱦᱚᱛᱮᱡ ᱛᱮ ᱱᱚᱜᱼᱚ ᱱᱚᱣᱟ ᱠᱟᱹᱢᱤ ᱠᱚᱫᱚ ᱡᱟᱦᱟᱸ ᱟᱵᱚᱭᱤᱡ ᱥᱚᱧᱪᱟᱞᱚᱠ ᱮ ᱢᱮᱢᱮᱱ ᱠᱟᱱ ᱛᱟᱦᱮᱸᱫ, ᱱᱚᱣᱟ ᱫᱚ ᱥᱟᱶᱛᱟ ᱨᱮ ᱠᱤᱱᱛᱩ ᱵᱟᱹᱲᱤᱡ ᱚᱨᱥᱚᱝ ᱜᱮ ᱧᱩᱨᱦᱩᱜ ᱠᱟᱱᱟ᱾ ᱚᱱᱟᱛᱮ ᱱᱤᱭᱟᱹ ᱜᱮ ᱟᱞᱮᱭᱟᱜ ᱫᱚ ᱟᱨᱫᱟᱥ, ᱟᱵᱚ ᱱᱚᱣᱟ ᱴᱤᱵᱷᱤ ᱪᱮᱱᱮᱞ ᱱᱚᱣᱟ ᱵᱚᱱ ᱢᱮᱢᱮᱱ ᱠᱟᱱᱟ ᱡᱮ ᱱᱚᱝᱠᱟᱱᱟᱜ ᱠᱟᱹᱢᱤ ᱠᱚᱫᱚ ᱟᱞᱚ ᱠᱚ ᱠᱟᱹᱢᱤ ᱛᱟᱵᱚᱱ ᱢᱟ᱾ ᱪᱮᱫᱟᱜ ᱥᱮ ᱫᱷᱚᱨᱚᱢ ᱨᱮᱱᱟᱜ ᱠᱟᱹᱢᱤ ᱨᱮ ᱡᱚᱠᱷᱚᱱ ᱵᱚᱱ ᱟᱬᱜᱚᱱᱟ, ᱫᱷᱚᱨᱚᱢ ᱥᱮᱫ ᱫᱤᱥᱟᱹ ᱠᱟᱛᱮ ᱜᱮ ᱟᱵᱚ ᱫᱚᱵᱚᱱ ᱛᱟᱲᱟᱢᱟ᱾ ᱠᱟᱨᱚᱱ ᱫᱷᱚᱨᱚᱢ ᱨᱮᱱᱟᱜ ᱚᱯᱚᱵᱟᱠᱠᱷᱟ ᱥᱮ ᱫᱷᱚᱨᱚᱢ ᱨᱮᱱᱟᱜ ᱚᱯᱚᱯᱨᱚᱪᱟᱨ, ᱱᱚᱣᱟ ᱠᱚᱫᱚ ᱟᱞᱚ ᱦᱩᱭᱩᱜ ᱛᱟᱵᱚᱱ ᱢᱟ᱾ ᱠᱟᱨᱚᱱ ᱦᱚᱨ ᱵᱤᱨ ᱨᱮ ᱨᱟᱥᱛᱟ ᱮᱥᱮᱫ ᱠᱟᱛᱮ, ᱦᱚᱨ ᱮᱥᱮᱫ ᱠᱟᱛᱮ ᱠᱟᱹᱣᱰᱤ ᱵᱚᱱ ᱠᱷᱚᱡᱮᱫ ᱠᱚᱣᱟ ᱫᱟᱸᱥᱟᱭ ᱮᱱᱮᱡ ᱛᱟᱞᱟᱛᱮ, ᱚᱱᱟ ᱫᱚ ᱫᱟᱸᱥᱟᱭ ᱨᱮᱱᱟᱜ ᱢᱚᱦᱚᱛᱛᱚ ᱜᱮ ᱚᱱᱟ ᱫᱚ ᱱᱚᱥᱴᱚᱜ ᱠᱟᱱᱟ᱾ ᱚᱱᱟᱛᱮ ᱤᱧ ᱫᱚ ᱱᱚᱣᱟ ᱜᱤᱧ ᱢᱮᱢᱮᱱᱟ, ᱱᱚᱣᱟ ᱠᱟᱹᱢᱤ ᱫᱚ ᱴᱷᱤᱠ ᱠᱟᱹᱢᱤ ᱫᱚ ᱵᱟᱝ ᱠᱟᱱᱟ᱾ ᱥᱚᱦᱚᱨ ᱵᱟᱡᱟᱨ ᱨᱮᱱ ᱦᱚᱲ ᱯᱩᱨᱩᱫᱷᱩᱞ ᱠᱚ ᱱᱚᱣᱟ ᱵᱩᱡᱷᱟᱹᱣ ᱦᱩᱭᱩᱜ ᱛᱟᱵᱚᱱᱟ, ᱟᱵᱚᱨᱮᱱ ᱯᱚᱯᱚᱝᱲᱟ ᱠᱚ ᱱᱚᱣᱟ ᱵᱩᱡᱷᱟᱹᱣ ᱟᱠᱚ ᱦᱩᱭᱩᱜᱼᱟ᱾ ᱟᱹᱰᱤ ᱟᱹᱰᱤ ᱱᱟᱯᱟᱭ ᱠᱟᱛᱷᱟ᱾ ᱟᱫᱚ ᱤᱧ ᱚᱠᱛᱚ ᱫᱚ ᱵᱟᱹᱧ ᱯᱚᱞᱚᱢᱟ, ᱤᱧ ᱱᱚᱰᱮ ᱥᱚᱢᱟᱭ ᱜᱚᱢᱠᱮ ᱴᱷᱮᱱ ᱢᱤᱫᱴᱟᱝ ᱠᱩᱠᱞᱤᱧ ᱫᱚᱦᱚᱭᱟ᱾ ᱦᱚᱞᱟ ᱜᱟᱞᱢᱟᱨᱟᱣ ᱜᱟᱞᱢᱟᱨᱟᱣ ᱛᱮ ᱟᱭᱢᱟ ᱠᱤᱪᱷᱩ ᱵᱚᱱ ᱜᱟᱞᱢᱟᱨᱟᱣ ᱟᱠᱟᱫ ᱛᱟᱦᱮᱸᱫ, ᱚᱸᱰᱮ ᱢᱤᱫᱴᱟᱝ ᱠᱟᱛᱷᱟ ᱦᱮᱡ ᱟᱠᱟᱱ ᱛᱟᱦᱮᱸᱫ, ᱦᱚᱭ ᱫᱟᱜ ᱦᱩᱰᱩᱨ ᱫᱟᱜ᱾ ᱦᱚᱭ ᱫᱟᱜ ᱦᱩᱰᱩᱨ ᱫᱟᱜ ᱟᱬᱜᱚ ᱞᱮᱱᱟ ᱥᱮ ᱟᱬᱜᱚ ᱞᱮᱫᱟᱭ, ᱟᱨ ᱴᱷᱤᱠ ᱚᱱᱠᱟᱱ ᱚᱠᱛᱚ ᱨᱮ ᱴᱷᱟᱹᱠᱨᱟᱹᱱ ᱫᱚ ᱦᱩᱫᱩᱲ ᱠᱚ ᱢᱮᱛᱟᱣᱟᱭ ᱠᱟᱱᱟ, ᱱᱚᱣᱟ ᱦᱚᱸ ᱦᱚᱞᱟ ᱜᱩᱨᱩ ᱵᱟᱵᱟᱭ ᱢᱮᱱ ᱟᱠᱟᱫ ᱛᱟᱦᱮᱸᱫ᱾ ᱟᱫᱚ ᱦᱚᱸᱜᱼᱚᱭ ᱡᱮ ᱦᱩᱫᱩᱲ ᱠᱟᱛᱷᱟ ᱦᱮᱡ ᱟᱠᱟᱱ, ᱟᱫᱚ ᱱᱚᱰᱮ ᱛᱤᱦᱤᱧ ᱞᱮᱠᱟᱱ ᱫᱤᱱ ᱨᱮ ᱟᱹᱰᱤ ᱢᱟᱨᱟᱝ ᱠᱟᱛᱷᱟ ᱨᱟᱯᱟᱪᱟᱜ ᱟᱱᱟᱜ ᱢᱤᱫᱴᱟᱝ ᱠᱟᱛᱷᱟ ᱦᱮᱡ ᱟᱠᱟᱱᱟ᱾ ᱛᱟᱦᱞᱮ ᱱᱩᱭ ᱦᱩᱫᱩᱲ ᱢᱮᱱᱛᱮ ᱠᱤ ᱩᱱᱤ ᱦᱩᱫᱩᱲ ᱫᱩᱨᱜᱟᱹ ᱜᱮᱭ ᱵᱩᱡᱷᱟᱹᱜ ᱠᱟᱱᱟ? ᱦᱩᱫᱩᱲ ᱫᱩᱨᱜᱟᱹ ᱥᱟᱞᱟᱜ ᱫᱟᱸᱥᱟᱭ ᱨᱮᱱᱟᱜ ᱪᱮᱫ ᱥᱟᱹᱜᱟᱹᱭ ᱠᱟᱱᱟ? ᱱᱩᱭ ᱦᱩᱫᱩᱲ ᱫᱩᱨᱜᱟᱹ ᱚᱠᱚᱭ ᱠᱟᱱᱟᱭ? ᱟᱨ ᱱᱚᱰᱮ ᱡᱟᱦᱟᱸ ᱦᱩᱫᱩᱲ ᱢᱮᱱᱚᱜ ᱠᱟᱱ, ᱱᱚᱣᱟ ᱢᱮᱱᱮᱫ ᱪᱮᱫ ᱠᱟᱱᱟ? ᱦᱮᱸ, ᱠᱟᱛᱷᱟ ᱦᱩᱭᱩᱜ ᱠᱟᱱᱟ, ᱟᱵᱚ ᱫᱚ ᱴᱷᱟᱹᱠᱨᱟᱹᱱ ᱫᱚ ᱫᱩᱫᱩᱜᱤᱡ ᱜᱚ, ᱫᱩᱜ ᱜᱚ, ᱟᱨ ᱜᱚ ᱫᱚ ᱭᱩ ᱠᱚ, ᱟᱭᱳ ᱠᱚ ᱢᱮᱛᱟᱭᱟ᱾ ᱥᱮ ᱜᱚᱜᱚ ᱠᱚ ᱢᱮᱛᱟᱭᱟ᱾ ᱟᱫᱚ ᱦᱚᱭ ᱫᱟᱜ ᱦᱩᱫᱩᱲ ᱫᱟᱜ ᱛᱟᱞᱟᱛᱮ ᱥᱮᱴᱮᱨ ᱞᱮᱱ ᱠᱷᱟᱹᱛᱤᱨ ᱛᱮ ᱴᱷᱟᱹᱠᱨᱟᱹᱱ ᱫᱚ ᱦᱩᱫᱩᱲ ᱫᱩᱜ ᱜᱚ ᱠᱚ ᱢᱮᱛᱟᱭᱟ᱾ ᱟᱨᱚ ᱦᱩᱫᱩᱲ ᱠᱟᱛᱷᱟ ᱫᱚ ᱢᱮᱱᱟᱜᱼᱟ, ᱦᱩᱫᱩᱲ ᱫᱚ ᱵᱷᱩᱣᱟᱹᱝ ᱠᱚ ᱢᱮᱛᱟᱜᱼᱟ᱾ ᱦᱚᱭ ᱫᱟᱜ ᱫᱚ ᱦᱩᱫᱩᱲ ᱫᱟᱜ ᱠᱚ ᱢᱮᱛᱟᱭᱟ᱾ ᱟᱵᱚ ᱜᱤᱫᱽᱨᱟᱹ ᱯᱟᱹᱦᱤᱞ ᱟᱵᱚ ᱵᱟᱵᱟ ᱟᱭᱳ ᱛᱟᱠᱚ, ᱢᱟᱢᱟ ᱟᱭᱳ ᱛᱟᱠᱚ, ᱵᱩᱰᱤ ᱜᱚ ᱛᱟᱠᱚ ᱠᱚ ᱢᱮᱱᱟ ᱠᱚ, ᱱᱚᱝᱠᱟ ᱜᱤᱫᱽᱨᱟᱹ ᱠᱚ ᱟᱵᱚ ᱠᱚ ᱠᱷᱮᱞ ᱟᱠᱟᱫ ᱵᱚᱱᱟ ᱡᱮ, ᱢᱮᱱ ᱵᱩᱰᱤ ᱦᱚᱭ ᱫᱟᱜ ᱦᱩᱫᱩᱲ ᱫᱟᱜ ᱫᱟᱨᱟᱭ ᱠᱟᱱᱟ, ᱴᱟᱹᱠᱩᱫ ᱪᱮᱞᱟᱝ ᱫᱷᱟᱛᱨᱟ ᱦᱟᱛᱟᱜ ᱵᱟᱭ ᱛᱟᱢ, ᱠᱩᱛᱩᱞ, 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 ᱠᱩᱛᱩᱞ᱾ ᱟᱨ ᱢᱮᱱᱟ ᱦᱩᱫᱩᱲ ᱫᱟᱜ, ᱚᱱᱟ ᱚᱱᱠᱟᱱᱟᱜ ᱚᱱᱟ ᱠᱟᱛᱷᱟ ᱠᱟᱱᱟ᱾ ᱱᱤᱛᱚᱜ ᱡᱟᱦᱟᱸ ᱦᱩᱫᱩᱲ ᱫᱩᱨᱜᱟᱹ ᱢᱮᱱᱛᱮ ᱱᱚᱣᱟ ᱠᱟᱛᱷᱟ ᱟᱵᱚ ᱴᱷᱮᱱ ᱠᱚ ᱚᱨ ᱥᱟᱢᱵᱟᱣᱮᱫ ᱫᱚ, ᱵᱚᱰᱮ ᱚᱨᱥᱚᱝ ᱠᱚ ᱵᱟᱭᱮᱫ ᱫᱚ ᱟᱵᱚ ᱴᱷᱮᱱ ᱫᱚ, ᱱᱚᱣᱟ ᱫᱚ ᱟᱵᱚᱣᱟᱜ ᱥᱚᱢᱟᱡᱽ ᱨᱮ ᱵᱟᱹᱲᱤᱡ ᱨᱮᱱᱟᱜ ᱚᱨᱥᱚᱝ, ᱢᱩᱨᱛᱤ ᱯᱩᱡᱟᱹ ᱨᱮᱱᱟᱜ ᱠᱚ ᱪᱚᱞ ᱮᱫᱟ᱾ ᱱᱩᱠᱩ ᱡᱟᱦᱟᱸᱭ ᱦᱚᱲ ᱫᱚ ᱦᱩᱫᱩᱲ ᱫᱩᱨᱜᱟᱹ ᱧᱩᱛᱩᱢ ᱛᱮ ᱩᱱᱤ ᱢᱚᱦᱤᱥᱟᱥᱩᱨ ᱠᱚ ᱢᱟᱱᱮᱭᱮ ᱠᱟᱱᱟ, ᱡᱟᱦᱟᱸ ᱫᱚ ᱟᱵᱚ ᱥᱟᱱᱛᱟᱲᱟᱜ ᱥᱟᱹᱨᱤ ᱫᱷᱚᱨᱚᱢ ᱨᱮᱱᱟᱜ ᱱᱚᱣᱟ ᱫᱚ ᱵᱤᱨᱳᱫᱷᱤ ᱠᱟᱱᱟ, ᱵᱟᱹᱲᱤᱡ ᱚᱨᱥᱚᱝ ᱵᱚᱞᱚᱱ ᱠᱟᱱᱟ᱾ ᱛᱟᱨ ᱠᱟᱨᱚᱱ ᱦᱩᱭᱩᱜ ᱠᱟᱱᱟ, ᱦᱩᱫᱩᱲ ᱫᱩᱨᱜᱟᱹ ᱡᱟᱦᱟᱸᱭ ᱢᱚᱦᱤᱥᱟᱥᱩᱨ ᱠᱚ ᱢᱤᱱᱤᱝ ᱮ ᱠᱟᱱ ᱫᱚ, ᱩᱱᱤᱭᱟᱜ ᱢᱩᱨᱛᱤ ᱠᱚ ᱯᱩᱡᱟᱹᱭᱮᱫᱟ᱾ ᱱᱚᱣᱟ ᱫᱚ ᱦᱤᱱᱫᱩ ᱫᱷᱚᱨᱚᱢ ᱨᱮ ᱱᱩᱭ ᱫᱚ ᱢᱩᱨᱛᱤ ᱞᱮᱠᱟᱛᱮ ᱢᱮᱱᱟᱭᱟ᱾ ᱦᱤᱱᱫᱩᱣᱟᱜ ᱫᱩᱨᱜᱟᱹ ᱯᱩᱡᱟᱹ ᱡᱚᱦᱚᱜ ᱱᱩᱭ ᱫᱚ ᱫᱩᱨᱜᱟᱹ ᱯᱩᱡᱟᱹ ᱨᱮᱱ ᱢᱤᱫᱴᱟᱝ ᱚᱵᱤᱪᱪᱷᱮᱫᱽᱫᱚ ᱚᱝᱥᱚ, ᱥᱮ ᱱᱩᱭ ᱫᱚ, ᱩᱱᱤ ᱫᱚ ᱢᱟᱱᱮ ᱛᱟᱦᱮᱱ ᱜᱮᱭᱟᱭ᱾ ᱩᱱᱤᱭᱟᱜ ᱢᱩᱨᱛᱤ ᱢᱮᱱᱟᱜᱼᱟ, ᱩᱱᱤ ᱢᱩᱨᱛᱤ ᱨᱮᱱᱟᱜ ᱯᱩᱡᱟᱹ ᱢᱮᱱᱟᱜᱼᱟ, ᱩᱱᱤᱭᱟᱜ ᱢᱟᱱᱛᱟᱨ ᱢᱮᱱᱟᱜᱼᱟ᱾ ᱚᱱᱟ ᱫᱚ ᱩᱱᱠᱩ ᱡᱟᱦᱟᱸᱭ ᱩᱱᱠᱩ ᱨᱮᱱ ᱵᱟᱢᱲᱮ ᱠᱚ, ᱦᱤᱱᱫᱩ ᱫᱤᱠᱩ ᱨᱮᱱ ᱵᱟᱢᱲᱮ ᱠᱚ ᱯᱩᱡᱟᱹᱭ ᱫᱚ, ᱩᱱᱠᱩ ᱫᱚ ᱩᱱᱤᱭᱟᱜ ᱢᱟᱱᱛᱟᱨ ᱢᱮᱱᱟᱜᱼᱟ᱾ ᱚᱱᱟ ᱢᱟᱱᱛᱟᱨ ᱛᱮ ᱩᱱᱤ ᱦᱚᱸᱠᱚ ᱵᱚᱸᱜᱟᱭᱟ ᱠᱚ᱾ ᱛᱟᱦᱞᱮ ᱩᱱᱤ ᱫᱚ ᱟᱵᱚ ᱥᱚᱢᱟᱡᱽ ᱨᱮ ᱡᱟᱝ ᱵᱟᱝ ᱠᱟᱱᱟᱭ᱾ ᱢᱤᱫᱴᱟᱝ ᱵᱟᱹᱲᱤᱡ ᱚᱨᱥᱚᱝ ᱠᱚ ᱦᱟᱛᱟᱣᱮᱫᱟ, ᱯᱩᱡᱟᱹ ᱠᱟᱱᱟ ᱠᱚ, ᱩᱱᱠᱩᱣᱟᱜ ᱵᱮᱯᱟᱨ ᱠᱟᱱᱟ᱾ ᱠᱟᱛᱷᱟ ᱦᱩᱭᱩᱜ ᱠᱟᱱᱟ, ᱚᱱᱟ ᱡᱮ ᱦᱤᱱᱫᱩ ᱫᱚᱠᱚ ᱨᱮᱱ ᱦᱩᱫᱩᱲ ᱫᱩᱨᱜᱟᱹ ᱟᱵᱚ ᱴᱷᱮᱱ ᱫᱚ ᱵᱟᱭ ᱦᱤᱡᱩᱜᱼᱟ᱾ ᱛᱟᱨ ᱠᱟᱨᱚᱱ ᱦᱩᱭᱩᱜ ᱠᱟᱱᱟ, ᱢᱤᱫᱴᱟᱝ ᱠᱟᱛᱷᱟ ᱮᱱᱟᱝ ᱞᱟᱦᱟ ᱫᱷᱟᱣ ᱨᱮᱵᱚᱱ ᱜᱟᱞᱢᱟᱨᱟᱣ ᱞᱮᱫ ᱜᱮᱭᱟ, ᱚᱱᱟᱧ ᱟᱨᱦᱚᱸᱧ ᱞᱟᱹᱭᱫᱟ, ᱡᱮ ᱵᱟᱨᱭᱟ ᱥᱚᱢᱟᱱᱛᱚᱨᱟᱞ ᱥᱚᱨᱚᱞ ᱨᱮᱠᱷᱟ ᱡᱩᱫᱤ ᱯᱟᱥᱟᱯᱟᱥᱤ ᱟᱡᱛᱮᱭ ᱥᱮᱱᱚᱜᱼᱟ, ᱫᱟᱹᱲᱟᱜᱼᱟ, ᱛᱟᱦᱚᱞᱮ ᱩᱱᱠᱤᱱ ᱫᱚ ᱛᱤᱥ ᱦᱚᱸ ᱵᱟᱹᱠᱤᱱ ᱧᱟᱯᱟᱢᱚᱜᱼᱟ᱾ ᱦᱤᱱᱫᱩ ᱫᱷᱚᱨᱢᱚ ᱢᱤᱫᱴᱟᱝ ᱥᱚᱨᱚᱞ ᱨᱮᱠᱷᱟ ᱠᱟᱱᱟ, ᱟᱨ ᱥᱟᱱᱛᱟᱲᱟᱜ ᱥᱟᱹᱨᱤ ᱫᱷᱚᱨᱚᱢ ᱢᱤᱫᱴᱟᱝ ᱥᱚᱨᱚᱞ ᱨᱮᱠᱷᱟᱛᱮ ᱟᱹᱰᱤ ᱥᱮᱫᱟᱭ ᱠᱷᱚᱱ ᱜᱮ ᱟᱹᱰᱤ ᱫᱟᱹᱲ ᱟᱠᱟ ᱜᱮ ᱢᱮᱱᱟᱜᱼᱟ᱾ ᱛᱟᱦᱚᱞᱮ ᱱᱚᱣᱟ ᱦᱤᱱᱫᱩ ᱫᱷᱚᱨᱚᱢ, ᱥᱟᱱᱛᱟᱲ ᱡᱟᱦᱟᱸ ᱥᱟᱹᱨᱤ ᱫᱷᱚᱨᱚᱢ ᱥᱚᱸᱜᱮ ᱩᱱᱠᱩ ᱦᱤᱱᱫᱩ ᱠᱚᱣᱟᱜ ᱱᱚᱣᱟ ᱵᱟᱝ ᱦᱤᱡᱩᱜᱼᱟ᱾ ᱡᱩᱫᱤ ᱥᱩᱫᱩᱨ ᱫᱩᱨᱜᱟᱹ ᱨᱮᱱ ᱟᱵᱚᱨᱮᱱ ᱵᱚᱸᱜᱟ ᱚᱱᱠᱟ ᱜᱮ ᱛᱟᱦᱮᱸ ᱠᱚᱜᱼᱟ, ᱵᱤᱨ ᱵᱩᱨᱩ ᱥᱮ ᱛᱟᱦᱮᱸ ᱠᱚᱜᱼᱟ, ᱛᱟᱦᱚᱞᱮ ᱠᱷᱟᱱ ᱫᱚ ᱩᱱᱤᱭᱟᱜ ᱡᱩᱫᱤ ᱛᱮ ᱟᱵᱚᱣᱟᱜ ᱥᱚᱢᱟᱡᱽ ᱵᱟᱧᱪᱟᱣ ᱠᱟᱱ ᱠᱷᱟᱱ, ᱥᱚᱢᱟᱡᱽ ᱪᱟᱞᱟᱜ ᱠᱟᱱ ᱠᱷᱟᱱ ᱫᱚ, ᱩᱱᱤ ᱟᱵᱚᱨᱮᱱ ᱱᱚᱝᱠᱟᱱ ᱥᱩᱥᱟᱹᱨᱤᱭᱟᱹ ᱵᱚᱸᱜᱟᱭ ᱛᱟᱦᱮᱸ ᱞᱮᱱ ᱠᱷᱟᱱ, ᱛᱟᱦᱚᱞᱮ ᱠᱷᱟᱱ ᱫᱚ ᱦᱩᱫᱩᱲ ᱫᱩᱨᱜᱟᱹ ᱧᱩᱛᱩᱢ ᱛᱮ ᱟᱵᱚᱣᱟᱜ ᱠᱷᱚᱸᱰ ᱛᱟᱦᱮᱸ ᱠᱚᱜᱼᱟ, ᱫᱤᱥᱚᱢ ᱵᱚᱸᱜᱟ ᱨᱮᱱᱟᱜ ᱠᱷᱚᱸᱰ ᱛᱟᱦᱮᱸ ᱠᱚᱜᱼᱟ᱾ ᱟᱵᱚ ᱫᱤᱥᱚᱢ ᱵᱚᱸᱜᱟ ᱨᱮ ᱚᱱᱟ ᱠᱷᱚᱸᱰ ᱵᱟᱹᱱᱩᱜᱼᱟ᱾ ᱢᱩᱨᱛᱤ ᱟᱛᱮ ᱵᱚᱱ ᱯᱩᱡᱟᱹᱭᱮ ᱠᱟᱱᱟ, ᱛᱟᱦᱚᱞᱮ ᱠᱷᱟᱱ ᱚᱱᱟ ᱫᱚ ᱦᱤᱱᱫᱩᱣᱟᱜ ᱢᱩᱨᱛᱤ ᱟᱵᱚ ᱥᱮᱫ ᱵᱚᱱ ᱚᱨ ᱟᱹᱜᱩ ᱡᱚᱝ ᱠᱟᱱᱟ, ᱡᱟᱦᱟᱸ ᱫᱚ ᱟᱵᱚᱣᱟᱜ ᱫᱚ ᱢᱩᱨᱛᱤ ᱯᱩᱡᱟᱹ ᱵᱤᱨᱳᱫᱷᱤ ᱠᱟᱱᱟ ᱵᱚᱱ ᱟᱵᱚ ᱦᱚᱲ ᱫᱚ᱾ ᱛᱟ ᱚᱱᱟ ᱞᱮᱠᱟᱛᱮ ᱟᱵᱚ ᱡᱟᱦᱟᱸ ᱦᱩᱫᱩᱲ ᱫᱩᱨᱜᱟᱹ ᱨᱮᱭᱟᱜ ᱠᱟᱛᱷᱟ ᱠᱚ ᱱᱩᱠᱩ ᱞᱟᱹᱭ ᱫᱚ ᱩᱱᱤ ᱫᱩᱨᱜᱟᱹ ᱫᱚ ᱵᱟᱝ᱾ ᱱᱚᱣᱟ ᱠᱟᱛᱷᱟ ᱟᱵᱚᱣᱟᱜ ᱫᱚ ᱛᱤᱱᱟᱹᱜ ᱫᱟᱸᱥᱟᱭ ᱥᱮᱨᱮᱧ ᱢᱮᱱᱟᱜ ᱫᱚ, ᱚᱱᱮ ᱦᱚᱞᱟ ᱵᱚᱱ ᱥᱮᱨᱮᱧ ᱠᱮᱫ ᱫᱚ, ᱡᱮ ᱦᱩᱫᱩᱲᱮ ᱫᱩᱜ ᱜᱚᱫᱚᱭ ᱵᱟᱦᱮᱨ ᱮᱱᱟ ᱨᱮ, ᱩᱰᱩᱠ ᱮᱱᱟ ᱨᱮ, ᱠᱟᱡᱚᱨ ᱟᱭᱱᱚᱢ ᱫᱚᱭ ᱵᱟᱦᱮᱨ ᱮᱱᱟ ᱨᱮ᱾ ᱡᱟᱦᱟᱸᱭ ᱟᱭᱱᱚᱢ ᱠᱟᱱ ᱫᱚ ᱠᱟᱡᱚᱨ ᱟᱭᱱᱚᱢ ᱠᱟᱱᱟᱭ᱾ ᱠᱟᱡᱚᱨ ᱟᱭᱱᱚᱢ ᱠᱟᱱᱟᱭ, ᱚᱠᱟᱨᱮ ᱢᱮᱱᱟᱭᱟ? ᱱᱩᱭ ᱫᱚ ᱠᱟᱡᱽᱨᱟ ᱟᱹᱴᱤ ᱨᱮᱭ ᱛᱟᱦᱮᱱᱟ᱾ ᱛᱤᱨᱮ ᱵᱚᱱ ᱧᱟᱢᱮᱭᱟ ᱱᱩᱭ ᱫᱚ? ᱴᱷᱟᱹᱠᱨᱟᱹᱱ ᱨᱩᱯ ᱨᱮ ᱡᱚᱠᱷᱚᱱ ᱟᱵᱚ ᱚᱲᱟᱜ ᱨᱮ ᱵᱟᱹᱦᱩ ᱵᱚᱱ, ᱱᱟᱣᱟ ᱵᱟᱹᱦᱩ ᱵᱚᱱ ᱵᱟᱹᱱᱤᱡᱮᱭᱟ, ᱡᱟᱦᱮᱨ ᱮᱨᱟ ᱨᱟᱸᱫᱟ ᱨᱮ ᱴᱷᱟᱹᱠᱨᱟᱹᱱᱟᱜ ᱯᱟᱴᱟ ᱵᱚᱱ ᱫᱟᱨᱟᱢᱮᱭᱟ, ᱴᱷᱟᱹᱠᱨᱟᱹᱱᱟᱜ ᱫᱟᱹᱲᱩᱣᱟᱹ ᱨᱮ ᱥᱮ ᱡᱟᱦᱮᱨ ᱮᱨᱟ ᱫᱟᱹᱲᱩᱣᱟᱹ ᱨᱮ ᱛᱩᱞ ᱠᱟᱛᱮ ᱵᱚᱱ ᱤᱛᱩᱫ ᱥᱤᱸᱫᱩᱨ ᱦᱩᱭᱩᱜᱼᱟ᱾ ᱩᱱᱤ ᱵᱚᱱ ᱴᱷᱟᱹᱠᱨᱟᱹᱱ ᱵᱷᱟᱵᱽ ᱨᱮ ᱟᱹᱛᱩ ᱨᱮᱱ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱡᱟᱦᱟᱸᱭ ᱫᱚ ᱵᱚᱸᱜᱟ ᱯᱟᱴᱟ ᱠᱟᱱᱟ ᱠᱚ, ᱱᱩᱠᱩ ᱩᱱᱤ ᱪᱩᱢᱟᱹᱲᱟ ᱠᱟᱛᱮ ᱚᱱᱟ ᱟᱹᱭᱫᱟᱹᱨ ᱠᱚ ᱪᱟᱞ ᱟᱠᱟᱫᱮᱭᱟ ᱠᱚ᱾ ᱟᱨ ᱮᱸᱜᱟᱛ ᱦᱩᱭᱩᱜ ᱨᱮᱱᱟᱜ ᱯᱟᱞᱟ ᱫᱚ ᱩᱱᱤ ᱡᱚᱠᱷᱚᱱ ᱠᱚ ᱛᱩᱯᱩ ᱠᱮᱫᱮ ᱫᱚ, ᱢᱟᱱᱮ ᱛᱚᱲᱮᱜᱚᱲ ᱯᱩᱠᱷᱨᱤ ᱠᱚ ᱛᱩᱯᱩ ᱨᱟᱠᱟᱵ ᱠᱮᱫᱮ ᱫᱚ, ᱪᱷᱟᱢᱰᱟ ᱥᱮ ᱢᱟᱰᱣᱟ ᱞᱟᱛᱟᱨ ᱨᱮ ᱮᱸᱜᱟᱛ ᱛᱮᱫ ᱩᱱᱤ ᱫᱚ ᱚᱱᱟ ᱠᱟᱡᱽᱨᱟ ᱟᱹᱴᱤᱭ ᱪᱟᱞᱟᱭᱟ᱾ ᱱᱚᱣᱟ ᱫᱚ ᱮᱸᱜᱟᱛᱚᱜ ᱦᱩᱭᱩᱜ ᱨᱮᱱᱟᱜ ᱟᱹᱭᱫᱟᱹᱨᱮ ᱪᱟᱞᱟᱭᱟ ᱡᱮ, ᱢᱟ, ᱤᱧᱟᱹᱜ ᱡᱟᱦᱟᱸ ᱮᱸᱜᱟᱛ ᱦᱩᱭᱩᱜ ᱨᱮᱱᱟᱜ ᱠᱟᱛᱷᱟ ᱤᱧ ᱴᱷᱮᱱ ᱛᱟᱦᱮᱸ ᱠᱟᱱ ᱫᱚ, ᱛᱮᱦᱮᱧ ᱤᱧ ᱨᱮᱱ ᱟᱢ ᱨᱮᱱ ᱡᱟᱦᱟᱸ ᱱᱚᱣᱟ ᱫᱷᱚᱨᱚᱢ ᱠᱟᱹᱢᱤ ᱛᱟᱞᱟᱛᱮ ᱤᱧ ᱟᱢ ᱮᱸᱜᱟᱛᱚᱜ ᱨᱮᱱᱟᱜ ᱯᱟᱴᱟᱧ ᱪᱟᱞᱟᱫ ᱢᱮᱭᱟ᱾ ᱚᱱᱟ ᱨᱮᱱᱟᱜ ᱠᱟᱡᱽᱨᱟ ᱟᱹᱴᱤ ᱚᱱᱟᱛᱮ ᱟᱵᱚ ᱴᱷᱮᱱ ᱩᱱᱤ ᱵᱟᱹᱦᱩ ᱠᱩᱲᱤ ᱴᱷᱮᱱ ᱛᱟᱦᱮᱱᱟ, ᱚᱱᱟ ᱫᱚ ᱴᱷᱟᱹᱠᱨᱟᱹᱱᱟᱜ ᱠᱟᱱᱟ᱾ ᱴᱷᱟᱹᱠᱨᱟᱹᱱᱟᱜ ᱠᱟᱱᱟ᱾ ᱟᱨᱦᱚᱸ ᱡᱚᱠᱷᱚᱱ ᱠᱚᱲᱟ ᱜᱤᱫᱽᱨᱟᱹ ᱠᱚ ᱛᱩᱯᱩᱭ, ᱦᱮᱸ, ᱚᱱᱟ ᱠᱚᱲᱟ ᱜᱤᱫᱽᱨᱟᱹ ᱡᱚᱠᱷᱚᱱ ᱚᱱᱠᱟ ᱛᱩᱯᱩ ᱠᱟᱛᱮ ᱠᱚ ᱛᱚᱲᱮᱜᱚᱲ ᱯᱩᱠᱷᱨᱤ ᱠᱷᱚᱱ ᱩᱢ ᱠᱟᱛᱮ ᱠᱚ, ᱫᱟᱜ ᱵᱟᱯᱞᱟ ᱠᱟᱛᱮ ᱩᱢ ᱠᱟᱛᱮ ᱠᱚ ᱪᱷᱟᱢᱰᱟ ᱨᱮᱠᱚ ᱯᱨᱚᱛᱤᱥᱴᱷᱟᱭᱮᱭᱟ᱾ ᱩᱱᱤ ᱦᱚᱸ ᱟᱯᱟᱛ ᱛᱮ ᱡᱟᱹᱛᱤ ᱪᱟᱞᱟᱭᱟ᱾ ᱱᱚᱣᱟ ᱡᱟᱹᱛᱤ ᱫᱚ ᱴᱷᱟᱹᱠᱩᱨᱟᱜ ᱠᱟᱱᱟ᱾ ᱚᱱᱟ ᱴᱷᱟᱹᱠᱩᱨ ᱨᱮᱱᱟᱜ ᱚᱱᱟ ᱵᱟᱵᱟ ᱦᱩᱭᱩᱜ ᱨᱮᱱᱟᱜ ᱯᱟᱞᱟ, ᱵᱟ ᱯᱟᱞᱟ ᱪᱟᱞᱟᱭ ᱠᱟᱱᱟᱭ᱾ ᱪᱮᱫ ᱨᱮ ᱪᱟᱞᱟᱭ ᱠᱟᱱᱟᱭ? ᱴᱷᱟᱹᱠᱩᱨᱟᱜ ᱛᱤ ᱨᱮ᱾ ᱴᱷᱟᱹᱠᱩᱨᱟᱜ ᱛᱤ ᱪᱮᱫ ᱠᱟᱱᱟ? ᱥᱟᱨᱡᱚᱢ ᱥᱟᱠᱟᱢ ᱠᱟᱱᱟ᱾ ᱥᱟᱨᱡᱚᱢ ᱥᱟᱠᱟᱢ ᱨᱮ ᱠᱤᱭᱟᱹ ᱥᱤᱸᱫᱩᱨ ᱨᱮᱫ ᱠᱟᱛᱮ ᱫᱟᱹᱲᱩᱣᱟᱹ ᱪᱚᱴ ᱨᱮ ᱞᱟᱛᱟᱨ ᱠᱷᱚᱱ ᱟᱯᱟᱛ ᱛᱮ, ᱢᱟᱱᱮ ᱜᱤᱫᱽᱨᱟᱹ ᱟᱯᱟᱛ ᱛᱮ ᱵᱟ ᱯᱟᱞᱟᱭ ᱪᱟᱞᱟᱭ ᱠᱟᱱᱟ, ᱚᱱᱟ ᱠᱚ ᱢᱮᱛᱟᱜᱼᱟ ᱵᱟᱯᱞᱟ᱾ ᱵᱟᱵᱟ ᱦᱩᱭᱩᱜ ᱨᱮᱱᱟᱜ ᱯᱟᱞᱟ ᱜᱮ ᱵᱟᱯᱞᱟ᱾ ᱛᱟᱦᱞᱮ ᱚᱱᱮ ᱴᱷᱟᱹᱠᱨᱟᱹᱱᱟᱜ ᱡᱟᱦᱟᱸ ᱥᱩᱱᱩᱢ ᱥᱤᱸᱫᱩᱨ, ᱚᱱᱟ ᱩᱱᱤ ᱫᱚ ᱦᱩᱫᱩᱲ ᱫᱩᱨᱜᱟᱹ ᱠᱚ ᱢᱮᱛᱟᱭᱟ᱾ ᱚᱱᱟ ᱥᱮᱨᱮᱧ ᱨᱮ ᱱᱚᱣᱟ ᱠᱟᱛᱷᱟ ᱠᱚᱠᱷᱚᱱᱳ ᱵᱟᱭ ᱞᱟᱹᱭ ᱮᱫᱟ ᱡᱮ ᱩᱱᱠᱩ ᱠᱚ ᱪᱟᱞᱟᱣ ᱮᱱᱟ, ᱛᱩᱧ ᱠᱮᱫ ᱠᱚᱣᱟ ᱠᱚ, ᱥᱮ ᱩᱱᱠᱩ ᱯᱟᱸᱡᱟ ᱠᱚ ᱪᱟᱞᱟᱣ ᱠᱟᱱᱟ, ᱪᱷᱚᱫᱽᱫᱚᱵᱮᱥ ᱛᱮᱠᱚ ᱥᱮᱱ ᱟᱠᱟᱫᱟ, ᱚᱱᱠᱟᱱᱟᱜ ᱠᱟᱛᱷᱟ ᱜᱮ ᱵᱟᱝ ᱠᱟᱱᱟ᱾ ᱢᱟ ᱟᱥᱚᱜ ᱠᱟᱹᱱᱟᱹᱧ ᱵᱩᱡᱽ ᱠᱟᱫ ᱛᱟᱵᱚᱱᱟᱯᱮ᱾ ᱟᱹᱰᱤ ᱱᱟᱯᱟᱭ ᱠᱟᱛᱷᱟ ᱟᱨ ᱟᱹᱰᱤ ᱫᱟᱢᱟᱱ ᱠᱟᱛᱷᱟ᱾ ᱤᱧᱟᱹᱜ ᱤᱧ ᱦᱤᱡᱩᱜ ᱠᱟᱱᱟ, ᱥᱩᱵᱳᱫᱷ ᱜᱚᱢᱠᱮ, ᱟᱢ ᱴᱷᱮᱱᱤᱧ ᱦᱤᱡᱩᱜ ᱠᱟᱱᱟ ᱦᱟᱸᱜ, ᱟᱨ ᱱᱚᱣᱟ ᱦᱩᱫᱩᱲ ᱫᱩᱨᱜᱟᱹ ᱵᱟᱵᱚᱫ ᱛᱮ ᱟᱢ ᱴᱷᱮᱱ ᱦᱚᱸ ᱢᱤᱫᱴᱟᱝ ᱠᱩᱠᱞᱤ ᱢᱮᱱᱟᱜ ᱠᱟᱫᱟ᱾ ᱤᱧ ᱦᱤᱡᱩᱜ ᱠᱟᱹᱱᱟᱹᱧ, ᱢᱮᱱᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱥᱟᱞᱟᱜ ᱱᱤᱛ ᱦᱚᱸ ᱡᱚᱯᱲᱟᱣ ᱠᱟᱛᱮ ᱢᱮᱱᱟᱜ ᱠᱤᱱᱟ ᱢᱟᱱᱚᱛᱟᱱ ᱥᱚᱢᱟᱭ ᱠᱤᱥᱠᱩ ᱜᱚᱢᱠᱮ ᱢᱮᱱᱟᱭ ᱠᱟᱫᱮᱭᱟ ᱟᱨ ᱢᱮᱱᱟᱭ ᱠᱟᱫᱮᱭᱟ ᱰᱚᱠᱴᱚᱨ ᱥᱩᱵᱳᱫᱷ ᱦᱟᱸᱥᱫᱟ᱾ ᱩᱱᱠᱤᱱ ᱵᱟᱱᱟ ᱦᱚᱲ ᱥᱟᱞᱟᱜ ᱵᱚᱱ ᱜᱟᱞᱢᱟᱨᱟᱣ ᱮᱫᱟ᱾ ᱟᱫᱚ ᱥᱩᱵᱳᱫᱷ ᱦᱟᱸᱥᱫᱟ ᱜᱚᱢᱠᱮ ᱴᱷᱮᱱ ᱢᱤᱫᱴᱟᱝ ᱠᱩᱠᱞᱤ, ᱡᱟᱦᱟᱸ ᱦᱩᱫᱩᱲ ᱫᱩᱨᱜᱟᱹ ᱵᱟᱵᱚᱫ ᱛᱮ, ᱡᱮ ᱦᱩᱫᱩᱲ ᱫᱩᱨᱜᱟᱹ ᱱᱩᱱᱟᱹᱜ ᱟᱨᱠᱤ ᱛᱤᱦᱤᱧ ᱥᱟᱶᱛᱟ ᱨᱮᱱ ᱢᱟᱹᱱᱢᱤ ᱴᱷᱮᱱᱮ ᱪᱷᱟᱨᱟᱣ ᱟᱠᱟᱱᱟᱭ᱾ ᱥᱚᱢᱟᱭ ᱜᱚᱢᱠᱮ ᱫᱚᱭ ᱞᱟᱹᱭ ᱠᱮᱫᱟ ᱡᱮ ᱵᱟᱝ ᱠᱟᱱᱟᱭ, ᱠᱳᱱᱳ ᱥᱟᱹᱜᱟᱹᱭ ᱜᱮ ᱵᱟᱹᱱᱩᱜ ᱟᱠᱟᱫᱟ ᱟᱨ ᱩᱱᱤ ᱫᱚ ᱢᱤᱫᱴᱟᱝ ᱢᱩᱨᱛᱤ ᱠᱟᱱᱟᱭ᱾ ᱟᱫᱚ ᱢᱮᱱᱠᱷᱟᱱ ᱥᱩᱵᱳᱫᱷ ᱜᱚᱢᱠᱮ, ᱟᱢ ᱴᱷᱮᱱ ᱱᱚᱣᱟ ᱠᱩᱠᱞᱤ ᱛᱟᱦᱮᱱᱟ ᱡᱮ ᱛᱤᱦᱤᱧ ᱞᱮᱠᱟᱱ ᱫᱤᱱ ᱨᱮ ᱵᱟᱹᱲᱛᱤ ᱠᱷᱚᱱ ᱵᱟᱹᱲᱛᱤ ᱡᱩᱣᱟᱹᱱ ᱠᱚᱲᱟ ᱠᱚ ᱱᱚᱣᱟ ᱠᱚ ᱵᱟᱲᱟᱭᱟ ᱡᱮ ᱫᱟᱸᱥᱟᱭ ᱫᱟᱬᱟᱱ ᱢᱟᱱᱮ ᱦᱩᱫᱩᱲ ᱫᱩᱨᱜᱟᱹ ᱯᱟᱸᱡᱟ ᱠᱚ ᱩᱰᱩᱠᱚᱜ ᱠᱟᱱᱟ, ᱮᱵᱚᱝ ᱚᱱᱟ ᱠᱟᱛᱷᱟ ᱜᱮ ᱱᱤᱛᱚᱜ ᱠᱚ ᱞᱟᱹᱭ ᱮᱫᱟ ᱡᱮ ᱦᱩᱫᱩᱲ ᱫᱩᱨᱜᱟᱹ ᱯᱟᱸᱡᱟ ᱠᱚ ᱩᱰᱩᱠ ᱮᱱᱟ ᱫᱟᱸᱥᱟᱭ ᱫᱟᱬᱟᱱ ᱠᱚᱲᱟ ᱠᱚ, ᱱᱤᱝᱠᱟᱹ ᱧᱮᱞ ᱧᱟᱢᱚᱜ ᱠᱟᱱᱟ᱾ ᱪᱮᱫ ᱮᱢ ᱢᱮᱱᱟ ᱱᱚᱣᱟ ᱵᱟᱵᱚᱫ ᱛᱮ? ᱱᱚᱣᱟ ᱦᱚᱸ ᱡᱟᱦᱟᱸ ᱠᱟᱛᱷᱟ ᱵᱚᱱ ᱧᱮᱞ ᱮᱫᱟ, ᱟᱵᱚ ᱡᱩᱫᱤ ᱟᱵᱚᱣᱟᱜ ᱛᱷᱤᱭᱳᱞᱚᱡᱤ ᱵᱚᱱ ᱧᱮᱞᱟ, ᱟᱵᱚᱣᱟᱜ ᱡᱚᱢᱥᱤᱢ ᱵᱤᱱᱛᱤ ᱡᱩᱫᱤ ᱵᱚᱱ ᱚᱲᱮ ᱚᱲᱯᱟᱛ ᱵᱚᱱ ᱯᱟᱲᱦᱟᱣᱟ, ᱵᱚᱱ ᱧᱮᱞᱟ ᱡᱮ ᱦᱩᱫᱩᱲ ᱫᱩᱨᱜᱟᱹ ᱢᱮᱱᱛᱮ ᱠᱳᱱᱳ ᱠᱮᱨᱮᱠᱴᱟᱨ ᱜᱮ ᱠᱤᱱᱛᱩ ᱵᱟᱹᱱᱩᱜᱼᱟ᱾ ᱱᱚᱣᱟ ᱫᱚ ᱥᱟᱹᱨᱤ ᱠᱟᱛᱷᱟ ᱞᱟᱹᱭ ᱛᱮᱫᱚ ᱱᱚᱜᱼᱚᱭ ᱫᱩᱨᱜᱟᱹ ᱠᱟᱱᱟᱭ, ᱚᱱᱟ ᱦᱚᱭ ᱫᱟᱜ ᱦᱩᱫᱩᱲ ᱫᱟᱜ ᱡᱟᱦᱟᱸ ᱮᱱᱟᱝ ᱵᱚᱱ ᱞᱟᱹᱭᱮᱫ ᱠᱟᱱ ᱛᱟᱦᱮᱸᱜᱼᱟ, ᱚᱱᱟ ᱦᱚᱭ ᱫᱟᱜ ᱫᱚ ᱠᱟᱱᱟ ᱵᱷᱟᱨ, ᱤᱧ ᱫᱚ ᱵᱷᱟᱥᱟ ᱛᱚᱛᱛᱚ ᱥᱮᱫ ᱛᱤᱧ ᱤᱫᱤᱭᱮᱫ ᱛᱟᱵᱚᱱᱟ᱾ ᱟᱨ ᱦᱩᱫᱩᱲ ᱫᱚ ᱦᱩᱭᱩᱜ ᱠᱟᱱᱟ, ᱚᱱᱟ ᱫᱚ ᱠᱟᱱᱟ ᱮᱰᱵᱷᱟᱨᱵ᱾ ᱢᱟᱱᱮ ᱦᱚᱭ ᱫᱟᱜ ᱪᱮᱫ ᱞᱮᱠᱟ ᱦᱤᱡᱩᱜᱼᱟ, ᱚᱱᱟ ᱦᱩᱫᱩᱲ ᱦᱩᱫᱩᱲ ᱦᱤᱡᱩᱜᱼᱟ᱾ ᱴᱷᱤᱠ ᱦᱩᱫᱩᱲᱮ ᱵᱷᱩᱣᱟᱹᱝ ᱦᱚᱸ ᱪᱮᱫ ᱞᱮᱠᱟ, ᱚᱱᱟ ᱢᱟᱨᱟᱝ ᱥᱮᱬᱟ ᱵᱷᱩᱣᱟᱹᱝ ᱪᱮᱫ ᱞᱮᱠᱟ ᱥᱟᱰᱮᱭᱟ, ᱦᱩᱫᱩᱲ ᱦᱩᱫᱩᱲ ᱥᱟᱰᱮᱭᱟ᱾ ᱛᱟᱦᱞᱮ ᱠᱟᱱᱣᱟ ᱠᱟᱱᱟ ᱚᱱᱟ ᱫᱚ, ᱤᱭᱟᱹ ᱫᱚ, ᱢᱟᱱᱮ ᱦᱚᱭ ᱫᱚ ᱠᱟᱱᱣᱟ, ᱟᱨ ᱦᱩᱫᱩᱲ ᱡᱟᱦᱟᱸ, ᱚᱱᱟ ᱫᱚ ᱠᱟᱱᱟ, ᱚᱱᱟ ᱫᱚ ᱛᱚᱱᱚᱨ, ᱡᱟᱦᱟᱸ ᱫᱚ ᱮᱰᱵᱷᱟᱨᱵ ᱠᱚ ᱢᱮᱱ ᱮᱫᱟ᱾ ᱟᱫᱚ ᱦᱚᱸᱜᱼᱚ ᱱᱚᱣᱟ ᱡᱤᱱᱤᱥ ᱠᱤᱪᱷᱩ ᱜᱚᱱᱰᱚᱜᱳᱞ ᱟᱠᱟᱫ ᱛᱟᱵᱚᱱᱟ ᱠᱚ᱾ ᱟᱨᱦᱚᱸ ᱪᱮᱫ ᱪᱤᱠᱟᱹ ᱠᱟᱱᱟ, ᱠᱤᱪᱷᱩ ᱫᱤᱠᱩ ᱯᱚᱱᱰᱤᱛ ᱠᱚ ᱦᱮᱡ ᱟᱠᱟᱱᱟ, ᱦᱚᱞᱟ ᱦᱚᱸᱧ ᱧᱮᱞᱮᱫ ᱛᱟᱯᱮ ᱛᱟᱦᱮᱸᱫ, ᱦᱚᱞᱟ ᱥᱮᱫ ᱜᱮ ᱥᱮ ᱪᱮᱫ ᱞᱮᱠᱟ ᱠᱚ ᱟᱲᱟᱜ ᱠᱮᱫᱟ, ᱡᱮ ᱟᱵᱚ ᱢᱟᱱᱮ ᱡᱟᱦᱟᱸ ᱡᱟᱦᱟᱸ ᱠᱮᱨᱮᱠᱴᱟᱨ ᱟᱵᱚᱣᱟᱜ ᱵᱟᱝ ᱠᱟᱱᱟ, ᱢᱤᱫᱴᱟᱝ ᱥᱟᱝᱵᱟᱫᱤᱠ ᱦᱚᱸᱭ ᱠᱩᱞᱤᱧ ᱠᱟᱱ ᱛᱟᱦᱮᱸᱫ ᱡᱮ ᱦᱩᱫᱩᱲ ᱫᱩᱨᱜᱟᱹ ᱵᱮᱯᱟᱨ ᱛᱮ ᱵᱟᱲᱟᱭ ᱥᱟᱱᱟᱧ ᱠᱟᱱᱟ᱾ ᱠᱤᱱᱛᱩ ᱤᱧ ᱫᱩᱧ ᱢᱮᱛᱟᱭ ᱠᱟᱱᱟ, ᱦᱩᱫᱩᱲ ᱫᱩᱨᱜᱟᱹ ᱫᱚ ᱠᱳᱱᱳ ᱥᱟᱱᱛᱟᱲᱟᱜ ᱠᱳᱱᱳ ᱠᱮᱨᱮᱠᱴᱟᱨ ᱜᱮ ᱠᱤᱱᱛᱩ ᱵᱟᱝ ᱠᱟᱱᱟᱭ᱾ ᱱᱚᱣᱟ ᱫᱚ ᱢᱤᱫᱴᱟᱝ ᱢᱤᱞᱟᱹᱣ ᱨᱮᱱᱟᱜ ᱠᱚ ᱪᱮᱥᱴᱟ ᱟᱠᱟᱫᱟ᱾ ᱟᱵᱚᱨᱮᱱ ᱱᱟᱦᱟᱜ ᱦᱚᱲ ᱡᱟᱦᱟᱸᱭ ᱟᱵᱚᱣᱟᱜ ᱫᱷᱚᱨᱢᱚ ᱛᱚᱛᱛᱚ ᱵᱟᱝ ᱠᱚ ᱵᱟᱰᱟᱭᱟ, ᱩᱱᱠᱩ ᱱᱚᱣᱟ ᱦᱤᱱᱫᱩ ᱥᱟᱶ ᱢᱤᱞᱟᱹᱣ ᱠᱚ ᱪᱮᱥᱴᱟ ᱟᱠᱟᱫᱟ᱾ ᱡᱮᱢᱚᱱ ᱯᱟᱹᱦᱤᱞ ᱪᱮᱥᱴᱟᱭᱮᱫ ᱛᱟᱦᱮᱸᱫ ᱥᱤᱵ ᱟᱨ ᱢᱟᱨᱟᱝ ᱵᱩᱨᱩ ᱠᱚ ᱢᱤᱫᱮᱫ ᱠᱤᱱ ᱛᱟᱦᱮᱸᱫ, ᱢᱮᱱᱠᱷᱟᱱ ᱱᱚᱣᱟ ᱫᱚ ᱴᱷᱤᱠ ᱫᱚ ᱵᱟᱝ ᱠᱟᱱᱟ᱾ ᱟᱫᱚ ᱴᱷᱤᱠ ᱚᱱᱠᱟ ᱜᱮ ᱦᱩᱫᱩᱲ ᱫᱩᱨᱜᱟᱹ ᱵᱚᱞᱮ ᱠᱳᱱᱳ ᱢᱤᱫᱴᱟᱝ ᱠᱮᱨᱮᱠᱴᱟᱨ ᱜᱮ ᱟᱵᱚ ᱴᱷᱮᱱ ᱫᱚ ᱵᱟᱹᱱᱩᱜᱼᱟ᱾ ᱟᱫᱚ ᱵᱟᱝ ᱵᱟᱰᱟᱭ ᱠᱟᱛᱮ ᱱᱚᱜᱼᱚ ᱱᱚᱣᱟ ᱠᱚ ᱯᱨᱚᱪᱟᱨᱮᱫ ᱛᱟᱵᱚᱱᱟ᱾ ᱟᱨ ᱟᱵᱚᱣᱟᱜ ᱫᱚ ᱡᱮᱦᱮᱛᱩ ᱢᱩᱨᱛᱤ ᱯᱩᱡᱟᱹ ᱨᱮᱱᱟᱜ ᱪᱚᱞ ᱜᱮ ᱵᱟᱹᱱᱩᱜᱼᱟ, ᱟᱵᱚ ᱫᱚᱵᱚᱱ ᱞᱟᱹᱭ ᱠᱟᱫᱟ ᱟᱵᱚᱣᱟᱜ ᱥᱟᱹᱨᱤ ᱫᱷᱚᱨᱚᱢ ᱫᱚ ᱮᱵᱚᱝ ᱵᱟᱰᱟᱭᱟᱵᱚᱱ, ᱱᱚᱣᱟ ᱫᱚ ᱵᱚᱸᱜᱟ ᱟᱲᱟᱝ ᱠᱟᱱᱟ᱾ ᱛᱟᱦᱞᱮ ᱡᱟᱦᱟᱸᱭ ᱴᱷᱮᱱ ᱠᱷᱚᱱ ᱱᱚᱣᱟ ᱵᱚᱱ ᱟᱸᱡᱚᱢ ᱟᱠᱟᱫᱟ, ᱩᱱᱤ ᱫᱚ ᱵᱟᱵᱚᱱ ᱧᱮᱞ ᱟᱠᱟᱫᱮᱭᱟ᱾ ᱛᱟᱦᱞᱮ ᱩᱱᱤᱭᱟᱜ ᱢᱤᱫᱴᱟᱝ ᱢᱩᱴᱷᱟᱹᱱ ᱟᱢ ᱪᱤᱠᱟᱹᱛᱮᱢ ᱛᱮᱭᱟᱨᱟ? ᱟᱫᱚ ᱡᱟᱦᱟᱸᱭ ᱱᱚᱜᱼᱚ ᱱᱚᱣᱟ ᱠᱚ ᱛᱮᱭᱟᱨᱮᱫ ᱛᱟᱵᱚᱱᱟ, ᱩᱱᱠᱩ ᱫᱚ ᱚᱱᱟ ᱦᱤᱱᱫᱩᱠᱚᱨᱚᱱ ᱨᱮᱱᱟᱜ ᱢᱤᱫᱴᱟᱝ ᱱᱮᱥᱟ ᱨᱮᱠᱚ ᱵᱚᱞᱚ ᱟᱠᱟᱱ ᱛᱟᱵᱚᱱᱟ, ᱵᱟᱝ ᱵᱟᱰᱟᱭ ᱠᱟᱛᱮ ᱜᱮ᱾ ᱮᱵᱚᱝ ᱱᱚᱜᱼᱚ ᱱᱚᱣᱟ ᱡᱤᱱᱤᱥ ᱫᱚ ᱚᱱᱟᱛᱤᱧ ᱢᱚᱱᱮᱭᱮᱫᱟ, ᱚᱱᱟ ᱢᱟᱥ ᱢᱤᱰᱤᱭᱟ ᱨᱮᱦᱚᱸ, ᱚᱞ ᱵᱤᱞ ᱛᱟᱞᱟ ᱛᱮᱦᱚᱸ ᱟᱵᱚᱣᱟᱜ ᱥᱟᱹᱨᱤ ᱫᱷᱚᱨᱚᱢ ᱨᱮᱱᱟᱜ ᱟᱥᱚᱞ ᱛᱮᱛᱮᱫ ᱛᱮ ᱟᱵᱚᱨᱮᱱ ᱱᱟᱦᱟᱜ ᱨᱮᱱ ᱠᱚᱲᱟ ᱜᱤᱫᱽᱨᱟᱹ ᱵᱟᱲᱟᱭ ᱦᱚᱪᱚ ᱠᱚ ᱞᱟᱹᱠᱛᱤ ᱢᱮᱱᱟᱜᱼᱟ᱾ ᱪᱮᱫᱟᱜ ᱥᱮ ᱩᱱᱠᱩ ᱫᱚ ᱱᱚᱣᱟ ᱵᱟᱝ ᱠᱚ ᱵᱟᱲᱟᱭ ᱠᱷᱟᱹᱛᱤᱨ ᱛᱮ ᱛᱮᱦᱮᱧ ᱦᱩᱫᱩᱲ ᱫᱩᱨᱜᱟᱹ ᱫᱚ ᱟᱞᱟᱫᱟ ᱢᱤᱫᱴᱟᱝ ᱠᱮᱨᱮᱠᱴᱟᱨ ᱢᱮᱱᱛᱮ ᱠᱚ ᱢᱚᱱᱮᱭᱮ ᱠᱟᱱᱟ᱾ ᱩᱱᱤ ᱯᱟᱸᱡᱟ ᱠᱚ ᱩᱰᱩᱠ ᱠᱟᱱᱟ, ᱯᱟᱸᱡᱟ ᱩᱰᱩᱠ ᱨᱮᱱᱟᱜ ᱠᱟᱛᱷᱟ ᱜᱮᱛᱚ ᱵᱟᱝ ᱠᱟᱱᱟ᱾ ᱱᱚᱣᱟ ᱫᱚ ᱥᱩᱱᱩᱢ ᱥᱤᱸᱫᱩᱨ ᱠᱚ ᱯᱟᱥᱮᱨ ᱮᱫᱟ ᱚᱲᱟᱜ ᱚᱲᱟᱜ᱾ ᱮᱵᱚᱝ ᱱᱚᱜᱼᱚᱭ ᱡᱮ ᱩᱱ ᱥᱚᱢᱚᱭ ᱢᱟᱨᱮ ᱥᱮᱨᱮᱧ ᱨᱮ ᱪᱮᱫ ᱞᱮᱠᱟ ᱢᱮᱱᱟᱜᱼᱟ, ᱚᱱᱟ ᱥᱮᱸᱜᱮᱞ ᱡᱟᱹᱲᱤ ᱫᱟᱜ ᱫᱚ ᱪᱮᱫ ᱞᱮᱠᱟ ᱟᱵᱚ ᱦᱚᱲᱢᱚ ᱠᱚᱭ ᱵᱷᱚᱸᱜᱟᱲ ᱮᱫᱟ, ᱨᱳᱜᱽ ᱟᱡᱟᱨ ᱛᱮ ᱯᱩᱨᱟᱹ ᱟᱬᱜᱚ ᱠᱚᱛᱮ ᱢᱟᱹᱱᱢᱤ ᱫᱷᱚᱝᱥᱚᱭᱮᱫ ᱠᱚᱣᱟ᱾ ᱪᱮᱫᱟᱜ? ᱢᱤᱫᱴᱟᱝ ᱯᱟᱯ ᱠᱟᱹᱢᱤ ᱠᱚ ᱠᱟᱹᱢᱤ ᱞᱟᱜᱼᱟ ᱢᱟᱹᱱᱢᱤ᱾ ᱮᱵᱚᱝ ᱦᱚᱸᱜᱼᱚ ᱱᱚᱣᱟ ᱨᱮ ᱠᱷᱚᱱ ᱜᱮ ᱱᱩᱠᱩ ᱡᱟᱛᱮ ᱯᱟᱨᱟᱝᱜᱚᱛ ᱠᱚ ᱧᱟᱢ, ᱚᱱᱟ ᱞᱟᱹᱜᱤᱫ ᱛᱮᱜᱮ ᱠᱤᱱᱛᱩ ᱫᱟᱸᱥᱟᱭ ᱥᱮᱨᱮᱧ ᱛᱟᱞᱟᱛᱮ᱾ ᱟᱨ ᱫᱟᱸᱥᱟᱭ ᱥᱮᱨᱮᱧ ᱫᱚ ᱚᱱᱟᱛᱮ ᱧᱮᱞ ᱛᱟᱵᱚᱱ ᱯᱮ, ᱵᱮᱥᱤᱨ ᱵᱷᱟᱜᱽ ᱜᱮ ᱟᱵᱚ ᱫᱚ ᱪᱟᱨᱦᱤ ᱛᱮᱠᱚ ᱥᱮᱨᱮᱧᱟ, ᱫᱩᱠ ᱨᱟᱹᱲ ᱛᱮᱠᱚ ᱥᱮᱨᱮᱧᱟ᱾ ᱚᱱᱠᱟᱱᱟᱜ ᱜᱮ ᱢᱤᱫᱴᱟᱝ ᱢᱟᱨᱮ ᱥᱮᱨᱮᱧ ᱱᱟᱥᱮᱱᱟᱜ ᱤᱧ ᱞᱟᱹᱭᱟᱜ ᱠᱟᱱ ᱛᱟᱵᱚᱱᱟ, ᱥᱚᱢᱚᱭ ᱯᱟᱨᱚᱢᱤᱡ ᱠᱷᱟᱱ ᱫᱚᱧ ᱞᱟᱹᱭᱟ᱾ ᱚᱱᱟ ᱨᱟᱦᱟ ᱫᱚ ᱱᱤᱝᱠᱟᱹ ᱡᱚᱜ ᱠᱟᱱᱟ, ᱚᱱᱟ ᱫᱚ ᱢᱟᱨᱮ ᱨᱟᱦᱟ ᱠᱟᱱᱟ ᱟᱨᱠᱤ᱾ ᱦᱟᱭ ᱨᱮ ᱮ ᱦᱟᱭ ᱨᱮ, ᱦᱟᱭ ᱨᱮ ᱮ ᱦᱟᱭ ᱨᱮ, ᱛᱚᱠᱚᱭ ᱡᱟᱯᱮ ᱱᱟᱛᱟ᱾ ᱥᱤᱨᱤ ᱫᱚᱨᱮ ᱠᱟᱱᱟ ᱫᱚ ᱟᱹᱰᱤ ᱨᱮ, ᱮᱢᱟᱱ ᱫᱚᱨᱮ ᱦᱟᱥᱟ ᱟᱹᱰᱤ ᱨᱮ᱾ ᱦᱟᱭ ᱨᱮ, ᱦᱟᱭ ᱨᱮ, ᱨᱟᱢ ᱞᱟᱠᱷᱟᱱᱮ ᱟᱛᱟᱨᱟᱫᱟ, ᱥᱤᱧ ᱵᱤᱨᱤ ᱫᱚᱨᱮ ᱞᱚ ᱠᱟᱱᱟ ᱫᱚ ᱟᱹᱰᱤ ᱨᱮ᱾ ᱮᱢᱟᱱ ᱫᱚᱨᱮ ᱦᱟᱥᱟ ᱟᱹᱰᱤ ᱨᱮ᱾ ᱦᱟᱭ ᱨᱮ, ᱦᱟᱭ ᱨᱮ, ᱫᱮᱱᱮ ᱥᱮ ᱪᱤᱛᱟᱹ, ᱫᱮᱱᱮ ᱥᱮ ᱠᱟᱹᱯᱩ, ᱡᱟᱲᱜᱮ ᱫᱚᱨᱮ ᱱᱚᱛᱮ ᱵᱤᱱ ᱫᱤᱜᱤ ᱨᱮ᱾ ᱥᱤᱧ ᱵᱤᱨᱤ ᱫᱚᱨᱮ ᱱᱤᱨᱤᱛᱤ ᱱᱤᱲᱤ, ᱢᱟᱱ ᱵᱤᱨᱤ ᱫᱚᱨᱮ ᱠᱟᱥᱮ ᱱᱤᱲᱤ ᱡᱟ᱾ ᱦᱟᱭ ᱨᱮ, ᱦᱟᱭ ᱨᱮ, ᱚᱠᱚᱭ ᱟᱯᱮ ᱱᱟᱛᱟ, ᱥᱤᱧ ᱵᱤᱨᱤ ᱫᱚᱨᱮ ᱞᱚ ᱠᱟᱱᱟ ᱫᱚ ᱟᱹᱰᱤ ᱨᱮ᱾ ᱮᱢᱟᱱ ᱵᱤᱨᱤ ᱫᱚᱨᱮ ᱦᱟᱥᱟ ᱟᱹᱰᱤ ᱨᱮ᱾ ᱱᱚᱣᱟ ᱫᱚ ᱫᱩᱠ ᱨᱟᱹᱲ ᱛᱮ ᱱᱚᱣᱟ ᱠᱟᱛᱷᱟ ᱠᱚ ᱞᱟᱹᱭ ᱠᱟᱱᱟ᱾ ᱱᱚᱣᱟ ᱫᱚ ᱟᱫᱚ ᱟᱵᱚ ᱦᱚᱲ ᱴᱷᱮᱱ ᱠᱟᱹᱣᱰᱤ ᱠᱷᱚᱡ ᱫᱚ ᱵᱟᱵᱚᱱ ᱪᱟᱞᱟᱜ ᱠᱟᱱᱟ᱾ ᱟᱫᱚ ᱦᱩᱫᱩᱲ ᱫᱩᱨᱜᱟᱹ ᱨᱮᱱᱟᱜ ᱠᱟᱛᱷᱟ ᱠᱚ ᱥᱮ ᱡᱟᱦᱟᱸ ᱠᱚ ᱡᱩᱫᱤ ᱵᱚᱱ ᱞᱟᱹᱭᱟ, ᱛᱟᱦᱞᱮ ᱱᱚᱣᱟ ᱠᱷᱚᱱ ᱫᱚ ᱟᱫᱚ ᱟᱵᱚ ᱵᱚᱱ ᱥᱟᱦᱟᱜᱼᱟ᱾ ᱟᱵᱚᱣᱟᱜ ᱵᱤᱱᱛᱤ ᱵᱟᱠᱷᱮᱬ ᱠᱷᱚᱱ ᱵᱚᱱ ᱥᱟᱦᱟ ᱩᱛᱟᱹᱨᱚᱜᱼᱟ᱾ ᱟᱫᱚ ᱚᱱᱟ ᱫᱚ ᱛᱟᱭᱚᱢ ᱫᱟᱨᱟᱢ ᱨᱮ ᱥᱟᱶᱛᱟ ᱨᱮ ᱟᱹᱰᱤ ᱢᱟᱨᱟᱝ ᱵᱟᱹᱲᱤᱡ ᱚᱨᱥᱚᱝ ᱜᱮ ᱯᱟᱲᱟᱜᱼᱟ᱾ ᱢᱟᱱᱮ ᱟᱵᱚᱣᱟᱜ ᱫᱷᱚᱨᱢᱚ ᱛᱚᱛᱛᱚ ᱵᱟᱹᱜᱤ ᱠᱟᱛᱮ ᱦᱤᱱᱫᱩ ᱠᱚ ᱥᱟᱶ ᱵᱚᱱ ᱢᱤᱫᱚᱜ ᱠᱟᱱᱟ᱾ ᱱᱚᱜᱼᱚᱭ ᱟᱹᱰᱤ ᱡᱟᱭᱜᱟ ᱨᱮ ᱵᱟᱡᱟᱨ ᱨᱮᱵᱚᱱ ᱧᱮᱞ ᱮᱫᱟ, ᱥᱤᱸᱫᱩᱨ ᱠᱚ ᱠᱷᱮᱞᱮᱫ ᱛᱟᱵᱚᱱᱟ, ᱠᱤᱪᱷᱩ ᱠᱩᱲᱤ ᱦᱚᱯᱚᱱ ᱡᱟᱦᱟᱸᱭ ᱥᱚᱦᱚᱨ ᱠᱚᱨᱮ ᱠᱚ ᱛᱟᱦᱮᱱ ᱠᱟᱱᱟ, ᱟᱠᱚᱨᱮᱱ ᱡᱟᱶᱟᱭ ᱠᱚ ᱱᱚᱣᱟ ᱵᱟᱝ ᱠᱚ ᱵᱟᱨᱚᱱᱮᱫ᱾ ᱱᱚᱜᱼᱚ ᱱᱚᱣᱟ ᱠᱚ ᱞᱟᱹᱭᱫᱟ ᱦᱤᱱᱫᱩ ᱠᱚᱨᱚᱱ ᱨᱮᱱᱟᱜ ᱢᱤᱫᱴᱟᱝ ᱯᱨᱚᱠᱨᱤᱭᱟ ᱠᱟᱱᱟ᱾ ᱴᱷᱤᱠ ᱡᱟᱦᱟᱸ ᱵᱚᱱ ᱞᱟᱹᱭᱟ, ᱱᱚᱰᱮ ᱠᱟᱛᱷᱟ ᱞᱟᱹᱭ ᱛᱤᱧ ᱵᱟᱫᱽᱫᱷᱚᱜ ᱠᱟᱱᱟ, ᱚᱱᱟ ᱞᱩᱜᱩᱵᱩᱨᱩ ᱜᱷᱟᱱᱴᱟ ᱢᱮᱱᱛᱮ ᱡᱟᱦᱟᱸ ᱠᱚ ᱞᱟᱹᱭ ᱠᱟᱱᱟ, ᱞᱤᱴᱟᱨᱟᱞᱤ ᱦᱟᱱᱮ ᱡᱷᱟᱲᱠᱷᱚᱸᱰ ᱥᱮᱫ ᱨᱮ ᱢᱮᱱᱟᱜᱼᱟ, ᱚᱸᱰᱮ ᱫᱚ ᱦᱤᱱᱫᱩ ᱞᱮᱠᱟ ᱮᱠᱫᱚᱢ ᱱᱟᱨᱠᱳᱞ ᱠᱚ ᱛᱟᱣᱟᱜ ᱯᱚᱥᱟᱜ ᱛᱮᱠᱚ ᱵᱚᱸᱜᱟᱭᱮᱫᱟ ᱟᱨ ᱢᱚᱱᱫᱤᱨ ᱠᱚᱠᱚ ᱛᱮᱭᱟᱨ ᱟᱠᱟᱫᱟ᱾ ᱢᱟ ᱟᱫᱚ ᱧᱮᱞ ᱛᱟᱵᱚᱱ ᱯᱮ, ᱚᱸᱰᱮ ᱫᱚ ᱟᱵᱚᱣᱟᱜ ᱠᱳᱱᱳ ᱪᱷᱚᱴ ᱵᱟᱹᱱᱩᱜ, ᱪᱮᱫ ᱵᱟᱹᱱᱩᱜ, ᱟᱫᱚ ᱚᱸᱰᱮ ᱫᱚ ᱟᱵᱚᱣᱟᱜ ᱠᱤᱱᱛᱩ ᱵᱟᱝ ᱠᱟᱱᱟ, ᱠᱤᱱᱛᱩ ᱦᱚᱲ ᱯᱟᱜᱚᱞ ᱞᱮᱠᱟ ᱠᱚ ᱫᱟᱹᱲ ᱤᱫᱤᱭᱮᱫᱟ, ᱧᱮᱧᱮᱞ ᱠᱚ ᱪᱟᱞᱟᱜ ᱠᱟᱱᱟ᱾ ᱱᱚᱜᱼᱚ ᱱᱚᱝᱠᱟ ᱵᱟᱝ ᱵᱟᱲᱟᱭ ᱠᱟᱛᱮ ᱦᱤᱱᱫᱩᱠᱚᱨᱚᱱ ᱨᱮᱱᱟᱜ ᱢᱤᱫᱴᱟᱝ ᱯᱨᱚᱠᱨᱤᱭᱟ ᱫᱚ ᱪᱟᱞᱟᱜ ᱠᱟᱱᱟ᱾ ᱪᱟᱞᱟᱜ ᱠᱟᱱᱟ᱾ ᱴᱷᱤᱠ ᱱᱤᱛᱚᱜ ᱥᱤᱴᱤᱡᱮᱱᱥᱤᱯ ᱮᱢᱮᱱᱰᱢᱮᱱᱴ ᱮᱠᱴ ᱨᱮ ᱡᱟᱦᱟᱸ ᱠᱚ ᱞᱟᱹᱭ ᱠᱟᱱᱟ, ᱦᱮᱸ, ᱥᱤᱴᱤᱡᱮᱱᱥᱤᱯ ᱮᱢᱮᱱᱰᱢᱮᱱᱴ ᱮᱠᱴ ᱨᱮ ᱟᱵᱚᱣᱟᱜ ᱚᱱᱟ ᱫᱚ ᱟᱵᱚ ᱵᱟᱠᱚ ᱢᱮᱥᱟ ᱟᱠᱟᱫᱟ, ᱟᱫᱚ ᱡᱟᱦᱟᱸ ᱨᱮ ᱚᱞ ᱦᱩᱭᱩᱜ ᱠᱟᱱᱟ᱾ ᱠᱤᱱᱛᱩ ᱟᱵᱚ ᱟᱹᱠᱤᱞᱟᱱ ᱦᱚᱲ, ᱫᱷᱚᱨᱚᱢ ᱵᱤᱨᱳᱫᱷᱤ ᱡᱟᱦᱟᱸᱭ ᱢᱮᱱᱟᱜ ᱠᱚᱣᱟ, ᱟᱵᱚᱣᱟᱜ ᱥᱟᱹᱨᱤ ᱫᱷᱚᱨᱚᱢᱟᱜ ᱟᱹᱨᱤ ᱞᱮᱠᱟᱛᱮ ᱟᱵᱚ ᱱᱚᱰᱮ ᱵᱚᱱ ᱦᱤᱡᱩᱜ ᱠᱟᱱᱟ᱾ ᱱᱚᱜᱼᱚ ᱱᱚᱰᱮ ᱢᱤᱫᱴᱟᱝ ᱠᱟᱛᱷᱟᱭ ᱞᱟᱹᱭ ᱟᱠᱟᱫ ᱵᱚᱱᱟ ᱥᱴᱤᱯᱷᱮᱱ ᱯᱷᱟᱝ᱾ ᱩᱱᱤ ᱫᱚᱭ ᱞᱟᱹᱞᱟᱹᱭ ᱠᱟᱱᱟ, ᱥᱟᱱᱛᱟᱲ ᱠᱚᱣᱟᱜ ᱫᱷᱚᱨᱚᱢ ᱫᱚ ᱫᱷᱟᱹᱨᱛᱤ ᱨᱮᱱᱟᱜ ᱡᱚᱛᱚ ᱠᱷᱚᱱ ᱢᱟᱨᱮ ᱫᱷᱚᱨᱚᱢ ᱠᱟᱱᱟ᱾ ᱦᱚᱯᱚᱱ ᱥᱟᱺᱦᱤᱡ ᱢᱤᱫᱴᱟᱝ ᱠᱳᱴᱮᱥᱚᱱ ᱱᱚᱰᱮ ᱢᱮᱱᱟᱜᱼᱟ, "The religion of Santal which we see today represents one of the most ancient religion, a type which, according to anthropologists, emerged between the close of the food gathering period, that is 9 million years before now, and the early agricultural period at about 9000 BC of the history of human civilization. Santals are the largest homogeneous tribal group in India." ᱱᱚᱣᱟ ᱫᱚ ᱞᱟᱹᱞᱟᱹᱭ ᱠᱟᱱᱟ ᱥᱴᱤᱯᱷᱮᱱ ᱯᱷᱟᱝᱠ᱾ ᱟᱭᱟᱜ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ The Origin of Man and His Culture᱾ ᱱᱚᱜᱼᱚ ᱱᱚᱝᱠᱟᱱ ᱟᱢᱫᱟ ᱨᱮᱯᱷᱟᱨᱮᱱᱥ ᱵᱚᱱ ᱧᱟᱢᱟ, ᱡᱟᱦᱟᱸ ᱨᱮ ᱥᱟᱱᱛᱟᱲᱟᱜ ᱫᱷᱚᱨᱚᱢ ᱫᱚ ᱡᱷᱚᱛᱚ ᱠᱷᱚᱱ ᱢᱟᱨᱮ ᱫᱷᱚᱨᱚᱢ ᱠᱟᱱᱟ᱾ ᱟᱫᱚ ᱟᱵᱚ ᱛᱮᱜᱮ ᱚᱱᱟ ᱵᱟᱝ ᱵᱚᱱ ᱪᱚᱨᱪᱟᱭᱮᱫᱟ᱾ ᱚᱱᱟᱜᱤᱧ ᱞᱟᱹᱭᱫᱟ, ᱫᱟᱸᱥᱟᱭ ᱨᱮ ᱡᱟᱦᱟᱸ ᱛᱮᱦᱮᱧ ᱜᱟᱞᱢᱟᱨᱟᱣ ᱵᱚᱱ ᱮᱦᱚᱵ ᱟᱠᱟᱫᱟ, ᱱᱚᱜᱼᱚ ᱱᱚᱣᱟ ᱜᱟᱞᱢᱟᱨᱟᱣ ᱨᱮ ᱛᱮᱦᱮᱧ ᱟᱵᱚ ᱵᱚᱱ ᱧᱮᱞ ᱧᱟᱢᱮᱫᱟ ᱡᱮ ᱦᱩᱫᱩᱲ ᱫᱩᱨᱜᱟᱹ ᱥᱮ ᱟᱨ ᱠᱤᱪᱷᱩ ᱵᱟᱹᱲᱤᱡ ᱠᱮᱨᱮᱠᱴᱟᱨ ᱡᱟᱦᱟᱸ ᱠᱚ ᱟᱹᱜᱩ ᱟᱛᱟ ᱵᱚᱱ ᱠᱟᱱᱟ, ᱱᱚᱣᱟ ᱫᱚ ᱟᱵᱚᱣᱟᱜ ᱠᱤᱱᱛᱩ ᱮᱠᱟᱞ ᱜᱮ ᱵᱟᱝ ᱠᱟᱱᱟ᱾ ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱠᱟᱛᱷᱟ ᱥᱩᱵᱳᱫᱷ ᱜᱚᱢᱠᱮ᱾ ᱱᱚᱰᱮ ᱛᱤᱦᱤᱧ ᱡᱟᱦᱟᱸ ᱵᱩᱡᱷᱟᱹᱜ ᱠᱟᱱᱟ ᱥᱮ ᱟᱵᱮᱱᱟᱜ ᱠᱟᱛᱷᱟ ᱠᱷᱚᱱ ᱡᱟᱦᱟᱸ ᱵᱟᱰᱟᱭ ᱧᱟᱢ ᱮᱱᱟ, ᱛᱤᱦᱤᱧ ᱫᱟᱸᱥᱟᱭ ᱥᱟᱞᱟᱜ ᱡᱟᱦᱟᱸ ᱛᱤᱱᱟᱹᱜ ᱜᱮ ᱮᱴᱟᱜᱟᱜ ᱥᱟᱛᱟᱢ ᱨᱤᱞᱮᱴ ᱨᱮᱱᱟᱜ ᱠᱚ ᱠᱩᱨᱩᱢᱩᱴᱩ ᱟᱠᱟᱫᱟ, ᱮᱴᱟᱜ ᱠᱮᱨᱮᱠᱴᱟᱨ ᱢᱮᱥᱟ ᱨᱮᱱᱟᱜ, ᱨᱤᱞᱮᱴ ᱨᱮᱱᱟᱜ ᱠᱚ ᱠᱩᱨᱩᱢᱩᱴᱩ ᱟᱠᱟᱫᱟ, ᱡᱟᱦᱟᱸ ᱞᱮᱠᱟ ᱪᱟᱦᱮ ᱟᱭᱱᱚᱢ ᱠᱟᱡᱚᱞ ᱦᱩᱭᱮᱱ, ᱪᱟᱦᱮ ᱦᱩᱫᱩᱲ ᱫᱩᱨᱜᱟᱹ ᱦᱩᱭᱮᱱ, ᱢᱮᱱᱠᱷᱟᱱ ᱱᱚᱣᱟ ᱠᱚᱫᱚ ᱫᱟᱸᱥᱟᱭ ᱨᱮ ᱵᱟᱹᱱᱩᱜ ᱟᱠᱟᱫᱟ ᱥᱮ ᱥᱟᱹᱨᱤ ᱫᱷᱚᱨᱚᱢ ᱨᱮᱱᱟᱜ ᱫᱷᱚᱨᱚᱢ ᱯᱩᱛᱷᱤ ᱡᱚᱢᱥᱤᱢ ᱵᱤᱱᱛᱤ ᱞᱮᱠᱟ ᱛᱮᱦᱚᱸ ᱱᱚᱣᱟ ᱫᱚ ᱥᱟᱯᱳᱨᱴ ᱵᱟᱹᱱᱩᱜ ᱟᱠᱟᱫᱟ᱾ ᱟᱫᱚ ᱦᱚᱸᱜᱼᱚᱭ ᱡᱮ ᱛᱤᱦᱤᱧ ᱞᱮᱠᱟᱱ ᱫᱤᱱ ᱨᱮ ᱮᱱ ᱨᱮᱦᱚᱸ ᱡᱟᱹᱥᱛᱤ ᱠᱷᱚᱱ ᱡᱟᱹᱥᱛᱤ ᱥᱟᱱᱛᱟᱲ ᱛᱟᱞᱟᱨᱮ ᱯᱟᱥᱱᱟᱣ ᱟᱠᱟᱱᱟ, ᱱᱚᱣᱟ ᱫᱚ ᱢᱤᱫᱴᱟᱝ ᱟᱹᱰᱤ ᱵᱟᱹᱲᱤᱡ ᱮᱥᱮᱨ ᱠᱟᱱᱟ, ᱟᱹᱰᱤ ᱵᱟᱹᱲᱤᱡ ᱚᱨᱥᱚᱝ ᱠᱟᱱᱟ, ᱡᱟᱦᱟᱸ ᱛᱮᱫᱚ ᱥᱟᱱᱛᱟᱲ ᱥᱟᱶᱛᱟ ᱵᱟᱹᱭ ᱵᱟᱹᱭ ᱛᱮ ᱮᱠᱫᱚᱢ ᱢᱩᱦᱤᱢ ᱰᱟᱦᱟᱨ ᱛᱮ ᱞᱟᱦᱟᱜ ᱠᱟᱱᱟ᱾ ᱟᱨ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱢᱮᱱᱠᱷᱟᱱ ᱚᱠᱛᱚ ᱦᱚᱸ ᱢᱩᱪᱟᱹᱫ ᱦᱤᱡᱩᱜ ᱠᱟᱱᱟ᱾ ᱟᱫᱚ ᱱᱚᱰᱮ ᱥᱚᱢᱟᱭ ᱜᱚᱢᱠᱮ ᱴᱷᱮᱱ ᱢᱤᱫᱴᱟᱝ ᱠᱩᱠᱞᱤ ᱦᱚᱸ ᱛᱟᱦᱮᱱᱟ, ᱥᱟᱶᱛᱮ ᱱᱮᱦᱚᱨ ᱦᱚᱸ ᱛᱟᱦᱮᱱᱟ᱾ ᱦᱚᱸᱜᱼᱚᱭ ᱡᱮ ᱫᱟᱸᱥᱟᱭ ᱫᱟᱬᱟᱱ, ᱜᱩᱨᱩ ᱪᱮᱞᱟ ᱫᱟᱬᱟᱱ, ᱟᱫᱚ ᱴᱷᱟᱹᱠᱩᱨᱟᱜ, ᱴᱷᱟᱹᱠᱨᱟᱹᱱᱟᱜ ᱧᱩᱛᱩᱢ ᱡᱮᱠᱚ ᱯᱟᱥᱱᱟᱣ ᱮᱫᱟ, ᱚᱱᱟ ᱵᱟᱵᱚᱫ ᱛᱮ ᱢᱤᱫᱴᱟᱝ ᱫᱟᱸᱥᱟᱭ ᱥᱮᱨᱮᱧ ᱨᱟᱹᱲ ᱟᱲᱟᱝ ᱛᱮ ᱠᱟᱹᱴᱤᱡ ᱟᱸᱡᱚᱢ ᱟᱵᱚᱱ ᱢᱮ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱞᱩᱜᱩ ᱵᱩᱨᱩ ᱢᱟ ᱫᱷᱤᱨᱤ ᱜᱟᱲᱚ ᱪᱤ, ᱢᱟ ᱫᱷᱤᱨᱤ ᱜᱟᱲᱮ ᱠᱟᱯᱟᱴ, ᱫᱷᱤᱨᱤ ᱜᱟᱲᱚ ᱥᱤᱱᱤ ᱨᱮ, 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 ᱪᱮᱞᱟᱭ ᱞᱟᱲᱟ ᱜᱟᱲᱮ ᱫᱚ ᱫᱷᱤᱨᱤ ᱜᱟᱲᱮ ᱠᱟᱯᱟᱴ ᱨᱩᱞᱮ, ᱨᱩᱞᱮ᱾ ᱦᱟᱭ ᱨᱮ, ᱦᱟᱭ ᱨᱮ, ᱞᱩᱜᱩ ᱵᱩᱨᱩ ᱢᱟ ᱫᱷᱤᱨᱤ ᱜᱟᱲᱚ ᱥᱤᱧ ᱜᱷᱟᱱᱴᱟ ᱵᱟᱲᱮ ᱢᱟ ᱫᱷᱤᱨᱤ ᱜᱟᱲᱮ ᱠᱟᱯᱟᱴ ᱛᱚᱠᱚᱭ ᱜᱩᱨᱩᱭ ᱡᱷᱤᱡ ᱨᱮ ᱫᱷᱤᱨᱤ ᱜᱟᱲᱚ ᱥᱤᱱᱤ ᱨᱮ, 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 ᱛᱚᱠᱚᱭ ᱪᱮᱞᱟᱭ ᱞᱟᱰᱟ ᱜᱟᱲᱮ ᱫᱚ ᱫᱷᱤᱨᱤ ᱜᱟᱲᱮ ᱠᱟᱯᱟᱴ ᱨᱩᱞᱮ, ᱨᱩᱞᱮ᱾ ᱦᱟᱭ ᱨᱮ, ᱦᱟᱭ ᱨᱮ, ᱞᱩᱜᱩ ᱵᱩᱨᱩ ᱢᱟ ᱫᱷᱤᱨᱤ ᱜᱟᱲᱚ ᱪᱤ, ᱜᱷᱟᱱᱴᱟ ᱵᱟᱲᱮ ᱢᱟ ᱫᱷᱤᱨᱤ ᱜᱟᱲᱮ ᱠᱟᱯᱟᱴ, ᱫᱷᱚᱨᱚᱢ ᱜᱩᱨᱩᱭ ᱡᱷᱤᱡ ᱨᱮ ᱫᱚ ᱫᱷᱤᱨᱤ ᱜᱟᱲᱚ ᱥᱤᱱᱤ ᱨᱮ, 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 ᱫᱷᱚᱨᱚᱢ ᱪᱮᱞᱟᱭ ᱞᱟᱰᱟ ᱜᱟᱲᱮ ᱫᱚ ᱫᱷᱤᱨᱤ ᱜᱟᱲ ᱠᱟᱯᱟᱴ ᱨᱩᱞᱮ, ᱨᱩᱞᱮ᱾ ᱦᱟᱭ ᱨᱮ, ᱦᱟᱭ ᱨᱮ, ᱞᱩᱜᱩ ᱵᱩᱨᱩ ᱢᱟ ᱫᱷᱤᱨᱤ ᱜᱟᱲᱚ ᱪᱤ, ᱜᱷᱟᱱᱴᱟ ᱵᱟᱲᱮ ᱢᱟ ᱫᱷᱤᱨᱤ ᱜᱟᱲᱮ ᱠᱟᱯᱟᱴ, ᱠᱟᱢᱨᱩ ᱜᱩᱨᱩ ᱡᱷᱤᱡᱤ ᱨᱮᱫᱚ ᱫᱷᱤᱨᱤ ᱜᱟᱲᱚ ᱥᱤᱱᱤ ᱨᱮᱲᱮ ᱨᱮᱲᱮ, ᱠᱟᱢᱨᱩ ᱪᱮᱞᱟᱭ ᱞᱟᱰᱟᱜᱟ ᱨᱮᱫᱚ ᱫᱷᱤᱨᱤ ᱜᱚᱴᱟ ᱠᱟᱯᱟᱴ ᱨᱩᱞᱮ ᱨᱩᱞᱮ᱾ ᱦᱟᱭ ᱨᱮ, ᱦᱟᱭ ᱨᱮ, ᱞᱩᱜᱩ ᱵᱩᱨᱩ ᱢᱟ ᱫᱷᱤᱨᱤ ᱜᱚᱲᱚ ᱪᱤ ᱜᱷᱟᱱᱴᱟ ᱵᱟᱲᱮ ᱢᱟ ᱫᱷᱤᱨᱤ ᱜᱚᱲᱮ ᱠᱟᱯᱟᱴ ᱵᱷᱩᱣᱟᱹᱝ ᱜᱩᱨᱩ ᱡᱷᱤᱡᱤ ᱨᱮᱫᱚ ᱫᱷᱤᱨᱤ ᱜᱚᱲᱚ ᱠᱚᱯᱟᱴ ᱨᱤᱲᱮ ᱨᱮᱲᱮ, ᱫᱷᱚᱨᱚᱢ ᱪᱮᱞᱟᱭ ᱞᱟᱰᱟᱜᱟ ᱨᱮᱫᱚ ᱫᱷᱤᱨᱤ ᱜᱚᱲᱚ ᱠᱟᱯᱟᱴ ᱨᱩᱞᱮ ᱨᱩᱞᱮ᱾ ᱟᱹᱰᱤ ᱫᱷᱤᱨᱤ ᱜᱚᱲᱚ ᱠᱟᱯᱟᱴ ᱨᱩᱞᱮ ᱨᱩᱞᱮ᱾ ᱟᱹᱰᱤ ᱱᱟᱯᱟᱭ ᱢᱤᱫᱴᱟᱝ ᱥᱮᱨᱮᱧ᱾ ᱦᱮᱸ᱾ ᱞᱟᱹᱜᱤᱫ ᱱᱚᱣᱟ ᱫᱟᱸᱥᱟᱭ ᱥᱮᱨᱮᱧ ᱨᱮ ᱥᱟᱱᱟᱢ ᱜᱩᱨᱩ ᱵᱚᱸᱜᱟ ᱠᱚ ᱴᱷᱟᱹᱠᱩᱨ ᱫᱷᱤᱨᱤᱜᱚᱲ ᱥᱤᱱᱤ ᱠᱟᱯᱟᱴ ᱨᱮ ᱥᱤᱧ ᱫᱚᱦᱚ ᱞᱮᱫ ᱠᱚᱣᱟᱭ᱾ ᱱᱩᱠᱩ ᱠᱚ ᱡᱷᱤᱡ ᱩᱰᱩᱠᱮᱫ ᱠᱚᱣᱟ᱾ ᱛᱟᱦᱞᱮ ᱚᱱᱟ ᱫᱷᱤᱨᱤᱜᱚᱲ ᱠᱟᱯᱟᱴ ᱨᱩᱞᱮ ᱨᱩᱞᱮ ᱫᱷᱤᱨᱤᱜᱚᱲ ᱥᱤᱱᱤ ᱨᱮᱲᱮ ᱨᱮᱲᱮ ᱥᱟᱰᱮ ᱠᱟᱱᱟ᱾ ᱛᱟᱦᱞᱮ ᱱᱩᱠᱩ ᱡᱟᱦᱟᱸᱭ ᱴᱷᱟᱹᱠᱩᱨ ᱥᱤᱨᱡᱚᱱ ᱜᱩᱨᱩ ᱵᱚᱸᱜᱟ ᱡᱟᱦᱟᱸ ᱫᱚ ᱥᱤᱧ ᱫᱚᱦᱚ ᱞᱮᱫ ᱠᱚᱣᱟᱭ ᱴᱷᱟᱹᱠᱩᱨ, ᱱᱩᱠᱩᱭ ᱟᱲᱟᱜ ᱮᱫ ᱠᱚᱣᱟᱭ᱾ ᱱᱩᱠᱩ ᱢᱚᱧᱪᱚᱯᱩᱨ ᱦᱮᱡ ᱠᱟᱛᱮ ᱢᱟᱹᱱᱢᱤ ᱥᱚᱸᱜᱮ ᱜᱩᱨᱩ ᱟᱨ ᱪᱮᱞᱟ ᱥᱟᱹᱜᱟᱹᱭ ᱛᱚᱞ ᱠᱟᱛᱮ ᱴᱷᱟᱹᱠᱩᱨᱟᱜ ᱠᱚ ᱜᱟᱦᱟᱣ ᱮᱫᱟ, ᱴᱷᱟᱹᱠᱨᱟᱹᱱᱟᱜ ᱠᱚ ᱜᱟᱦᱟᱣ ᱮᱫᱟ ᱡᱮ, "ᱦᱮ ᱜᱚᱸᱥᱟᱭ, ᱦᱮ ᱴᱷᱟᱹᱠᱩᱨ, ᱦᱟᱭ ᱨᱮ, ᱦᱟᱭ ᱨᱮ, ᱱᱚᱜᱼᱚᱭ ᱮᱢ ᱪᱟᱵᱟ ᱠᱮᱫ ᱞᱮᱭᱟ, ᱫᱮ ᱵᱟᱧᱪᱟᱣ ᱞᱮᱢ", ᱢᱟᱱᱮ ᱥᱚᱡᱷᱮ ᱫᱚ ᱚᱱᱠᱟ ᱦᱚᱲ ᱱᱮᱦᱚᱨ ᱠᱚ ᱪᱟᱞ ᱫᱟᱠᱚ᱾ ᱛᱟᱦᱞᱮ ᱴᱷᱟᱹᱠᱩᱨᱟᱜ, ᱴᱷᱟᱹᱠᱨᱟᱹᱱᱟᱜ ᱱᱚᱣᱟ ᱜᱟᱦᱟᱣ ᱨᱮᱱᱟᱜ ᱠᱟᱛᱷᱟ ᱨᱮ ᱟᱵᱚ ᱦᱚᱲ ᱦᱚᱯᱚᱱᱟᱜ ᱡᱟᱦᱟᱸ ᱱᱚᱣᱟ ᱫᱟᱸᱥᱟᱭ ᱠᱟᱹᱢᱤ ᱠᱟᱱ ᱫᱚ, ᱚᱱᱟ ᱢᱤᱫᱴᱟᱝ ᱯᱚᱵᱤᱛᱨᱚ ᱫᱷᱚᱨᱚᱢ ᱠᱟᱹᱢᱤ ᱠᱟᱱᱟ᱾ ᱱᱚᱣᱟ ᱫᱚ ᱤᱲᱤᱡ ᱪᱤᱠᱤ ᱥᱮ ᱯᱷᱩᱨᱛᱤ ᱨᱮᱱᱟᱜ ᱥᱮ ᱦᱟᱺᱰᱤ ᱯᱟᱹᱣᱨᱟᱹ ᱧᱩ ᱨᱮᱱᱟᱜ ᱥᱮ ᱫᱤᱠᱩ ᱴᱷᱮᱱ ᱴᱟᱠᱟ ᱯᱚᱭᱥᱟ ᱟᱹᱫᱟᱹᱭ ᱠᱟᱛᱮ ᱥᱮ ᱚᱱᱟ ᱨᱟᱹᱥᱠᱟᱹ ᱨᱮᱱᱟᱜ ᱥᱮ ᱦᱩᱫᱩᱲ ᱫᱩᱨᱜᱟᱹ ᱧᱩᱛᱩᱢᱟᱱ ᱢᱤᱫᱴᱟᱝ ᱪᱤᱞᱤ ᱢᱩᱨᱛᱤ ᱵᱚᱸᱜᱟ, ᱫᱤᱠᱩᱣᱟᱜ ᱵᱚᱸᱜᱟ ᱚᱨ ᱥᱟᱢᱵᱟᱣ ᱠᱟᱛᱮ ᱟᱵᱚᱣᱟᱜ ᱵᱚᱸᱜᱟ ᱨᱮᱱᱟᱜ ᱚᱱᱠᱟᱱᱟᱜ ᱫᱚ ᱵᱟᱝ ᱠᱟᱱᱟ᱾ ᱛᱮᱦᱮᱧ ᱱᱚᱣᱟ ᱫᱟᱸᱥᱟᱭ ᱥᱮᱨᱮᱧ ᱨᱮᱱᱟᱜ ᱛᱮᱛᱮᱫ, ᱫᱟᱸᱥᱟᱭ ᱫᱟᱬᱟᱱ ᱨᱮᱱᱟᱜ ᱱᱚᱣᱟ ᱠᱟᱹᱢᱤ ᱦᱚᱨᱟ ᱛᱮᱦᱮᱧ ᱟᱹᱛᱩ ᱨᱮ ᱦᱟᱹᱥᱩᱲ ᱮᱱᱟ᱾ ᱢᱤᱫᱴᱟᱝ ᱥᱚᱢᱚᱭ ᱛᱟᱦᱮᱸ ᱠᱟᱱᱟ, ᱤᱧᱟᱹᱜ ᱫᱚ ᱛᱮᱦᱮᱧ ᱱᱚᱝᱠᱟ 63-64 ᱵᱚᱪᱷᱚᱨ ᱩᱢᱮᱨ ᱛᱤᱧ᱾ ᱟᱞᱮᱭᱟᱜ ᱥᱚᱢᱚᱭ ᱨᱮᱫᱚ ᱟᱞᱮ ᱫᱚ ᱫᱚᱢᱮ ᱫᱟᱸᱥᱟᱭ ᱞᱮ ᱮᱱᱮᱡ ᱠᱟᱫᱟ᱾ ᱫᱟᱸᱥᱟᱭ ᱥᱮᱴᱮᱨᱮᱱ ᱠᱷᱟᱱ ᱜᱮ ᱟᱞᱮ ᱫᱚ ᱟᱹᱛᱩ ᱨᱮ ᱮᱠᱫᱚᱢ ᱵᱷᱩᱣᱟᱹᱝ ᱛᱮ, ᱡᱷᱟᱹᱭ ᱛᱮ, ᱠᱚᱨᱛᱟᱞ ᱛᱮ ᱫᱤᱥᱚᱢ ᱨᱟᱣᱟᱜᱼᱟ᱾ ᱟᱨ ᱚᱱᱠᱟ ᱨᱟᱹᱥᱠᱟᱹ ᱛᱮ ᱱᱚᱣᱟ ᱢᱤᱫᱴᱟᱝ ᱵᱳᱭᱥᱤᱥᱴᱚ ᱠᱟᱱᱟ᱾ ᱱᱚᱝᱠᱟ ᱱᱚᱜᱼᱚᱭ ᱠᱟᱨᱟᱢ ᱤᱭᱟᱹ ᱱᱩᱭ ᱴᱷᱟᱹᱠᱩᱨᱟᱜ ᱤᱞ ᱡᱟᱦᱟᱸ ᱵᱚᱦᱚᱜ ᱨᱮ ᱛᱚᱞ ᱫᱚ, ᱡᱚᱠᱷᱚᱱ ᱜᱮ ᱢᱤᱫᱴᱟᱝ ᱵᱟᱹᱲᱤᱡ ᱚᱨᱥᱚᱝ ᱦᱤᱡᱩᱜᱼᱟ, ᱥᱮ ᱡᱟᱦᱟᱱᱟᱜ ᱵᱟᱹᱲᱤᱡᱚᱜᱼᱟ, ᱚᱱᱟ ᱴᱚᱸᱜᱮᱡᱚᱜᱼᱟ ᱱᱚᱣᱟ ᱡᱟᱦᱟᱸ ᱠᱚᱞᱜᱟ ᱨᱮᱱᱟᱜ ᱵᱚᱦᱚᱜ᱾ ᱟᱨ ᱱᱩᱠᱩ ᱟᱞᱮ ᱱᱚᱝᱠᱟ ᱥᱮᱨᱮᱧ ᱢᱮᱱᱟᱜᱼᱟ, ᱚᱱᱠᱟᱱ ᱡᱚᱛᱚ ᱥᱮᱨᱮᱧ ᱠᱚ ᱟᱹᱲᱛᱤ ᱞᱮᱠᱷᱟᱱ ᱫᱚ ᱵᱚᱸᱜᱟ ᱠᱚ ᱟᱬᱜᱚᱱᱟ, ᱵᱚᱸᱜᱟ ᱟᱬᱜᱚ ᱞᱮᱱᱠᱷᱟᱱ ᱫᱚ ᱩᱱᱠᱩᱣᱟᱜ ᱪᱟᱞ ᱨᱮ ᱡᱟᱦᱟᱸ ᱦᱚᱛᱚᱫ ᱡᱚ ᱠᱟᱱᱟ ᱥᱮ ᱠᱚᱸᱰᱷᱟ ᱡᱚ ᱠᱟᱱᱟ, ᱞᱟᱛᱟᱨ ᱠᱷᱚᱱ ᱫᱚᱱ ᱠᱟᱛᱮ ᱛᱷᱟᱭᱚ ᱞᱮᱠᱷᱟᱱ ᱜᱮ ᱮᱠᱫᱚᱢ ᱚᱱᱟ ᱛᱤᱨᱮ ᱞᱚᱠᱟᱭᱟ᱾ ᱟᱨ ᱩᱱᱤ ᱡᱟᱦᱟᱸᱭ ᱵᱚᱸᱜᱟ ᱵᱷᱚᱨ ᱟᱠᱟᱱ ᱫᱚ, ᱡᱟᱦᱟᱸᱭ ᱥᱟᱠᱚᱢᱮ ᱠᱷᱚᱡᱽ ᱫᱚ, ᱩᱱᱤ ᱫᱚ ᱚᱱᱟ ᱟᱨᱚ ᱚᱱᱟ ᱤᱭᱟᱹ ᱴᱷᱮᱠᱟ ᱨᱮ ᱵᱚᱞᱮ ᱡᱟᱦᱟᱸ ᱜᱚᱜ ᱤᱫᱤ ᱟᱠᱟᱫ ᱫᱚᱠᱚ ᱴᱟᱲᱟ ᱨᱮ, ᱚᱸᱰᱮ ᱫᱚᱦᱚᱭᱟ᱾ ᱟᱨᱦᱚᱸ ᱦᱚᱭᱛᱳ ᱪᱚᱴ ᱨᱮ ᱧᱮᱞ ᱟᱠᱟᱱᱟ ᱟᱹᱰᱤ ᱨᱟᱪᱟᱨᱮ ᱫᱟᱨᱮ ᱢᱮᱱᱟᱜ ᱛᱟᱠᱚᱣᱟ, ᱫᱟᱨᱮ ᱪᱚᱴ ᱨᱮ ᱚᱱᱠᱟ ᱦᱚᱛᱚᱫ ᱠᱚᱸᱰᱷᱟ ᱡᱚ ᱠᱟᱱᱟ ᱥᱮ ᱡᱷᱤᱸᱜᱟᱹ ᱡᱚ ᱠᱟᱱᱟ ᱥᱮ ᱡᱟᱦᱟᱱ ᱜᱮ ᱡᱚ ᱠᱟᱱ, ᱟᱨ ᱞᱟᱛᱟᱨ ᱨᱮ ᱛᱷᱟᱭᱚᱭᱟᱭ, ᱚᱱᱟ ᱟᱬᱜᱚᱱᱟ᱾ ᱟᱨ ᱱᱚᱜᱼᱚᱭ ᱡᱮ ᱱᱚᱜᱼᱚ ᱱᱚᱝᱠᱟᱱ ᱢᱤᱫᱴᱟᱝ ᱵᱤᱫᱷᱟᱱ ᱛᱮᱦᱮᱧ ᱵᱟᱹᱭ ᱵᱟᱹᱭ ᱛᱮ ᱟᱵᱚ ᱱᱤᱛᱚᱜ ᱱᱟᱦᱟᱜ ᱡᱮᱱᱟᱨᱮᱥᱚᱱ ᱨᱮ ᱱᱤᱛᱚᱜ ᱫᱚ ᱫᱷᱟᱥᱩᱲᱟ ᱦᱚᱨ ᱨᱮ ᱪᱟᱞᱟᱣ ᱠᱟᱱᱟ᱾ ᱟᱵᱚ ᱱᱤᱛᱚᱜ ᱱᱚᱣᱟ ᱟᱯᱮ ᱟᱹᱰᱤ ᱯᱚᱵᱤᱛᱨᱚ ᱠᱟᱹᱢᱤ ᱯᱮ ᱥᱟᱵ ᱠᱟᱫᱟ, ᱱᱚᱣᱟ ᱛᱟᱞᱟᱛᱮ ᱫᱮᱥ ᱫᱤᱥᱚᱢ ᱨᱮ ᱱᱚᱣᱟ ᱨᱮᱱᱟᱜ ᱢᱩᱞ ᱠᱟᱛᱷᱟ, ᱢᱩᱞ ᱛᱮᱛᱮᱫ ᱠᱟᱛᱷᱟ ᱵᱟᱵᱚᱱ ᱨᱟᱯᱟᱪᱟᱜᱼᱟ᱾ ᱠᱟᱹᱭᱡᱟᱹ ᱨᱮᱱᱟᱜ ᱫᱚ ᱵᱟᱝ ᱠᱟᱱᱟ᱾ ᱟᱵᱚ ᱢᱩᱞ ᱛᱮᱛᱮᱫ ᱪᱮᱫ ᱠᱟᱱᱟ? ᱫᱟᱸᱥᱟᱭ ᱥᱮᱨᱮᱧ ᱨᱮᱱᱟᱜ ᱨᱟᱦᱟ ᱯᱤᱪᱷᱟᱹ ᱞᱮᱠᱷᱟᱱ ᱜᱮ ᱱᱚᱣᱟ ᱟᱵᱚᱣᱟᱜ ᱥᱚᱢᱟᱡᱽ ᱫᱚᱨᱥᱚᱱ, ᱥᱟᱹᱨᱤ ᱫᱷᱚᱨᱚᱢ ᱨᱮᱱᱟᱜ ᱫᱚᱨᱥᱚᱱ ᱴᱷᱤᱠ ᱟᱵᱚ ᱴᱷᱟᱹᱠᱩᱨ ᱥᱟᱹᱨᱤ ᱡᱤᱣᱤ ᱴᱷᱤᱠ ᱮ ᱵᱟᱧᱪᱟᱣ ᱵᱚᱱᱟ᱾ ᱟᱹᱰᱤ ᱱᱟᱯᱟᱭ ᱠᱟᱛᱷᱟ ᱟᱨ ᱟᱹᱰᱤ ᱫᱟᱢᱟᱱ ᱠᱟᱛᱷᱟ, ᱞᱟᱹᱠᱛᱤᱭᱟᱱ, ᱦᱮᱸ, ᱟᱹᱰᱤ ᱞᱟᱹᱠᱛᱤᱭᱟᱱ ᱠᱟᱛᱷᱟ ᱛᱤᱦᱤᱧ ᱫᱤᱥᱚᱢ ᱦᱚᱲ ᱠᱚ ᱟᱸᱡᱚᱢ ᱠᱮᱫᱟ᱾ ᱵᱟᱠᱷᱟᱱ ᱛᱤᱦᱤᱧ ᱞᱮᱠᱟᱱ ᱫᱤᱱ ᱨᱮ ᱫᱟᱸᱥᱟᱭ ᱵᱟᱵᱚᱫ ᱛᱮ ᱟᱭᱢᱟ ᱠᱤᱪᱷᱩ ᱠᱟᱛᱷᱟ ᱟᱸᱡᱚᱢᱚᱜ ᱠᱟᱱ ᱛᱟᱦᱮᱸᱫ᱾ ᱫᱟᱸᱥᱟᱭ ᱵᱟᱵᱚᱫ ᱛᱮ ᱱᱩᱱᱟᱹᱜ ᱢᱟᱹᱱᱢᱤ ᱠᱚ ᱛᱟᱞᱟᱨᱮ ᱠᱩᱠᱞᱤ, ᱱᱩᱱᱟᱹᱜ ᱠᱟᱛᱷᱟ ᱨᱟᱯᱟᱪᱟᱜ ᱛᱤᱦᱤᱧ ᱞᱮᱠᱟᱱ ᱫᱤᱱ ᱨᱮ ᱡᱩᱫᱤ ᱧᱮᱞᱚᱜᱚᱜᱼᱟ, ᱢᱤᱫ ᱢᱤᱫ ᱦᱚᱲ ᱴᱷᱮᱱ ᱢᱤᱫ ᱢᱤᱫ ᱨᱚᱠᱚᱢᱟᱜ ᱞᱚᱡᱤᱠ, ᱢᱤᱫ ᱢᱤᱫ ᱞᱮᱠᱟᱱᱟᱜ ᱡᱩᱠᱛᱤ᱾ ᱮᱱᱛᱮ ᱠᱷᱟᱱ ᱟᱨ ᱱᱚᱝᱠᱟ ᱠᱟᱛᱮ ᱠᱟᱛᱷᱟ ᱨᱟᱯᱟᱪᱟᱜ ᱡᱟᱹᱥᱛᱤ ᱪᱟᱞᱟᱜ ᱠᱟᱱᱟ, ᱟᱨ ᱡᱟᱦᱟᱸ ᱱᱟᱜᱟᱢ ᱠᱟᱱᱟ, ᱡᱟᱦᱟᱸ ᱢᱩᱲᱦᱩᱫ ᱠᱟᱱᱟ, ᱚᱱᱟᱜᱮ ᱵᱟᱝ ᱵᱟᱰᱟᱭᱚᱜ ᱠᱟᱱᱟ᱾ ᱟᱨ ᱡᱚᱠᱷᱚᱱ ᱜᱮ ᱢᱩᱲᱦᱩᱫ ᱠᱟᱛᱷᱟ ᱵᱟᱝ ᱵᱟᱰᱟᱭᱚᱜᱚᱜᱼᱟ, ᱢᱩᱲᱦᱩᱫ ᱠᱟᱹᱢᱤ ᱵᱟᱝ ᱵᱟᱰᱟᱭᱚᱜᱚᱜᱼᱟ, ᱢᱩᱲᱦᱩᱫ ᱟᱹᱨᱤ ᱥᱮᱨᱣᱟ ᱵᱟᱝ ᱵᱟᱰᱟᱭᱚᱜᱼᱟ, ᱩᱱᱠᱷᱟᱱ ᱜᱮ ᱥᱟᱶᱛᱟ ᱨᱮᱱᱟᱜ ᱡᱟᱦᱟᱸ ᱜᱟᱵᱮ ᱠᱟᱱᱟ, ᱥᱟᱶᱛᱟ ᱨᱮᱱᱟᱜ ᱡᱟᱦᱟᱸ ᱢᱟᱸᱡᱽ ᱠᱟᱱᱟ, ᱚᱱᱟ ᱦᱚᱸ ᱟᱫᱚ ᱵᱟᱹᱭ ᱵᱟᱹᱭ ᱛᱮ ᱫᱷᱮᱫᱨᱮᱜᱼᱟ, ᱧᱤᱫᱤᱨ ᱠᱚ ᱡᱚᱢ ᱠᱷᱚᱠᱚᱭᱚ ᱠᱮᱫ ᱞᱮᱠᱟ᱾ ᱮᱱᱛᱮ ᱠᱷᱟᱱ ᱟᱵᱚ ᱵᱚᱱ ᱜᱟᱞᱢᱟᱨᱟᱣ ᱠᱮᱫᱟ ᱛᱤᱦᱤᱧ ᱫᱟᱸᱥᱟᱭ ᱵᱟᱵᱚᱫ ᱛᱮ, ᱟᱨ ᱱᱤᱛ ᱫᱚ ᱚᱠᱛᱚ ᱦᱚᱸ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱟᱨ ᱛᱤᱦᱤᱧ ᱱᱚᱣᱟ ᱜᱟᱞᱢᱟᱨᱟᱣ ᱟᱠᱷᱲᱟ ᱨᱮ ᱫᱟᱢᱟᱱ ᱚᱠᱛᱚ ᱠᱤᱱ ᱮᱢ ᱟᱠᱟᱫ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱟᱨ ᱰᱚᱠᱴᱚᱨ ᱥᱩᱵᱳᱫᱷ ᱦᱟᱸᱥᱫᱟ, ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ᱾ ᱡᱚᱦᱟᱨ, ᱜᱚᱸᱥᱟᱭ ᱢᱟᱨᱟᱝ ᱵᱩᱨᱩ᱾ ᱡᱚᱦᱟᱨ ᱜᱮ, ᱡᱚᱦᱟᱨ ᱜᱮ᱾ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾ ᱟᱨ ᱢᱤᱫᱴᱟᱝ ᱠᱟᱛᱷᱟ, ᱛᱤᱱᱟᱹᱜ ᱫᱤᱱ ᱦᱟᱹᱵᱤᱡ ᱱᱚᱣᱟ ᱫᱟᱸᱥᱟᱭ ᱫᱟᱬᱟᱱ ᱦᱩᱭᱩᱜᱼᱟ ᱟᱨ ᱩᱱᱟᱹᱜ ᱫᱤᱱ ᱵᱷᱳᱨ ᱱᱚᱣᱟ ᱫᱟᱸᱥᱟᱭ ᱵᱟᱵᱚᱫ ᱛᱮ ᱜᱟᱞᱢᱟᱨᱟᱣ ᱛᱷᱩᱛᱤ ᱞᱮᱛᱟᱲ ᱛᱟᱦᱮᱱᱟ᱾ ᱢᱟ ᱮᱱᱠᱷᱟᱱ ᱡᱚᱦᱟᱨ᱾